ᱯᱚᱪᱷᱤᱢ ᱵᱟᱝᱞᱟ ᱯᱚᱱᱚᱛ ᱯᱚᱪᱷᱤᱢ ᱵᱚᱨᱫᱷᱚᱢᱟᱱ ᱡᱮᱞᱟ ᱫᱩᱨᱜᱟᱹᱯᱩᱨ ᱨᱮ ᱮᱦᱚᱵ ᱮᱱᱟ ᱯᱮ ᱢᱟᱦᱟ ᱨᱮ ᱤᱱᱴᱟᱨᱱᱮᱥᱱᱟᱞ ᱥᱟᱹᱨᱤ ᱫᱷᱚᱨᱚᱢ ᱦᱮᱞᱢᱮᱞ᱾ ᱛᱮᱦᱮᱧ, ᱜᱟᱯᱟ ᱟᱨ ᱢᱮᱭᱟᱝ ᱫᱩᱨᱜᱟᱹᱯᱩᱨ ᱨᱮᱭᱟᱜ ᱫᱮᱥᱵᱚᱱᱫᱷᱩ ᱵᱷᱚᱵᱚᱱ ᱨᱮ ᱵᱤ ᱡᱳᱱ ᱨᱮ ᱚᱱᱟ ᱡᱚᱢᱮᱞᱟᱭ ᱫᱚ ᱦᱩᱭᱩᱜ ᱠᱟᱱᱟ᱾ ᱥᱟᱯᱲᱟᱣ ᱠᱟᱫᱟᱭ ᱥᱟᱹᱨᱤ ᱫᱷᱚᱨᱚᱢ ᱠᱳᱰ ᱠᱚᱢᱤᱴᱤ᱾ ᱛᱮᱦᱮᱧ ᱮᱛᱚᱦᱚᱵ ᱢᱟᱦᱟ ᱨᱮ ᱟᱹᱰᱤ ᱢᱟᱹᱱ ᱢᱟᱱᱚᱛᱟᱱ ᱦᱚᱲ ᱠᱚ ᱥᱮᱴᱮᱨ ᱛᱟᱦᱮᱸ ᱠᱟᱛᱮ ᱛᱮᱦᱮᱧᱟᱜ ᱟᱠᱷᱲᱟ ᱠᱚ ᱩᱰᱟᱹᱣ ᱥᱟᱹᱜᱩᱱ ᱟᱠᱟᱫᱟ᱾ ᱵᱷᱟᱨᱚᱛ ᱫᱤᱥᱚᱢ ᱵᱟᱦᱨᱮ ᱢᱮᱱᱫᱚ ᱱᱮᱯᱟᱞ, ᱵᱟᱝᱞᱟᱫᱮᱥ ᱮᱢᱟᱱ ᱠᱚᱨᱮ ᱠᱷᱚᱱ ᱥᱟᱹᱨᱤ ᱫᱷᱚᱨᱚᱢ ᱫᱩᱞᱟᱹᱲᱤᱭᱟᱹ ᱠᱚ ᱥᱮᱴᱮᱨ ᱟᱠᱟᱱᱟ᱾ ᱟᱠᱷᱲᱟ ᱨᱮ ᱯᱮᱲᱟ ᱞᱮᱠᱟᱛᱮ ᱥᱮᱴᱮᱨ ᱟᱠᱟᱱ ᱧᱩᱢ ᱩᱨᱩᱢ ᱚᱱᱚᱞᱤᱭᱟᱹ ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱹᱥᱤᱭᱟᱹ ᱪᱮᱫ ᱮ ᱢᱮᱱ ᱟᱠᱟᱫᱟ, ᱟᱸᱡᱚᱢ ᱞᱮᱜᱮ ᱵᱚᱱ᱾ ᱢᱤᱫ ᱢᱤᱫ ᱛᱮ ᱞᱟᱦᱟ ᱦᱤᱡᱩᱜ ᱛᱟᱵᱚᱱ ᱯᱮ᱾ ᱯᱳᱭᱞᱳ ᱫᱟᱹᱵᱤ ᱠᱟᱛᱮ ᱢᱟᱹᱱ ᱠᱚ ᱪᱟᱞᱟᱭ ᱠᱟᱱᱟ ᱢᱟᱱᱚᱛᱟᱱ ᱢᱟᱹᱱ ᱰᱟᱠᱛᱟᱨ ᱥᱩᱵᱳᱫᱷ ᱦᱟᱸᱥᱫᱟ ᱜᱚᱢᱠᱮ, ᱤᱱᱟᱹ ᱛᱟᱭᱚᱢ ᱢᱟᱹᱱ ᱥᱟᱨᱚᱫᱟ ᱯᱨᱚᱥᱟᱫᱽ ᱠᱤᱥᱠᱩ ᱜᱚᱢᱠᱮ, ᱤᱱᱟᱹ ᱛᱟᱭᱚᱢ ᱥᱟᱫᱷᱤᱱ ᱜᱷᱳᱥ ᱜᱚᱢᱠᱮ᱾ ᱡᱚᱦᱟᱨ ᱜᱚᱸᱥᱟᱭ ᱢᱟᱨᱟᱝ ᱵᱩᱨᱩ᱾ ᱱᱚᱣᱟ ᱟᱠᱷᱲᱟ ᱨᱮᱱ ᱥᱚᱵᱷᱟ ᱪᱟᱞᱟᱣᱤᱡ ᱥᱟᱶᱛᱮ ᱡᱟᱦᱟᱸᱭ ᱯᱮᱲᱟ ᱠᱚ ᱢᱮᱱᱟᱜ ᱠᱚᱣᱟ, ᱯᱟᱨᱜᱟᱱᱟ ᱠᱚ ᱢᱮᱱᱟᱜ ᱠᱚᱣᱟ, ᱢᱟᱹᱡᱷᱤ ᱵᱟᱵᱟ ᱠᱚ ᱢᱮᱱᱟᱜ ᱠᱚᱣᱟ, ᱟᱨ ᱥᱟᱢᱟᱝ ᱨᱮ ᱡᱟᱦᱟᱸᱭ ᱠᱚ ᱠᱚ ᱫᱩᱲᱩᱵ ᱠᱟᱱ ᱢᱟᱨᱟᱝ ᱠᱚ, ᱟᱹᱰᱤ ᱜᱩᱱ ᱢᱟᱱᱟᱣ ᱡᱚᱦᱟᱨ, ᱦᱩᱰᱤᱧ ᱠᱚ ᱫᱩᱞᱟᱹᱲ ᱛᱷᱩᱢ᱾ ᱛᱮᱦᱮᱧᱟᱜ ᱡᱟᱦᱟᱸ ᱡᱮᱜᱮᱛ ᱡᱟᱠᱟᱛ ᱥᱟᱹᱨᱤ ᱫᱷᱚᱨᱚᱢ ᱵᱟᱭᱥᱤ, ᱱᱚᱣᱟ ᱨᱮ ᱟᱥᱚᱠᱟᱭᱛᱮ ᱛᱮᱦᱮᱧ ᱡᱟᱦᱟᱸᱭ ᱵᱟᱦᱨᱮ ᱫᱤᱥᱚᱢ ᱨᱮᱱ ᱠᱚ ᱥᱮᱴᱮᱨ ᱟᱠᱟᱱ, ᱢᱟᱱᱮ ᱱᱮᱯᱟᱞ ᱫᱤᱥᱚᱢ ᱨᱮᱱ ᱯᱚᱨᱢᱮᱥᱣᱚᱨ ᱢᱩᱨᱢᱩ, ᱜᱚᱝᱜᱟᱨᱟᱢ ᱴᱩᱰᱩ, ᱟᱨ ᱵᱟᱝᱞᱟ ᱫᱤᱥᱚᱢ ᱠᱷᱚᱱ ᱦᱚᱸ ᱥᱮᱴᱮᱨ ᱨᱮᱭᱟᱜ ᱛᱟᱦᱮᱸ ᱠᱟᱱᱟ, ᱟᱹᱰᱤ ᱢᱩᱥᱠᱤᱞ ᱟᱱᱟᱜ ᱛᱮ ᱦᱚᱞᱟᱱᱚᱜ ᱜᱮ ᱨᱩᱣᱟᱹᱲ ᱦᱩᱭᱮᱱ ᱛᱟᱭᱟ, ᱫᱤᱥᱚᱢ ᱨᱮᱭᱟᱜ ᱢᱤᱫᱴᱮᱱ ᱮᱢᱟᱨᱡᱮᱱᱥᱤ ᱠᱷᱚᱵᱚᱨ ᱠᱷᱟᱹᱛᱤᱨ ᱛᱮ᱾ ᱵᱟᱝᱠᱷᱟᱱ ᱩᱱᱤ ᱦᱚᱸ, ᱩᱱᱤ ᱫᱚ ᱞᱟᱦᱟ ᱛᱮᱜᱮ ᱦᱮᱡ ᱠᱟᱱ ᱛᱟᱦᱮᱸᱫ, ᱨᱚᱵᱤᱱᱫᱨᱚᱱᱟᱛᱷ ᱥᱚᱨᱮᱱ᱾ ᱟᱫᱚ ᱡᱚᱛᱚ ᱜᱮ ᱩᱱᱠᱩ ᱫᱚ ᱤᱧᱟᱹᱜ ᱫᱩ ᱫᱮᱞᱟ ᱛᱮᱜᱮ ᱠᱚ ᱥᱮᱴᱮᱨ ᱟᱠᱟᱱᱟ᱾ ᱱᱩᱠᱩ ᱦᱚᱸ, ᱪᱮᱫᱟᱜ ᱵᱟᱝᱢᱟ ᱚᱱᱟ ᱠᱚ ᱫᱤᱥᱚᱢ ᱫᱚ ᱤᱧ ᱥᱟᱸᱜᱷᱟᱨ ᱟᱠᱟᱫᱟ ᱟᱹᱰᱤ ᱫᱷᱟᱣ, ᱟᱨ ᱩᱱᱠᱩ ᱠᱚ ᱥᱚᱸᱜᱮ ᱫᱚ ᱯᱮᱲᱟ ᱥᱟᱹᱜᱟᱹᱭ ᱛᱤᱧ ᱛᱚᱞ ᱟᱠᱟᱱᱟ᱾ ᱥᱟᱹᱜᱟᱹᱭ ᱛᱮᱫᱚ ᱠᱩᱢᱟᱹᱝ ᱠᱚᱲᱟ ᱠᱚ ᱱᱩᱠᱤᱱ ᱫᱚᱠᱤᱱ ᱦᱩᱭᱩᱜᱼᱟ᱾ ᱟᱨ ᱵᱟᱝᱞᱟ ᱫᱤᱥᱚᱢ ᱨᱮᱱ ᱨᱚᱵᱤᱱᱫᱨᱚᱱᱟᱛᱷ ᱥᱮ ᱜᱚᱡ ᱛᱟᱞᱟᱭᱮᱱᱟᱭ ᱥᱩᱨᱡᱚ ᱱᱟᱨᱟᱭᱚᱱ ᱦᱮᱢᱵᱨᱚᱢ, ᱩᱱᱠᱩ ᱠᱚᱫᱚ ᱵᱟᱦᱚᱧᱦᱟᱨ ᱥᱟᱹᱜᱟᱹᱭ ᱠᱚ ᱛᱟᱦᱮᱸ ᱠᱟᱱᱟ᱾ ᱮᱱᱛᱮᱫ ᱟᱵᱚ ᱫᱚ ᱦᱚᱲ ᱠᱷᱟᱱ ᱜᱮ ᱯᱮᱲᱟ᱾ ᱫᱩᱠ ᱨᱮᱱᱟᱜ ᱠᱟᱛᱷᱟ, ᱤᱱᱰᱤᱭᱟ ᱨᱮᱫᱚ ᱚᱱᱟ ᱠᱚᱫᱚ ᱵᱟᱵᱚᱱ ᱢᱟᱱᱟᱣᱟ, ᱢᱮᱱᱠᱷᱟᱱ ᱱᱮᱯᱟᱞ ᱫᱤᱥᱚᱢ, ᱵᱟᱝᱞᱟ ᱫᱤᱥᱚᱢ ᱫᱚ ᱟᱹᱰᱤ ᱢᱚᱡᱽ ᱛᱮ ᱥᱟᱹᱜᱟᱹᱭ ᱨᱮᱭᱟᱜ ᱵᱮᱣᱦᱟᱨ ᱫᱚᱠᱚ ᱵᱟᱲᱟᱭᱟ᱾ ᱡᱟᱦᱟᱸ ᱜᱮ ᱛᱮᱦᱮᱧᱟᱜ ᱜᱟᱞᱢᱟᱨᱟᱣ ᱤᱧᱟᱹᱜ ᱫᱚ ᱟᱵᱚᱣᱟᱜ ᱞᱟᱠᱪᱟᱨ ᱠᱚ ᱵᱟᱵᱚᱫ ᱛᱮ᱾ ᱛᱮᱦᱮᱧ ᱱᱤᱛᱚᱝ ᱡᱟᱦᱟᱸᱧ ᱞᱟᱹᱭᱟ, ᱚᱱᱟ ᱫᱚ ᱤᱧᱟᱹᱜ ᱵᱟᱦᱨᱮ ᱫᱤᱥᱚᱢ ᱨᱮ ᱱᱚᱣᱟ ᱥᱠᱨᱤᱯᱴ ᱛᱟᱦᱮᱸ ᱠᱟᱱ ᱛᱤᱧᱟᱹ, ᱡᱟᱦᱟᱸ ᱫᱚ ᱴᱳᱠᱤᱭᱳ ᱤᱭᱩᱱᱤᱵᱷᱟᱨᱥᱤᱴᱤ ᱨᱮ ᱤᱧᱤᱧ ᱞᱟᱹᱭ ᱞᱮᱫᱟ ᱢᱤᱫᱴᱮᱱ ᱫᱤᱱ ᱞᱟᱹᱜᱤᱫ ᱛᱮ ᱱᱚᱣᱟ ᱞᱟᱠᱪᱟᱨ᱾ ᱴᱳᱠᱤᱭᱳ ᱤᱭᱩᱱᱤᱵᱷᱟᱨᱥᱤᱴᱤ ᱨᱮᱱᱟᱜ ᱢᱟᱱᱮ 7 ᱫᱤᱱ ᱤᱭᱟᱹ ᱛᱟᱦᱮᱸ ᱞᱮᱱᱟ ᱯᱨᱳᱜᱨᱟᱢ, ᱢᱤᱢᱤᱫ ᱫᱤᱱ ᱢᱤᱫᱴᱮᱱ ᱢᱤᱫᱴᱮᱱ ᱯᱨᱳᱜᱨᱟᱢ ᱟᱛᱮ᱾ ᱟᱨ ᱡᱟᱦᱟᱸ ᱛᱤᱱᱟᱹᱜ ᱥᱟᱣᱩᱛᱷ ᱤᱥᱴ ᱮᱨᱤᱭᱟ ᱨᱮ ᱡᱟᱦᱟᱸ ᱛᱤᱱᱟᱹᱜ, ᱟᱥᱚᱠᱟᱭᱛᱮ ᱤᱧ ᱫᱚ ᱯᱟᱹᱨᱥᱤ ᱨᱮᱱ ᱦᱚᱲ ᱠᱟᱹᱱᱟᱹᱧ, ᱟᱨ ᱞᱮᱝᱜᱩᱭᱮᱡᱽ ᱨᱮᱱ ᱪᱚᱨᱪᱟᱣᱟᱱ ᱦᱚᱲ ᱠᱟᱹᱱᱟᱹᱧ᱾ ᱢᱮᱱᱠᱷᱟᱱ ᱟᱵᱚᱣᱟᱜ ᱞᱟᱠᱪᱟᱨ ᱦᱚᱸ, ᱠᱟᱞᱪᱟᱨ ᱵᱟᱵᱚᱫ ᱛᱮᱦᱚᱸ ᱞᱟᱹᱭ ᱦᱩᱭ ᱠᱟᱱ ᱛᱟᱦᱮᱸᱫ᱾ ᱟᱫᱚ ᱚᱱᱟ ᱨᱮᱱᱟᱜ ᱢᱤᱫ ᱫᱤᱱ ᱛᱟᱦᱮᱸ ᱠᱟᱱᱟ ᱱᱚᱣᱟ ᱟᱵᱚᱣᱟᱜ ᱞᱟᱠᱪᱟᱨ ᱤᱭᱟᱹ, ᱚᱱᱟ ᱨᱮᱱᱟᱜ ᱟᱨᱚ ᱢᱤᱫ ᱫᱤᱱ ᱛᱟᱦᱮᱸ ᱠᱟᱱᱟ ᱟᱵᱚᱣᱟᱜ ᱫᱷᱟᱹᱨᱛᱤ ᱥᱤᱨᱡᱚᱱ, ᱟᱵᱚᱣᱟᱜ ᱫᱤᱥᱚᱢ ᱨᱮᱱᱟᱜ ᱟᱵᱚᱣᱟᱜ ᱯᱟᱹᱛᱭᱟᱹᱣ ᱪᱮᱫ ᱞᱮᱠᱟ, ᱦᱤᱱᱫᱩ ᱠᱚᱣᱟᱜ ᱯᱟᱹᱛᱭᱟᱹᱣ ᱪᱮᱫ ᱞᱮᱠᱟ, ᱵᱟᱦᱨᱮ ᱫᱤᱥᱚᱢ ᱨᱮᱱ ᱦᱚᱲ ᱠᱚᱣᱟᱜ ᱪᱮᱫ ᱞᱮᱠᱟ ᱯᱟᱹᱛᱭᱟᱹᱣ, ᱚᱱᱟ ᱠᱚ ᱛᱩᱞᱚᱱᱟᱢᱩᱞᱚᱠ ᱟᱞᱳᱪᱚᱱᱟ ᱛᱟᱦᱮᱸ ᱠᱟᱱᱟ᱾ ᱟᱫᱚ ᱟᱵᱚᱣᱟᱜ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱮᱵᱚᱝ ᱡᱚᱢᱥᱤᱢ ᱵᱤᱱᱛᱤ ᱨᱮ ᱡᱟᱦᱟᱸ ᱫᱷᱟᱹᱨᱛᱤ ᱥᱤᱨᱡᱚᱱ ᱨᱮᱱᱟᱜ ᱠᱟᱛᱷᱟ, ᱚᱱᱟᱨᱮ ᱡᱚᱠᱷᱚᱱ ᱤᱧ ᱞᱟᱹᱭ ᱫᱟᱹᱧ, ᱮᱴᱟᱜ ᱮᱴᱟᱜ ᱫᱤᱥᱚᱢ ᱨᱮᱱ ᱡᱟᱦᱟᱸᱭ ᱠᱚ ᱥᱠᱚᱞᱟᱨ ᱠᱚ, ᱨᱤᱥᱟᱨᱪᱟᱨ ᱠᱚ, PhD holder ᱠᱚ, ᱱᱩᱠᱩ ᱠᱚᱦᱚᱸ ᱮᱴᱟᱜ ᱫᱤᱥᱚᱢ ᱨᱮᱱᱟᱜ ᱠᱟᱛᱷᱟ ᱠᱚ ᱞᱟᱹᱭ ᱮᱫᱟ᱾ ᱟᱹᱰᱤ ᱦᱟᱦᱟᱲᱟ, ᱢᱟᱱᱮ, ᱱᱚᱣᱟ ᱧᱮᱞᱚᱜᱼᱟ, ᱡᱟᱦᱟᱸ ᱥᱟᱣᱩᱛᱷ ᱤᱥᱴ ᱵᱮᱜᱚᱨ ᱦᱚᱸ ᱤᱭᱩᱨᱳᱯ ᱨᱮᱱ ᱦᱚᱸᱠᱚ ᱛᱟᱦᱮᱸ ᱠᱟᱱᱟ, ᱤᱭᱩᱨᱳᱯ ᱫᱤᱥᱚᱢ ᱨᱮᱱ ᱦᱚᱸ ᱨᱤᱥᱟᱨᱪ ᱠᱚ ᱛᱟᱦᱮᱸ ᱠᱟᱱᱟ᱾ ᱩᱱ ᱥᱚᱢᱚᱭ ᱡᱟᱦᱟᱸᱭ ᱤᱱᱰᱤᱡᱤᱱᱟᱥ ᱯᱤᱯᱤᱞᱥ ᱠᱚᱣᱟᱜ ᱡᱟᱦᱟᱸ, ᱡᱮᱢᱚᱱ ᱞᱟᱹᱭ ᱢᱮ, ᱞᱟᱣᱩᱥ ᱨᱮᱱ, ᱠᱟᱢᱵᱳᱰᱤᱭᱟ ᱨᱮᱱ, ᱚᱥᱴᱨᱮᱞᱤᱭᱟ ᱨᱮᱱ, ᱥᱮ ᱟᱵᱚ ᱱᱚᱣᱟ ᱪᱤᱱ ᱨᱮᱱᱟᱜ ᱯᱟᱨᱵᱚᱛᱛᱚ ᱮᱞᱟᱠᱟ ᱨᱮᱱ ᱡᱟᱦᱟᱸᱭ ᱠᱚ, ᱩᱱᱠᱩ ᱠᱚᱣᱟᱜ ᱦᱚᱸ ᱡᱟᱦᱟᱸ ᱢᱤᱛ ᱠᱟᱱᱟ, ᱡᱟᱦᱟᱸ ᱟᱠᱚᱣᱟᱜ ᱵᱤᱱᱛᱤ ᱠᱟᱱᱟ, ᱚᱱᱟ ᱠᱚ ᱵᱤᱱᱛᱤ ᱥᱚᱸᱜᱮ ᱮᱠᱫᱚᱢ ᱦᱩᱵᱩᱦᱩ ᱢᱤᱫᱚᱜ ᱠᱟᱱᱟ᱾ ᱟᱨᱚ ᱦᱟᱦᱟᱲᱟᱜ ᱫᱚ ᱱᱤᱭᱟᱹ ᱠᱟᱱᱟ, ᱚᱠᱟ ᱫᱚ ᱟᱵᱚ ᱯᱤᱞᱪᱩ ᱦᱟᱲᱟᱢ ᱯᱤᱞᱪᱩ ᱵᱩᱲᱦᱤ ᱛᱟᱭᱚᱢ ᱡᱚᱠᱷᱚᱱ ᱥᱟᱛ ᱵᱚᱭᱦᱟ ᱠᱚ ᱡᱟᱹᱛ ᱦᱟᱹᱴᱤᱧᱚᱜ ᱠᱟᱱᱟ, ᱥᱮ ᱟᱵᱚ ᱢᱩᱨᱩᱢ ᱮᱸᱜᱟ ᱠᱷᱚᱱ ᱡᱟᱦᱟᱸ ᱢᱩᱨᱢᱩ ᱠᱚ ᱦᱩᱭᱩᱜ ᱠᱟᱱᱟ, ᱴᱷᱤᱠ ᱚᱱᱟ ᱛᱟᱭᱚᱢ ᱠᱷᱚᱱ ᱮᱴᱟᱜ ᱮᱴᱟᱜ ᱫᱤᱥᱚᱢ ᱨᱮᱱᱟᱜ ᱢᱤᱛ ᱮᱦᱚᱵ ᱠᱟᱱᱟ᱾ ᱥᱟᱵᱷᱟᱵᱤᱠ ᱵᱷᱟᱵᱽ ᱠᱟᱛᱮᱫ ᱜᱮ ᱵᱷᱟᱨᱚᱛ ᱫᱤᱥᱚᱢ ᱨᱮᱱ ᱟᱥᱚᱠᱟᱭᱛᱮ ᱟᱵᱚ ᱥᱟᱱᱛᱟᱲ ᱦᱚᱯᱚᱱ, ᱡᱚᱠᱷᱚᱱ ᱤᱧ ᱥᱟᱱᱛᱟᱲ ᱨᱮᱱᱟᱜ ᱠᱟᱛᱷᱟᱧ ᱞᱟᱹᱭᱫᱟ, ᱠᱷᱮᱨᱣᱟᱞ ᱠᱷᱚᱱ ᱪᱮᱫ ᱞᱮᱠᱟ ᱠᱟᱛᱮᱫ ᱞᱮ ᱦᱚᱲ ᱮᱱᱟ, ᱡᱚᱛᱚ ᱦᱚᱲ ᱜᱮ, ᱡᱚᱛᱚ ᱵᱤᱵᱷᱤᱱᱱᱚ ᱱᱚᱰᱮ ᱤᱧᱟᱹᱜ ᱦᱚᱸ ᱚᱱᱟ ᱟᱨᱴᱤᱠᱮᱞ ᱢᱮᱱᱟᱜ ᱛᱤᱧᱟᱹ, ᱚᱱᱛᱚᱛᱚ 10ᱴᱤ ᱥᱮᱬᱟ ᱥᱮᱬᱟ ᱥᱠᱚᱞᱟᱨ ᱠᱚᱣᱟᱜ ᱵᱳᱭ ᱯᱟᱲᱦᱟᱣ ᱠᱟᱛᱮ ᱩᱱᱠᱩ ᱠᱚᱣᱟᱜ ᱨᱮᱯᱷᱟᱨᱮᱱᱥ ᱤᱧ ᱮᱢ ᱠᱟᱫᱟ᱾ ᱨᱟᱹᱥᱠᱟᱹ ᱨᱟᱢᱫᱟᱥ ᱴᱩᱰᱩᱣᱟᱜ ᱠᱷᱚᱱ ᱮᱦᱚᱵ ᱠᱟᱛᱮ ᱞᱟᱹᱭ ᱢᱮ, ᱵᱟᱝᱜᱟᱞᱤ ᱨᱮᱱ ᱚᱛᱩᱞ ᱥᱩᱨᱟᱜ ᱠᱟᱛᱷᱟ ᱞᱟᱹᱭ ᱢᱮ, ᱱᱤᱦᱟᱨ ᱨᱚᱧᱡᱚᱱ ᱨᱟᱭᱟᱜ ᱠᱟᱛᱷᱟ ᱞᱟᱹᱭ ᱢᱮ, ᱩᱱᱠᱩ ᱠᱚᱣᱟᱜ ᱥᱮᱬᱟ ᱥᱮᱬᱟ ᱯᱩᱛᱷᱤ ᱠᱷᱚᱱ ᱯᱟᱲᱦᱟᱣ ᱠᱟᱛᱮ ᱱᱚᱣᱟ ᱞᱟᱠᱪᱟᱨ ᱵᱟᱵᱚᱫ ᱛᱮ ᱪᱮᱫ ᱠᱚ ᱞᱟᱹᱭᱫᱟ, ᱚᱱᱟ ᱠᱚ ᱤᱧᱟᱹᱜ ᱱᱚᱰᱮ ᱛᱩᱞᱟᱹ ᱡᱚᱠᱷᱟ ᱠᱟᱛᱮ ᱤᱧ ᱟᱞᱳᱪᱚᱱᱟ ᱟᱠᱟᱫᱟ᱾ ᱥᱟᱶ ᱥᱟᱶᱛᱮ ᱱᱚᱜᱼᱚᱭ ᱡᱮ ᱟᱵᱚ ᱥᱤᱸᱫᱩᱨ ᱨᱮᱱᱟᱜ ᱵᱮᱣᱦᱟᱨ, ᱱᱚᱜᱼᱚᱭ ᱫᱷᱩᱵᱤ ᱜᱷᱟᱥ ᱨᱮᱱᱟᱜ ᱵᱮᱣᱦᱟᱨ, ᱞᱟᱹᱭ ᱢᱮ ᱥᱟᱥᱟᱝ ᱨᱮᱭᱟᱜ ᱵᱮᱣᱦᱟᱨ, ᱚᱠᱚᱭ ᱥᱟᱥᱟᱝ ᱵᱮᱣᱦᱟᱨ ᱦᱤᱱᱫᱩ ᱠᱚᱦᱚᱸ ᱠᱚ ᱠᱚᱨᱟᱣᱟ, ᱫᱷᱩᱵᱤ ᱜᱷᱟᱥ ᱦᱤᱱᱫᱩ ᱠᱚᱦᱚᱸ ᱠᱚ ᱠᱚᱨᱟᱣᱟ, ᱟᱵᱚ ᱠᱚᱦᱚᱸ ᱵᱚᱱ ᱠᱚᱨᱟᱣᱟ᱾ ᱟᱫᱚ ᱡᱚᱛᱚ ᱦᱚᱲ ᱜᱮᱠᱚ ᱞᱟᱹᱭ ᱫᱟᱲᱮᱭᱟᱜᱼᱟ ᱱᱚᱣᱟ ᱫᱚ ᱟᱞᱮ ᱜᱮ ᱯᱳᱭᱞᱳ ᱞᱮ ᱵᱮᱣᱦᱟᱨ ᱠᱟᱫᱟ, ᱢᱮᱱᱠᱷᱟᱱ ᱨᱤᱥᱟᱨᱪ ᱨᱮᱱᱟᱜ ᱵᱮᱯᱟᱨ ᱨᱮ ᱱᱚᱝᱠᱟᱱᱟᱜ ᱴᱮᱵᱤᱞ ᱨᱮ ᱤᱭᱩᱱᱤᱵᱷᱟᱨᱥᱤᱴᱤ ᱞᱮᱵᱮᱞ ᱨᱮ ᱜᱟᱞᱢᱟᱨᱟᱣ ᱫᱚ ᱚᱱᱠᱟ ᱫᱚ ᱵᱟᱝ ᱦᱩᱭᱩᱜᱼᱟ᱾ ᱤᱢᱳᱥᱚᱱᱟᱞᱤ ᱫᱚ ᱵᱟᱝ ᱦᱩᱭᱩᱜᱼᱟ, ᱟᱞᱮᱭᱟᱜ ᱜᱮ ᱠᱟᱱᱟ, ᱟᱞᱮ ᱜᱮ ᱯᱳᱭᱞᱳ ᱠᱟᱱᱟᱞᱮ, ᱟᱞᱮ ᱜᱮ ᱟᱹᱫᱤᱵᱟᱹᱥᱤ ᱦᱚᱲ ᱠᱟᱱᱟᱞᱮ, ᱱᱚᱝᱠᱟ ᱞᱟᱹᱭ ᱨᱮᱱᱟᱜ ᱡᱩᱠᱛᱤ ᱫᱚ ᱡᱟᱦᱟᱱ ᱵᱟᱝ ᱠᱟᱱᱟ᱾ ᱟᱢᱟᱜ ᱚᱱᱟ ᱥᱟᱯᱳᱨᱴ ᱨᱮ ᱰᱚᱠᱩᱢᱮᱱᱴᱥ ᱮᱢᱚᱜ ᱦᱩᱭᱩᱜ ᱛᱟᱢᱟ᱾ ᱢᱮᱱ ᱢᱮ ᱚᱠᱚᱭ ᱦᱮᱨᱳᱰᱮᱴᱟᱥ ᱪᱮᱫ ᱚᱞ ᱠᱟᱫᱟᱭ, ᱦᱤᱭᱩᱮᱱ ᱥᱟᱝ ᱪᱮᱫ ᱮ ᱞᱟᱹᱭ ᱠᱟᱫᱟᱭ, ᱥᱮ ᱱᱩᱠᱩ ᱢᱮᱠᱥ ᱢᱩᱞᱟᱨ ᱠᱚ ᱪᱮᱫ ᱠᱚ ᱞᱟᱹᱭ ᱠᱟᱫᱟ, ᱱᱚᱝᱠᱟᱱ ᱯᱚᱱᱰᱤᱛ ᱠᱚᱣᱟᱜ ᱡᱟᱦᱟᱸ ᱵᱳᱭ ᱠᱷᱚᱱ ᱨᱮᱯᱷᱟᱨᱮᱱᱥ ᱮᱢᱚᱜ ᱦᱩᱭᱩᱜᱼᱟ᱾ ᱟᱨ ᱤᱧᱟᱹᱜ ᱱᱚᱣᱟ ᱨᱮᱯᱷᱟᱨᱮᱱᱥ ᱠᱚ ᱟᱛᱮᱫ ᱜᱮ ᱱᱩᱱᱟᱹᱜ ᱛᱟᱜᱽᱲᱟ, ᱱᱩᱱᱟᱹᱜ ᱠᱮᱴᱮᱡ ᱱᱚᱣᱟ ᱥᱠᱨᱤᱯᱴ ᱛᱟᱦᱮᱸ ᱠᱟᱱᱟ, ᱡᱟᱦᱟᱸ ᱦᱚᱛᱮᱡ ᱛᱮ ᱤᱧ ᱡᱟᱯᱟᱱ ᱫᱤᱥᱚᱢ ᱨᱮ ᱟᱨᱚ ᱵᱟᱨ ᱫᱷᱟᱣ ᱠᱚ ᱦᱚᱦᱚ ᱟᱠᱟᱫᱤᱧᱟ᱾ ᱠᱤᱭᱳᱴᱳ ᱤᱭᱩᱱᱤᱵᱷᱟᱨᱥᱤᱴᱤᱧ ᱪᱟᱞᱟᱣ ᱟᱠᱟᱱᱟ᱾ ᱚᱸᱰᱮ ᱪᱟᱞᱟᱣ ᱠᱟᱛᱮ ᱡᱟᱦᱟᱸ ᱠᱚ ᱥᱯᱤᱪ ᱤᱧ ᱮᱢ ᱠᱟᱫᱟ, ᱚᱸᱰᱮ ᱨᱮᱱᱟᱜ ᱯᱳᱭᱞᱳ ᱤᱧᱟᱹᱜ ᱡᱟᱦᱟᱸ ᱚᱸᱰᱮ ᱩᱱ ᱢᱟᱨᱟᱝ ᱩᱱᱱᱚᱛᱚ ᱫᱤᱥᱚᱢ, ᱦᱟᱦᱟᱲᱟ ᱢᱤᱫᱴᱮᱱ ᱫᱤᱥᱚᱢ, ᱡᱮ ᱡᱟᱦᱟᱸ ᱨᱮ ᱥᱚᱸᱜᱮ ᱥᱚᱸᱜᱮ ᱛᱮᱜᱮ ᱟᱢᱟᱜ ᱨᱮᱯᱷᱟᱨᱮᱱᱥ ᱠᱚ ᱤᱞᱮᱠᱴᱨᱚᱱᱤᱠ ᱵᱳᱨᱰ ᱨᱟᱠᱟᱵ ᱠᱟᱱᱟ᱾ ᱢᱤᱫ ᱥᱮᱫ ᱤᱧᱟᱹᱜ ᱵᱟᱭᱳᱰᱟᱴᱟ, ᱤᱧᱟᱹᱜ ᱯᱩᱛᱷᱤ ᱚᱞ, ᱤᱧᱟᱹᱜ ᱨᱮᱯᱷᱟᱨᱮᱱᱥ, ᱚᱱᱟ ᱥᱟᱶ ᱥᱟᱶᱛᱮ ᱯᱚᱱᱰᱤᱛ ᱨᱚᱜᱷᱩᱱᱟᱛᱷ ᱢᱩᱨᱢᱩ ᱪᱮᱫ ᱞᱟᱹᱭ ᱠᱟᱫᱟᱭ, ᱥᱟᱹᱫᱷᱩ ᱨᱟᱢᱪᱟᱸᱫᱽ ᱢᱩᱨᱢᱩ ᱪᱮᱫ ᱞᱟᱹᱭ ᱠᱟᱫᱟᱭ, ᱚᱛᱩᱞ ᱥᱩᱨ ᱪᱮᱫ ᱞᱮᱠᱟ, ᱱᱤᱦᱟᱨ ᱨᱚᱧᱡᱚᱱ ᱨᱟᱭ ᱪᱮᱫ ᱞᱟᱹᱭ ᱠᱟᱫᱟ, ᱨᱟᱠᱟᱵ ᱠᱟᱱᱟ᱾ ᱚᱸᱰᱮ ᱛᱩᱞᱟᱹ ᱡᱚᱠᱷᱟ ᱪᱟᱞᱟᱜ᱾ ᱢᱤᱫᱴᱮᱱ ᱢᱤᱥ ᱤᱱᱴᱟᱨᱯᱨᱤᱴᱮᱥᱚᱱ ᱛᱟᱦᱮᱸ ᱠᱟᱱᱟ ᱤᱧᱟᱹᱜ ᱵᱷᱤᱛᱨᱤ ᱨᱮ᱾ ᱚᱱᱟ ᱢᱤᱥ ᱤᱱᱴᱟᱨᱯᱨᱤᱴᱮᱥᱚᱱ ᱫᱚ ᱟᱵᱚᱨᱮᱱ ᱱᱚᱰᱮ ᱨᱮᱱ ᱜᱮ ᱫᱩᱨᱜᱟᱹᱯᱩᱨ ᱨᱮᱱ ᱵᱟᱥᱠᱮ ᱨᱟᱢ ᱥᱩᱱᱫᱚᱨᱚᱢ ᱮ ᱚᱞ ᱠᱟᱫ ᱛᱟᱦᱮᱸᱫ ᱟᱭᱟᱜ ᱵᱤᱥᱥᱚ ᱥᱚᱝᱥᱠᱨᱤᱛᱤ ᱨᱮᱱᱟᱜ ᱢᱤᱫᱴᱮᱱ ᱯᱩᱛᱷᱤ ᱨᱮ, ᱡᱟᱦᱟᱸ ᱦᱚᱛᱮᱡ ᱛᱮ ᱚᱸᱰᱮ ᱚᱱᱟ ᱤᱧᱟᱹᱜ ᱚᱞ ᱚᱸᱰᱮ ᱨᱟᱠᱟᱵ ᱠᱟᱱᱟ ᱡᱮ ᱤᱧ ᱫᱚ ᱥᱟᱱᱛᱟᱞ ᱵᱟᱵᱚᱫ ᱛᱤᱧ ᱞᱟᱹᱭ ᱮᱫᱟ ᱡᱮ ᱨᱟᱡᱟ ᱠᱤᱥᱠᱩ ᱨᱟᱡᱟ ᱥᱟᱱᱛᱟᱣᱟᱜ ᱧᱩᱛᱩᱢ ᱩᱱᱤ ᱨᱮᱱ ᱚᱱᱩᱜᱟᱢᱤ ᱞᱮᱠᱟᱛᱮ ᱥᱟᱱᱛᱟᱞ ᱠᱟᱱᱟ ᱠᱚ᱾ ᱢᱮᱱᱠᱷᱟᱱ ᱵᱟᱝ, ᱤᱧ ᱫᱚ ᱚᱱᱟ ᱫᱚ ᱵᱟᱹᱧ ᱞᱟᱹᱭ ᱮᱫᱟ᱾ ᱥᱟᱱᱛᱟᱞ ᱥᱟᱵᱟᱫ ᱱᱤᱭᱮ ᱱᱚᱣᱟ ᱮᱛᱚᱦᱚᱵ ᱨᱮᱭᱟᱜ ᱞᱟᱠᱪᱟᱨ ᱮᱛᱚᱦᱚᱵ ᱱᱤᱭᱮ ᱠᱷᱮᱨᱣᱟᱞ ᱵᱚᱱ ᱛᱟᱦᱮᱸ ᱠᱟᱱᱟ ᱡᱚᱛᱚ ᱦᱚᱲ᱾ ᱱᱚᱣᱟ ᱫᱚ ᱟᱹᱰᱤ ᱜᱟᱱ ᱠᱷᱮ, ᱠᱷᱮᱨᱮ, ᱪᱮᱬᱮ, ᱪᱮᱬᱮ ᱠᱷᱚᱱ ᱪᱮᱬᱮ ᱥᱮᱸᱫᱽᱨᱟ ᱠᱷᱚᱱ ᱠᱷᱮᱨᱣᱟᱞ ᱦᱮᱡ ᱠᱟᱱᱟ᱾ ᱱᱚᱣᱟ ᱱᱤᱭᱮ ᱫᱚ ᱚᱠᱚᱭ ᱠᱚᱣᱟᱜ ᱦᱚᱸ ᱫᱤᱢᱚᱛ ᱵᱟᱹᱱᱩᱜᱼᱟ᱾ ᱢᱮᱱᱠᱷᱟᱱ ᱠᱷᱮᱨᱣᱟᱞ ᱛᱟᱭᱚᱢ ᱡᱮ ᱥᱟᱱᱛᱷᱟᱞ ᱮᱱᱟ, ᱱᱚᱣᱟ ᱥᱟᱱᱛᱷᱟᱞ ᱱᱤᱭᱮ ᱫᱚ ᱟᱹᱰᱤ ᱦᱚᱲᱟᱜ ᱟᱹᱰᱤ ᱢᱚᱛ᱾ ᱮᱥ ᱮᱥ ᱢᱚᱞᱤ ᱥᱮ ᱥᱠᱨᱮᱯᱨᱩᱰ, ᱱᱩᱠᱩ ᱠᱚ ᱞᱟᱹᱭ ᱮᱫᱟ ᱥᱟᱛ ᱫᱤᱥᱚᱢ ᱨᱮᱱ ᱛᱟᱦᱮᱸ ᱠᱟᱱ ᱦᱚᱛᱮᱡ ᱛᱮ ᱚᱸᱰᱮ ᱡᱟᱦᱟᱸᱭ ᱠᱚ ᱟᱹᱰᱤ ᱫᱤᱱ ᱠᱚ ᱛᱟᱦᱮᱸ ᱠᱟᱱᱟ, ᱱᱩᱠᱩ ᱫᱚᱠᱚ ᱥᱟᱱᱛᱟᱞ ᱮᱱᱟ᱾ ᱟᱵᱟᱨ ᱫᱷᱤᱨᱮᱱᱫᱨᱚᱱᱟᱛᱷ ᱵᱟᱥᱠᱮ ᱥᱮ ᱱᱩᱭ ᱱᱤᱛᱭᱟᱱᱚᱱᱫᱚ ᱦᱮᱢᱵᱨᱚᱢ, ᱩᱱᱤᱭᱟᱜ ᱡᱟᱦᱟᱸ ᱯᱩᱛᱷᱤ ᱨᱮ ᱞᱟᱹᱭ ᱫᱟᱭ ᱡᱮ ᱦᱟᱹᱱᱤ ᱦᱮᱨᱳᱰᱮᱴᱟᱥᱟᱜ ᱠᱟᱛᱷᱟ ᱞᱮᱠᱟᱛᱮ ᱱᱩᱠᱩ ᱫᱚ ᱯᱩᱱᱭᱟᱹ ᱡᱟᱹᱛ ᱠᱚ ᱵᱷᱟᱜᱽ ᱞᱮᱱᱟ, ᱵᱮᱵᱽᱥᱟ ᱵᱟᱱᱤᱡᱽᱡᱚ ᱚᱠᱚᱭ ᱠᱚᱫᱚ ᱱᱚᱝᱠᱟ ᱠᱟᱛᱮ ᱡᱟᱦᱟᱸᱭ ᱠᱚᱫᱚ ᱱᱩᱠᱩ ᱟᱠᱚᱣᱟᱜ ᱞᱟᱠᱪᱟᱨ ᱱᱤᱭᱮ ᱠᱚ ᱛᱟᱦᱮᱸᱭᱮᱱᱟ, ᱩᱱᱠᱩ ᱫᱚᱠᱚ ᱥᱟᱱᱛᱟᱲ᱾ ᱤᱧ ᱚᱸᱰᱮ ᱥᱟᱯᱷᱟ ᱛᱤᱧ ᱞᱟᱹᱭ ᱠᱮᱫᱟ, ᱟᱹᱰᱤ ᱵᱮᱥᱤ ᱦᱚᱲ ᱜᱮ ᱡᱮᱢᱚᱱ ᱰᱚᱵᱞᱤᱭᱩ ᱰᱚᱵᱞᱤᱭᱩ ᱦᱟᱱᱴᱟᱨ ᱮ ᱞᱟᱹᱭ ᱫᱟᱭ ᱥᱟᱛ ᱫᱤᱥᱚᱢ ᱨᱮᱱ ᱛᱟᱦᱮᱸ, ᱥᱠᱨᱮᱯᱨᱩᱰ ᱞᱟᱹᱭ ᱫᱟᱭ ᱥᱟᱛ ᱫᱤᱥᱚᱢ ᱛᱟᱦᱮᱸ, ᱟᱪᱟᱨᱡᱚ ᱥᱩᱢᱤᱛᱚ ᱪᱟᱴᱟᱨᱡᱤ ᱞᱟᱹᱭ ᱫᱟᱭ ᱡᱮ ᱥᱟᱢᱚᱱᱛᱚ ᱯᱟᱞ ᱠᱷᱚᱱ ᱠᱚ ᱥᱟᱱᱛᱟᱲ ᱠᱟᱱᱟ, ᱥᱟᱢᱚᱱᱛᱚ ᱯᱟᱞ ᱢᱮᱱᱛᱮ ᱥᱤᱢᱟᱱᱛᱚ ᱨᱚᱠᱠᱷᱤ, ᱱᱚᱝᱠᱟᱱᱟᱜ᱾ ᱤᱧ ᱚᱸᱰᱮ ᱞᱟᱹᱭ ᱠᱤᱫᱤᱧ ᱡᱮ ᱥᱟᱛ ᱫᱤᱥᱚᱢ ᱠᱟᱛᱷᱟ ᱠᱷᱚᱱ ᱦᱮᱡ ᱠᱟᱱᱟ ᱥᱟᱱᱛᱟᱞ, ᱱᱚᱣᱟ ᱫᱚ ᱥᱟᱹᱨᱤ ᱠᱟᱛᱷᱟ᱾ ᱢᱮᱱᱠᱷᱟᱱ ᱡᱟᱦᱟᱸᱭ ᱠᱚ ᱥᱟᱛ ᱫᱤᱥᱚᱢ ᱨᱮᱜᱮ ᱠᱚ ᱛᱟᱦᱮᱸᱭᱮᱱᱟ, ᱩᱱᱠᱩ ᱜᱮ ᱥᱟᱱᱛᱟᱞ, ᱮᱠᱮᱱ ᱱᱩᱠᱩ ᱡᱟᱹᱛ ᱜᱮᱠᱚ ᱛᱟᱦᱮᱸ ᱠᱟᱱᱟ ᱚᱱᱠᱟ ᱫᱚ ᱵᱟᱝ, ᱟᱨᱦᱚᱸ ᱛᱚ ᱮᱴᱟᱜ ᱠᱚ ᱛᱟᱦᱮᱸ ᱠᱟᱱᱟ, ᱩᱱᱠᱩ ᱫᱚ ᱛᱟᱦᱚᱞᱮ ᱪᱮᱫᱟᱜ ᱥᱟᱱᱛᱟᱞ ᱵᱟᱝ ᱠᱚ ᱧᱩᱢ ᱞᱮᱱᱟ? ᱱᱚᱰᱮ ᱡᱟᱦᱟᱸᱭ ᱟᱵᱚᱨᱮᱱ ᱦᱟᱱᱴᱟᱨ ᱥᱟᱦᱮᱵᱽ, ᱥᱠᱨᱮᱯᱨᱩᱰ, ᱱᱩᱠᱩ ᱠᱚ ᱞᱟᱹᱭ ᱮᱫᱟ ᱡᱮ ᱥᱟᱛ ᱫᱤᱥᱚᱢ ᱨᱮ ᱟᱹᱰᱤ ᱫᱤᱱ ᱛᱟᱦᱮᱸ ᱠᱷᱟᱹᱛᱤᱨ ᱛᱮ ᱩᱱᱠᱩ ᱫᱚᱠᱚ ᱥᱟᱱᱛᱟᱞ ᱠᱚ ᱧᱩᱢ ᱠᱮᱫ ᱠᱚᱣᱟ᱾ ᱟᱨ ᱥᱟᱱᱛᱟᱞ ᱠᱟᱛᱷᱟ ᱫᱚ ᱟᱵᱚ ᱛᱮᱫᱚ ᱵᱟᱝ ᱠᱟᱱᱟ ᱵᱚ, ᱟᱵᱚ ᱫᱚ ᱵᱟᱵᱚᱱ ᱞᱟᱹᱭᱮᱫ ᱛᱟᱦᱮᱸᱫ, ᱟᱵᱚ ᱫᱚ ᱦᱚᱲ ᱵᱚᱱ ᱩᱯᱨᱩᱢᱚᱜ ᱠᱟᱱ ᱛᱟᱦᱮᱸᱫ, ᱟᱞᱮ ᱦᱚᱲ ᱠᱟᱱᱟ, ᱟᱵᱚ ᱦᱚᱲ ᱠᱟᱱᱟ ᱵᱚᱱ, ᱱᱚᱣᱟ ᱜᱮ ᱟᱵᱚᱣᱟᱜ ᱤᱭᱟᱹ ᱠᱟᱱᱟ᱾ ᱟᱨ ᱱᱚᱣᱟ ᱦᱚᱸ ᱥᱟᱹᱨᱤ ᱠᱟᱛᱷᱟ, ᱡᱚᱛᱚ ᱵᱷᱟᱥᱟᱵᱤᱫ ᱥᱮ ᱳᱭᱛᱤᱦᱟᱥᱤᱠ ᱠᱚ ᱞᱟᱹᱭ ᱮᱫᱟ ᱡᱮ ᱥᱟᱱᱛᱟᱞ ᱧᱩᱛᱩᱢ ᱫᱚ ᱮᱴᱟᱜ ᱠᱚᱠᱚ ᱧᱩᱢ ᱟᱠᱟᱫ ᱠᱚᱣᱟ᱾ ᱤᱧ ᱦᱚᱸ ᱱᱚᱣᱟ ᱛᱮᱫᱚ ᱢᱤᱫ ᱢᱚᱛ᱾ ᱥᱟᱛ ᱫᱤᱥᱚᱢ ᱠᱷᱚᱱ ᱦᱩᱭ ᱠᱟᱱᱟ, ᱱᱚᱣᱟ ᱛᱮᱦᱚᱸ ᱤᱧ ᱫᱚ ᱢᱤᱫ ᱢᱚᱛ᱾ ᱢᱮᱱᱠᱷᱟᱱ ᱥᱟᱛ ᱫᱤᱥᱚᱢ ᱨᱮ ᱛᱟᱦᱮᱸ ᱛᱟᱦᱮᱸ ᱛᱮᱠᱚ ᱥᱟᱱᱛᱟᱞ ᱞᱮᱱᱟ, ᱱᱚᱣᱟ ᱫᱚ ᱵᱟᱝ᱾ ᱤᱧ ᱞᱟᱹᱭ ᱫᱟᱹᱧ, ᱛᱤᱥ 1715, 16, 17 ᱥᱟᱞ ᱥᱮᱫ ᱠᱷᱚᱱ ᱡᱚᱠᱷᱚᱱ ᱵᱤᱯᱷᱳᱨ ᱫᱟᱢᱤᱱᱤ ᱠᱚ ᱵᱮᱱᱟᱣ ᱮᱫᱟ ᱠᱚ, ᱵᱷᱳᱜᱟᱞᱯᱩᱨ ᱮᱞᱟᱠᱟ ᱡᱚᱠᱷᱚᱱ ᱠᱚ ᱵᱮᱱᱟᱣ ᱮᱫᱟ, ᱚᱸᱰᱮ ᱠᱚ ᱪᱟᱥᱵᱟᱥ ᱞᱟᱹᱜᱤᱫ ᱛᱮ ᱡᱟᱦᱟᱸ ᱢᱤᱫᱴᱮᱱ ᱵᱤᱨᱟᱴ ᱮᱞᱟᱠᱟ ᱨᱮ ᱡᱚᱠᱷᱚᱱ ᱦᱚᱲ ᱠᱚ ᱪᱟᱞᱟᱜ ᱠᱟᱱᱟ, ᱚᱱᱟ 1700 ᱨᱮᱱᱟᱜ ᱛᱟᱭᱚᱢ ᱥᱮᱫ ᱠᱷᱚᱱ ᱱᱚᱛᱮ ᱨᱮᱱ ᱦᱚᱲ ᱟᱹᱰᱤ ᱜᱟᱱ ᱠᱚ ᱪᱟᱞᱟᱜᱼᱟ᱾ ᱱᱚᱣᱟ ᱫᱚ ᱤᱛᱤᱦᱟᱥ ᱨᱮ ᱚᱞ ᱢᱮᱱᱟᱜᱼᱟ, ᱦᱩᱫᱟᱹ ᱦᱩᱫᱟᱹ ᱠᱚ ᱪᱟᱞᱟᱣ ᱠᱟᱱᱟ ᱚᱸᱰᱮ ᱠᱟᱹᱢᱤ ᱞᱟᱹᱜᱤᱫ ᱛᱮ᱾ ᱱᱩᱠᱩ ᱥᱟᱛ ᱫᱤᱥᱚᱢ, ᱥᱟᱛ ᱫᱚ ᱵᱟᱨᱭᱟ ᱢᱮᱱᱟᱜᱼᱟ, ᱢᱤᱫᱴᱮᱱ ᱫᱚ ᱥᱤᱠᱟᱹᱨ ᱥᱩᱨ ᱨᱮ ᱟᱨ ᱥᱟᱛ ᱠᱚ ᱢᱮᱛᱟᱜᱼᱟ, ᱟᱨ ᱱᱩᱠᱩ ᱥᱠᱨᱮᱯ ᱨᱩᱴ ᱥᱮ ᱱᱩᱭ WW Hunter, ᱱᱩᱠᱩ ᱫᱚᱠᱚ ᱞᱟᱹᱭᱫᱟ ᱵᱟᱝ ᱫᱚ ᱥᱤᱞᱫᱟᱹ ᱨᱮᱱᱟᱜ ᱥᱟᱸᱛ ᱫᱤᱥᱚᱢ ᱨᱮ ᱢᱮᱱᱟᱜ ᱠᱟᱱᱟ᱾ ᱢᱮᱱᱠᱷᱟᱱ ᱥᱤᱞᱫᱟᱹ ᱨᱮᱱᱟᱜ ᱥᱟᱸᱛ ᱦᱩᱭᱩᱜ ᱟᱨ ᱥᱤᱠᱟᱹᱨ ᱥᱩᱨ ᱨᱮᱭᱟᱜ ᱥᱟᱸᱛ ᱦᱩᱭᱩᱜ, ᱡᱚᱛᱚ ᱱᱚᱛᱮ ᱠᱷᱚᱱ ᱠᱚ ᱪᱟᱞᱟᱣ ᱞᱮᱱᱟ, ᱚᱱᱮ ᱚᱱᱟ ᱵᱷᱳᱜᱟᱞᱯᱩᱨ ᱮᱞᱟᱠᱟ, ᱡᱟᱦᱟᱸ ᱫᱚ ᱛᱟᱭᱚᱢ ᱫᱟᱨᱟᱢ ᱚᱱᱟ ᱫᱚᱠᱚ ᱧᱩᱢ ᱞᱮᱫᱟ ᱫᱟᱢᱤᱱᱤ ᱤᱝᱠᱳ᱾ ᱟᱨᱚ ᱛᱟᱭᱚᱢ ᱫᱚ ᱚᱱᱟ ᱥᱟᱱᱛᱷᱟᱞ ᱯᱟᱨᱜᱟᱱᱟ ᱠᱚ ᱧᱩᱢ ᱠᱮᱫᱟ, ᱚᱱᱟ ᱞᱟᱹᱲᱦᱟᱹᱭ ᱨᱮᱭᱟᱜ ᱛᱟᱭᱚᱢ 1856 ᱨᱮ᱾ ᱢᱮᱱᱠᱷᱟᱱ ᱤᱧ ᱞᱟᱹᱭ ᱫᱟᱹᱧ ᱡᱮ ᱱᱚᱛᱮ ᱠᱷᱚᱱ ᱠᱚ ᱪᱟᱞᱟᱣ ᱠᱟᱱᱟ, ᱴᱷᱤᱠ ᱜᱮᱭᱟ, ᱱᱩᱠᱩ ᱦᱚᱲ ᱡᱚᱠᱷᱚᱱ ᱥᱟᱛ ᱫᱤᱥᱚᱢ ᱨᱮᱱ ᱦᱚᱲ ᱡᱚᱠᱷᱚᱱ ᱚᱸᱰᱮ ᱠᱚ ᱛᱟᱦᱮᱱ ᱠᱟᱱᱟ, ᱩᱱ ᱥᱚᱢᱚᱭ ᱠᱚ ᱧᱩᱢ ᱠᱟᱜ ᱠᱚᱣᱟ ᱚᱸᱰᱮ ᱨᱮᱱ ᱡᱟᱦᱟᱸᱭ ᱠᱚᱠᱚ ᱛᱟᱦᱮᱸ ᱠᱟᱱᱟ, ᱞᱟᱦᱟ ᱠᱷᱚᱱ ᱡᱟᱦᱟᱸᱭ ᱠᱚᱠᱚ ᱛᱟᱦᱮᱱ ᱠᱟᱱᱟ, ᱩᱱᱠᱩ ᱠᱚ ᱢᱮᱱᱫᱟ, "ᱚᱠᱚᱭ ᱠᱟᱱᱟ ᱠᱚ ᱱᱩᱠᱩ ᱫᱚ?" ᱩᱱ ᱥᱚᱢᱚᱭ ᱫᱚ ᱚᱱᱟ ᱥᱟᱹᱛᱩᱣᱟᱹ ᱠᱟᱛᱷᱟ ᱦᱮᱡ ᱠᱟᱱᱟ, ᱥᱟᱹᱛᱩᱣᱟᱹ, ᱥᱟᱛ ᱠᱷᱚᱱ ᱥᱟᱹᱛᱩᱣᱟᱹ ᱦᱚᱲ᱾ ᱡᱮᱞᱮᱠᱟ ᱤᱧ ᱩᱱᱨᱮᱧ ᱞᱟᱹᱭ ᱠᱟᱫᱟ ᱡᱮ ᱱᱚᱝᱠᱟ ᱠᱚ ᱧᱩᱢ ᱠᱚᱣᱟ, ᱟᱞᱮᱭᱟᱜ ᱵᱷᱤᱛᱨᱤ ᱨᱮᱦᱚᱸ ᱢᱮᱱᱟᱜᱼᱟ, ᱦᱚᱲ ᱨᱚᱲ ᱨᱮ ᱢᱮᱱᱟᱜᱼᱟ᱾ ᱢᱚᱱᱮ ᱢᱮ, ᱡᱟᱦᱟᱸᱭ ᱠᱚ ᱱᱟᱢᱟᱞ ᱥᱮᱫ ᱨᱮᱱ ᱛᱟᱦᱮᱱᱟᱠᱚ, ᱩᱱᱠᱩ ᱡᱚᱠᱷᱚᱱ ᱟᱞᱮ ᱵᱩᱨᱩ ᱫᱤᱥᱚᱢ ᱠᱚ ᱪᱟᱞᱟᱜᱼᱟ, ᱩᱱ ᱫᱚᱠᱚ ᱢᱮᱛᱟ ᱠᱚᱣᱟ ᱩᱱᱠᱩ ᱫᱚᱠᱚ ᱱᱟᱢᱟᱞᱤᱭᱟᱹ ᱠᱟᱱᱟ᱾ ᱢᱮᱱᱠᱷᱟᱱ ᱱᱟᱢᱟᱞ ᱨᱮ ᱛᱟᱦᱮᱱ ᱛᱟᱦᱮᱸ ᱛᱮᱫᱚ ᱱᱟᱢᱟᱞᱤᱭᱟᱹ ᱫᱚ ᱵᱟᱝ ᱠᱚ ᱢᱮᱛᱟ ᱠᱚᱣᱟ᱾ ᱡᱮᱞᱮᱠᱟ ᱵᱟᱝᱞᱟᱫᱮᱥ ᱨᱮᱱ ᱫᱤᱠᱩ ᱦᱚᱲ ᱱᱚᱛᱮ ᱠᱚ ᱦᱮᱡ ᱞᱮᱱᱠᱷᱟᱱ ᱪᱮᱫ ᱵᱚᱱ ᱢᱮᱛᱟ ᱠᱚᱣᱟ? ᱩᱱᱠᱩ ᱫᱚᱠᱚ ᱵᱟᱝᱜᱟᱞ ᱠᱟᱱᱟ᱾ ᱚᱱᱠᱟᱜᱮ ᱟᱵᱚ ᱟᱹᱛᱩ ᱚᱲᱟᱜ ᱠᱚᱨᱮ ᱡᱩᱫᱤ ᱯᱟᱦᱟᱲᱯᱩᱨ ᱨᱮᱱ ᱢᱤᱫᱴᱮᱱ ᱡᱟᱶᱟᱭ ᱡᱩᱫᱤ ᱟᱵᱚ ᱟᱹᱛᱩ ᱨᱮ ᱜᱷᱚᱨ ᱡᱟᱶᱟᱭ ᱥᱮ ᱜᱷᱟᱨᱫᱤ ᱡᱟᱶᱟᱭ ᱛᱟᱦᱮᱸ ᱞᱮᱱᱠᱷᱟᱱ ᱪᱮᱫ ᱵᱚᱱ ᱦᱚᱦᱚᱭᱟ? ᱮᱭ ᱯᱟᱦᱟᱲᱯᱩᱨᱤᱭᱟᱹ᱾ ᱢᱮᱱᱠᱷᱟᱱ ᱯᱟᱦᱟᱲᱯᱩᱨ ᱨᱮ ᱛᱟᱦᱮᱱ ᱛᱩᱞᱩᱡ ᱛᱮᱫᱚ ᱛᱤᱥ ᱦᱚᱸ ᱚᱸᱰᱮ ᱨᱮᱱ ᱥᱟᱛ ᱨᱮᱱ ᱦᱚᱲ ᱥᱟᱛ ᱨᱮ ᱛᱟᱦᱮᱱ ᱛᱮᱠᱚ ᱥᱟᱱᱛᱷᱟᱞ ᱮᱱᱟ, ᱱᱚᱝᱠᱟ ᱫᱚ ᱵᱟᱝ ᱦᱩᱭᱩᱜᱼᱟ᱾ ᱩᱱᱠᱩ ᱥᱟᱛ ᱨᱮᱱ ᱦᱚᱲ ᱡᱚᱠᱷᱚᱱ ᱠᱚ ᱢᱟᱭᱜᱨᱮᱴ ᱞᱮᱱᱟ ᱚᱱᱟ ᱵᱷᱟᱜᱟᱞᱯᱩᱨ ᱨᱮ, ᱚᱱᱮ ᱩᱱ ᱥᱚᱢᱚᱭ ᱚᱸᱰᱮ ᱨᱮᱱ ᱡᱟᱦᱟᱸᱭ ᱞᱟᱦᱟ ᱠᱷᱚᱱ ᱠᱚ ᱛᱟᱦᱮᱸ ᱞᱮᱱᱟ, ᱩᱱᱠᱩ ᱦᱚᱲ ᱱᱩᱠᱩ ᱠᱚ ᱧᱩᱢ ᱠᱮᱫ ᱠᱚᱣᱟ ᱥᱟᱹᱛᱩᱣᱟᱹ ᱠᱷᱚᱱ, ᱚᱱᱟ ᱨᱮᱱᱟᱜ ᱚᱯᱚᱵᱷᱨᱚᱝᱥᱚ ᱥᱟᱱᱛᱟᱞ ᱠᱟᱱᱟ ᱥᱮ ᱥᱟᱱᱛᱟᱲ ᱠᱟᱱᱟ᱾ ᱴᱷᱤᱠ ᱱᱚᱣᱟ ᱯᱚᱨᱮ ᱯᱚᱨᱮ ᱠᱷᱚᱱ ᱜᱮ ᱱᱩᱠᱩ ᱡᱟᱦᱟᱸᱭ ᱥᱟᱱᱛᱟᱞ ᱠᱚ, ᱱᱩᱠᱩ ᱠᱚᱣᱟᱜ ᱞᱟᱠᱪᱟᱨ ᱵᱟᱵᱚᱫ ᱛᱮ ᱡᱚᱠᱷᱚᱱ ᱤᱧ ᱧᱮᱞ ᱮᱫᱟᱹᱧ, ᱯᱨᱚᱛᱛᱮᱠᱴᱤ ᱤᱧᱟᱹᱜ ᱱᱚᱣᱟ ᱚᱞ ᱯᱳᱭᱞᱳ ᱤᱧᱟᱹᱜ, ᱢᱟᱱᱮ, ᱠᱳᱞᱠᱟᱛᱟ ᱨᱮᱭᱟᱜ ᱮᱱᱛᱷᱨᱳᱯᱳᱞᱚᱡᱤ ᱥᱟᱨᱵᱷᱮ ᱚᱯᱷ ᱤᱱᱰᱤᱭᱟ ᱨᱮ ᱯᱳᱭᱞᱳ ᱤᱧ ᱞᱟᱹᱭ ᱞᱤᱫᱟᱹᱧ ᱵᱤᱵᱷᱤᱱᱱᱚ ᱵᱳᱭᱟᱜ ᱨᱮᱯᱷᱟᱨᱮᱱᱥ ᱠᱚ, ᱡᱮᱢᱚᱱ ᱠᱟᱭᱨᱟ ᱫᱟᱨᱮ ᱨᱚᱦᱚᱭ, ᱫᱷᱩᱵᱤ ᱜᱷᱟᱥ᱾ ᱟᱪᱪᱷᱟ, ᱫᱷᱩᱵᱤ ᱜᱷᱟᱥ ᱵᱟᱵᱚᱫ ᱛᱮ ᱦᱤᱱᱫᱩ ᱠᱚᱣᱟᱜ ᱢᱚᱛ ᱪᱮᱫ? ᱦᱤᱱᱫᱩ ᱠᱚ ᱞᱟᱹᱭ ᱮᱫᱟ, ᱡᱚᱠᱷᱚᱱ ᱥᱟᱜᱚᱨ ᱨᱮ ᱚᱱᱮ ᱚᱢᱨᱤᱛ ᱠᱚ ᱚᱰᱚᱠ ᱮᱫᱟ, ᱥᱚᱢᱩᱫᱨᱚ ᱢᱚᱱᱛᱷᱚᱱ ᱦᱩᱭᱩᱜ ᱠᱟᱱᱟ, ᱚᱢᱨᱤᱛ ᱠᱚ ᱚᱰᱚᱠᱟ, ᱫᱮᱵ ᱟᱨ ᱚᱥᱩᱨᱟ ᱡᱚᱠᱷᱚᱱ, ᱢᱟᱱᱮ, ᱚᱱᱟ ᱤᱭᱟᱹ ᱠᱚ ᱜᱷᱚᱨᱥᱚᱱ ᱮᱫᱟ, ᱚᱢᱨᱤᱛ ᱚᱰᱚᱠ ᱞᱟᱹᱜᱤᱫ, ᱩᱱ ᱥᱚᱢᱚᱭ ᱪᱮᱫ ᱞᱮᱱ, ᱫᱮᱵ ᱠᱚᱣᱟᱜ ᱠᱚᱲᱟᱢ ᱨᱮᱭᱟᱜ ᱩᱵ ᱫᱚᱨᱭᱟ ᱨᱮ ᱧᱩᱨ ᱞᱮᱱᱟ᱾ ᱟᱨ ᱚᱱᱟ ᱩᱵ ᱵᱟᱥᱟᱣ ᱵᱟᱥᱟᱣ ᱛᱮ ᱵᱟᱥᱟᱣ ᱵᱟᱥᱟᱣ ᱛᱮ ᱫᱚᱨᱭᱟ ᱫᱷᱟᱨᱮ ᱦᱤᱡᱩᱜᱼᱟ ᱟᱨ ᱚᱱᱟ ᱩᱵ ᱠᱷᱚᱱ ᱜᱮ ᱡᱟᱱᱟᱢ ᱮᱱᱟ ᱡᱟᱦᱟᱸ ᱜᱷᱟᱥ, ᱚᱱᱟ ᱫᱚᱠᱚ ᱢᱮᱛᱟᱜ ᱠᱟᱱᱟ ᱫᱷᱩᱵᱤ ᱜᱷᱟᱥ᱾ ᱟᱨ ᱚᱱᱟ ᱫᱷᱩᱵᱤ ᱜᱷᱟᱥ ᱯᱳᱭᱞᱳ ᱠᱟᱱ ᱦᱚᱛᱮᱡ ᱛᱮ ᱦᱤᱱᱫᱩ ᱠᱚ ᱢᱚᱱᱮᱭᱟ ᱡᱮ ᱱᱚᱣᱟ ᱫᱚ ᱯᱚᱵᱤᱛᱨᱚ ᱠᱟᱱᱟ, ᱚᱱᱟ ᱛᱮᱠᱚ ᱵᱮᱵᱚᱦᱟᱨᱟ᱾ ᱟᱨ ᱟᱵᱚ ᱪᱮᱫ ᱵᱚᱱ ᱢᱚᱱᱮᱭᱟ, ᱡᱚᱛᱚ ᱦᱚᱲ ᱯᱮ ᱵᱟᱲᱟᱭᱟ, ᱢᱮᱱᱠᱷᱟᱱ ᱵᱟᱝᱵᱚᱱ ᱦᱩᱫᱤᱥ ᱮᱫᱟ᱾ ᱟᱵᱚᱣᱟᱜ ᱡᱚᱢᱥᱤᱢ ᱵᱤᱱᱛᱤ ᱨᱮ ᱱᱚᱣᱟ ᱢᱮᱱᱟᱜᱼᱟ, ᱫᱷᱟᱹᱨᱛᱤ ᱥᱤᱨᱡᱚᱱᱚᱜ ᱥᱚᱢᱚᱭ ᱡᱚᱠᱷᱚᱱ ᱞᱤᱴᱟᱹᱣ ᱟᱛᱮ ᱡᱚᱠᱷᱚᱱ ᱫᱷᱟᱹᱨᱛᱤ ᱥᱤᱨᱡᱚᱱ ᱦᱩᱭᱩᱜ ᱠᱟᱱᱟ, ᱵᱤᱵᱷᱤᱱᱱᱚ ᱩᱱᱠᱩ ᱢᱟᱱᱮ ᱠᱟᱴᱠᱚᱢ ᱨᱟᱡᱽ, ᱞᱮᱸᱰᱚᱫ ᱨᱟᱡᱽ ᱛᱟᱭᱚᱢ ᱛᱮᱭ ᱨᱟᱠᱟᱵ ᱮᱫᱟᱭ, ᱦᱟᱥᱟᱭ ᱨᱟᱠᱟᱵ ᱠᱮᱫᱟᱭ᱾ ᱟᱫᱚ ᱩᱱᱤ ᱦᱟᱥᱟ ᱨᱟᱠᱟᱵ ᱛᱟᱭᱚᱢ ᱚᱱᱟ ᱦᱟᱥᱟ ᱫᱚ ᱞᱮ ᱵᱟᱲᱟᱭ ᱠᱟᱱᱟ, ᱢᱟᱱᱮ ᱞᱟᱹᱵᱤᱫ ᱜᱮᱭᱟ, ᱵᱟᱝ ᱛᱤᱸᱜᱩᱱ ᱠᱟᱱᱟ᱾ ᱞᱤᱴᱟᱹ ᱩᱱ ᱥᱚᱢᱚᱭ ᱴᱷᱟᱹᱠᱩᱨᱮ ᱢᱮᱛᱟᱭ ᱠᱟᱱᱟ, "ᱴᱷᱟᱹᱠᱩᱨ, ᱦᱟᱥᱟ ᱢᱟᱧ ᱨᱟᱹᱯᱩᱫ ᱠᱮᱫ, ᱢᱮᱱᱠᱷᱟᱱ ᱚᱸᱰᱮ ᱫᱚ ᱪᱤᱠᱟᱹ ᱞᱮᱠᱟᱛᱮ ᱱᱩᱠᱤᱱ ᱢᱟᱹᱱᱢᱤ ᱜᱤᱫᱽᱨᱟᱹ ᱫᱚᱧ ᱫᱚᱦᱚ ᱠᱤᱱᱟ? ᱥᱚᱠᱛᱚ ᱵᱟᱝ ᱥᱚᱠᱛᱚᱭ ᱞᱮ ᱵᱟᱲᱟᱭ ᱠᱟᱱᱟ᱾" ᱟᱫᱚ ᱩᱱ ᱥᱚᱢᱚᱭ ᱴᱷᱟᱹᱠᱩᱨ ᱞᱟᱹᱭ ᱞᱮᱫᱟᱭ ᱡᱮ, "ᱮᱭᱟ, ᱱᱚᱣᱟ ᱫᱚ ᱵᱟᱡᱟᱭ ᱢᱮᱥᱮ, ᱥᱚᱠᱛᱚᱭ ᱦᱩᱭᱩᱜᱼᱟ, ᱵᱟᱡᱟᱭ ᱦᱩᱭᱩᱜᱼᱟ, ᱛᱚᱵᱮᱱᱟᱜ ᱛᱚ ᱩᱱᱠᱤᱱ ᱠᱤᱱ ᱛᱟᱦᱮᱱᱟ᱾" ᱟᱫᱚ ᱪᱤᱠᱟᱹᱛᱤᱧ ᱵᱟᱡᱟᱭᱟ? ᱟᱫᱚ ᱪᱮᱫᱟᱜ ᱟᱵᱚᱣᱟᱜ ᱥᱚᱲᱚᱠᱯᱩᱨ ᱨᱮ ᱯᱚᱛᱟᱢ ᱛᱩᱠᱟᱹ ᱢᱮᱱᱟᱜ ᱫᱚ, ᱚᱱᱮ ᱚᱸᱰᱮ ᱡᱮ ᱜᱷᱟᱥ ᱢᱮᱱᱟᱜᱼᱟ, ᱚᱱᱟ ᱜᱷᱟᱥ ᱛᱮ ᱵᱟᱡᱟᱭ ᱢᱮ᱾ ᱟᱫᱚ ᱞᱤᱴᱟᱹ ᱴᱷᱟᱹᱠᱩᱨᱟᱜ ᱠᱟᱛᱷᱟ ᱞᱮᱠᱟᱛᱮ ᱥᱚᱲᱚᱠᱯᱩᱨᱤ ᱨᱮᱱᱟᱜ ᱡᱟᱦᱟᱸ ᱯᱚᱛᱟᱢ ᱛᱩᱠᱟᱹ ᱨᱮᱭᱟᱜ ᱡᱟᱦᱟᱸ ᱨᱚᱦᱚᱲ ᱜᱷᱟᱥ ᱛᱟᱦᱮᱸ ᱠᱟᱱᱟ, ᱚᱱᱟ ᱞᱮ ᱵᱟᱲᱟᱭ ᱠᱟᱱ ᱦᱟᱥᱟ ᱵᱟᱡᱟᱣ ᱞᱮᱫᱟᱭ, ᱢᱟᱱᱮ ᱥᱤᱯᱤ ᱞᱮᱫᱟᱭ᱾ ᱟᱨ ᱥᱤᱯᱤ ᱠᱟᱛᱮ ᱥᱚᱠᱛᱚ ᱞᱮᱱᱟ᱾ ᱟᱨ ᱚᱸᱰᱮ ᱠᱷᱚᱱ ᱜᱮ ᱯᱳᱭᱞᱳ ᱫᱷᱟᱹᱨᱛᱤ ᱨᱮᱭᱟᱜ ᱯᱳᱭᱞᱳ ᱟᱵᱚᱣᱟᱜ ᱢᱚᱛ ᱛᱮᱫᱚ ᱡᱟᱦᱟᱸ ᱡᱟᱱᱟᱢ ᱞᱮᱱᱟ, ᱚᱱᱟ ᱨᱮᱱᱟᱜ ᱤᱛᱟᱹ ᱦᱮᱡ ᱞᱮᱱᱟ, ᱚᱸᱰᱮ ᱠᱷᱚᱱ ᱡᱟᱱᱟᱢ ᱞᱮᱱᱟ᱾ ᱮᱵᱚᱝ ᱱᱚᱣᱟ ᱫᱚ ᱚᱱᱟ ᱜᱮ ᱦᱩᱭᱩᱜ ᱠᱟᱱᱟ ᱫᱷᱩᱵᱤ ᱜᱷᱟᱥ᱾ ᱤᱧ ᱨᱤᱥᱟᱨᱪ ᱥᱠᱚᱞᱟᱨ ᱠᱚᱴᱷᱮᱱ ᱤᱧ ᱠᱩᱠᱞᱤᱧ ᱫᱚᱦᱚᱭᱮᱫᱟ᱾ ᱱᱤᱛᱚᱜ ᱦᱤᱱᱫᱩ ᱢᱚᱛ ᱛᱮ ᱢᱮᱱᱫᱟᱭ ᱫᱮᱵ ᱨᱮᱭᱟᱜ ᱠᱚᱲᱟᱢ ᱨᱮᱱᱟᱜ ᱩᱵ ᱠᱷᱚᱱ ᱡᱟᱱᱟᱢ ᱠᱟᱱ ᱡᱟᱦᱟᱸ ᱜᱷᱟᱥ, ᱚᱱᱟ ᱫᱚ ᱦᱩᱭᱩᱜ ᱠᱟᱱᱟ ᱫᱷᱩᱵᱤ ᱜᱷᱟᱥ᱾ ᱟᱨ ᱟᱞᱮ ᱫᱷᱟᱹᱨᱛᱤ ᱥᱤᱨᱡᱚᱱ ᱨᱮᱭᱟᱜ ᱨᱮ ᱦᱟᱸᱰᱮ ᱠᱷᱚᱱ ᱵᱟᱡᱟ ᱠᱮᱫ ᱞᱮᱛᱮ ᱚᱱᱟ ᱜᱷᱟᱥ ᱛᱮᱭᱟᱨ ᱮᱱᱟ᱾ ᱚᱠᱟᱴᱟᱜ ᱵᱮᱥᱤ ᱮᱠᱥᱮᱯᱴᱮᱵᱮᱞ ᱠᱟᱱᱟ, ᱜᱨᱚᱦᱚᱱᱡᱳᱜᱽᱜᱚ ᱠᱟᱱᱟ, ᱚᱠᱟᱴᱟᱜ ᱵᱮᱥᱤ ᱥᱟᱭᱮᱱᱴᱤᱯᱷᱤᱠ ᱠᱟᱱᱟ? ᱟᱨ ᱵᱟᱡᱟ ᱨᱮᱭᱟᱜ ᱠᱟᱛᱷᱟ ᱟᱞᱮ ᱨᱮᱱ ᱦᱚᱲ ᱠᱩᱲᱤ ᱦᱚᱯᱚᱱ ᱱᱤᱛᱚᱜ ᱦᱚᱸᱠᱚ ᱵᱟᱡᱟᱭ ᱜᱮᱭᱟ᱾ ᱟᱯᱮ ᱜᱚᱜᱚ ᱦᱚᱲ ᱡᱟᱦᱟᱸᱭ ᱠᱚ ᱢᱮᱱᱟᱜ ᱯᱮᱭᱟ, ᱡᱚᱠᱷᱚᱱ ᱯᱮ ᱚᱲᱟᱜ ᱨᱮ ᱡᱚᱠᱷᱚᱱ ᱯᱮ ᱤᱭᱟᱹᱭᱟ, ᱦᱟᱥᱟ ᱯᱮ ᱤᱭᱟᱹᱭᱟ, ᱡᱮᱨᱮᱲᱟ, ᱟᱫᱚ ᱚᱱᱟ ᱦᱟᱥᱟ ᱡᱮᱨᱮᱲ ᱢᱟᱲᱟᱝ ᱨᱮ ᱪᱤᱠᱟᱹᱭᱟᱯᱮ? ᱵᱟᱡᱟᱭ ᱜᱮᱭᱟ ᱠᱚ ᱛᱚ, ᱵᱩᱥᱩᱵ ᱠᱚ ᱟᱛᱮᱫ ᱯᱮ ᱵᱟᱡᱟᱭᱟ, ᱛᱚᱵᱮ ᱛᱚ ᱚᱱᱟ ᱚᱲᱟᱜ ᱨᱮ ᱡᱮᱨᱮᱲᱚᱜᱼᱟ᱾ ᱟᱞᱮ ᱨᱮᱱ ᱜᱚᱜᱚ ᱦᱚᱲ ᱠᱚ ᱱᱤᱛᱚᱜ ᱦᱚᱸ ᱚᱱᱟ ᱥᱤᱥᱴᱮᱢ ᱢᱮᱱᱟᱜᱼᱟ᱾ ᱱᱤᱛ ᱦᱚᱸ ᱡᱟᱦᱟᱸᱭ ᱠᱚ ᱡᱩᱫᱤ ᱪᱟᱥᱵᱟᱥ ᱨᱮ ᱟᱲᱮ ᱤᱭᱟᱹ ᱠᱟᱱᱟ, ᱞᱟᱹᱵᱤᱫ ᱠᱟᱱᱟ, ᱟᱫᱚ ᱞᱟᱹᱵᱤᱫ ᱠᱟᱱ ᱠᱷᱟᱱ ᱫᱚ ᱛᱟᱦᱞᱮ ᱟᱲᱮ ᱥᱚᱠᱛᱚ ᱦᱩᱭᱩᱜᱼᱟ, ᱪᱤᱠᱟᱹ ᱦᱩᱭᱩᱜᱼᱟ? ᱛᱟᱦᱞᱮ ᱜᱷᱟᱥ ᱠᱚᱛᱮ ᱱᱚᱝᱠᱟ ᱠᱟᱛᱮ ᱞᱮᱵᱮᱫ ᱠᱟᱛᱮ ᱠᱚ ᱥᱚᱠᱛᱚᱭᱟ᱾ ᱱᱚᱣᱟ ᱥᱤᱥᱴᱮᱢ ᱟᱞᱮᱭᱟᱜ ᱱᱤᱛᱚᱝ ᱦᱚᱸ ᱢᱮᱱᱟᱜᱼᱟ᱾ ᱛᱟᱦᱞᱮ ᱱᱤᱛᱚᱝ ᱫᱷᱩᱵᱤ ᱜᱷᱟᱥ ᱦᱤᱱᱫᱩ ᱠᱚᱦᱚᱸ ᱠᱚ ᱵᱮᱣᱦᱟᱨᱟ ᱟᱨ ᱫᱷᱩᱵᱤ ᱜᱷᱟᱥ ᱟᱞᱮ ᱦᱚᱸᱞᱮ ᱵᱮᱣᱦᱟᱨᱟ᱾ ᱚᱠᱚᱭ ᱢᱟᱲᱟᱝ ᱚᱠᱟ ᱞᱮᱠᱟ ᱠᱟᱛᱮ ᱞᱮ ᱵᱮᱣᱦᱟᱨ ᱮᱫᱟ? ᱦᱚᱸ, ᱚᱱᱟ ᱫᱷᱩᱵᱤ ᱜᱷᱟᱥ ᱪᱮᱫ ᱪᱮᱫ ᱞᱮ ᱵᱮᱣᱦᱟᱨᱟ, ᱟᱵᱚᱣᱟᱜ ᱡᱟᱦᱟᱸ ᱯᱟᱹᱲᱪᱷᱟᱹᱣ ᱥᱚᱢᱚᱭ ᱨᱮ ᱩᱱᱠᱩ ᱠᱚᱠᱚ ᱵᱮᱣᱦᱟᱨᱟ᱾ ᱛᱚ ᱱᱚᱝᱠᱟ ᱠᱟᱛᱮ ᱡᱚᱠᱷᱚᱱ ᱥᱚᱫᱚᱨ ᱦᱩᱭᱩᱜᱼᱟ, ᱥᱟᱢᱟᱝ ᱦᱩᱭᱩᱜᱼᱟ, ᱱᱚᱣᱟ ᱮᱱᱛᱷᱨᱳᱯᱳᱞᱚᱡᱤ ᱥᱟᱨᱵᱷᱮ ᱚᱯᱷ ᱤᱱᱰᱤᱭᱟ, ᱠᱳᱞᱠᱟᱛᱟ ᱨᱮ ᱱᱚᱝᱠᱟᱱᱟᱜ ᱢᱤᱫᱴᱮᱱ ᱥᱠᱨᱤᱯᱴ ᱤᱧ ᱧᱮᱞᱟ, ᱥᱩᱫᱷᱩ ᱢᱤᱫᱴᱮᱱ ᱫᱚ ᱵᱟᱝ᱾ ᱡᱩᱫᱤᱧ ᱞᱟᱹᱭᱟ, ᱱᱚᱣᱟ ᱛᱚ ᱫᱷᱩᱵᱤ ᱜᱷᱟᱥ ᱨᱮᱭᱟᱜ, ᱡᱩᱫᱤ ᱥᱤᱸᱫᱩᱨ ᱨᱮᱭᱟᱜ, ᱡᱚᱠᱷᱚᱱ ᱫᱷᱤᱨᱮᱱᱫᱨᱚᱱᱟᱛᱷ ᱵᱟᱥᱠᱮ ᱵᱚᱝᱜᱚ ᱥᱚᱝᱥᱠᱨᱤᱛᱤ ᱯᱨᱟᱠ ᱵᱳᱭᱫᱤᱠ ᱯᱨᱚᱵᱷᱟᱵ ᱚᱞ ᱫᱟᱭ, ᱩᱱᱫᱚ ᱤᱧ ᱫᱚ ᱠᱳᱞᱠᱟᱛᱟ ᱨᱮ᱾ ᱟᱹᱞᱤᱧ ᱵᱟᱱᱟ ᱦᱚᱲ ᱥᱩᱨ ᱥᱩᱨ ᱞᱤᱧ ᱛᱟᱦᱮᱱᱟ, ᱛᱩᱞᱟᱹ ᱡᱚᱠᱷᱟᱭᱟᱞᱤᱧ ᱟᱹᱰᱤ ᱠᱤᱪᱷᱩ ᱟᱛᱮᱫ, ᱟᱯᱮ ᱥᱮᱫ ᱪᱮᱫ ᱞᱮᱠᱟ, ᱱᱚᱛᱮ ᱥᱮᱫ ᱪᱮᱫ ᱞᱮᱠᱟ, ᱡᱚᱠᱷᱚᱱ ᱛᱩᱞᱟᱹ ᱡᱚᱠᱷᱟ ᱦᱩᱭᱩᱜᱼᱟ, ᱩᱱ ᱥᱚᱢᱚᱭ ᱦᱚᱸ ᱯᱩᱛᱷᱤ ᱟᱹᱣᱨᱤ ᱚᱞᱚᱜᱼᱟ᱾ ᱚᱱᱮ ᱩᱱ ᱥᱚᱢᱚᱭ ᱨᱮ ᱵᱤᱵᱷᱤᱱᱱᱚ ᱠᱟᱹᱦᱱᱤ ᱠᱚ ᱥᱮᱸᱫᱽᱨᱟ ᱦᱩᱭᱩᱜᱼᱟ᱾ ᱟᱫᱚ ᱠᱟᱹᱦᱱᱤ ᱥᱮᱸᱫᱽᱨᱟ ᱨᱮ ᱧᱮᱞ ᱮᱱᱟ, ᱟᱫᱚ ᱫᱷᱤᱨᱮᱱ ᱫᱟᱭ ᱢᱮᱛᱟᱭᱟ, "ᱟᱢ ᱫᱚ ᱦᱤᱞᱤ ᱢᱮᱛᱟᱭ ᱢᱮᱥᱮ, ᱦᱤᱱᱫᱩ ᱠᱚᱣᱟᱜ ᱥᱤᱸᱫᱩᱨ ᱨᱮᱱᱟᱜ ᱢᱚᱨᱢᱚ ᱫᱚ ᱪᱮᱫ? ᱩᱱᱠᱩ ᱠᱚ ᱵᱷᱤᱛᱨᱤ ᱨᱮ ᱡᱟᱦᱟᱱᱟᱜ ᱢᱮᱱᱟᱜᱼᱟ ᱥᱮ ᱵᱟᱝ? ᱟᱢ ᱫᱚ ᱦᱤᱱᱫᱩ ᱠᱚ ᱤᱭᱟᱹ ᱥᱚᱸᱜᱮ ᱟᱹᱰᱤ ᱠᱞᱳᱡᱽ ᱢᱮᱱᱟᱜ ᱢᱮᱭᱟ᱾" ᱢᱮᱱᱠᱷᱟᱱ ᱤᱧ ᱫᱩᱧ ᱵᱟᱲᱟᱭᱟ ᱦᱚᱲᱟᱜ ᱠᱟᱹᱦᱱᱤ᱾ ᱚᱱᱟ ᱦᱚᱲ ᱠᱟᱹᱦᱱᱤ ᱟᱵᱚ ᱵᱷᱤᱛᱨᱤ ᱱᱤᱛᱚᱝ ᱫᱚ ᱠᱟᱹᱦᱱᱤ ᱪᱚᱨᱪᱟ ᱠᱚ ᱪᱟᱵᱟ ᱦᱮᱡ ᱠᱟᱱᱟ᱾ ᱟᱵᱚᱨᱮᱱ ᱜᱤᱫᱽᱨᱟᱹ ᱠᱚ ᱦᱟᱯᱮᱱ ᱫᱤᱱ ᱦᱤᱞᱳᱜ ᱪᱮᱫ ᱠᱚ ᱥᱮᱬᱟᱭᱟ ᱵᱟᱹᱧ ᱵᱟᱲᱟᱭᱟ, ᱢᱮᱱᱠᱷᱟᱱ ᱡᱚᱛᱚ ᱟᱫᱚᱜ ᱠᱟᱱᱟ, ᱱᱚᱣᱟ ᱫᱚ ᱟᱹᱰᱤ ᱥᱟᱹᱨᱤ ᱠᱟᱛᱷᱟ᱾ ᱢᱟᱨᱮ ᱢᱟᱨᱮ ᱡᱟᱦᱟᱸ ᱥᱮᱨᱮᱧ ᱠᱚ, ᱥᱮᱨᱮᱧ ᱠᱤᱝᱵᱟ ᱠᱟᱹᱦᱱᱤ, ᱠᱩᱫᱩᱢ, ᱱᱚᱣᱟ ᱛᱟᱞᱟᱨᱮ ᱟᱵᱚᱣᱟᱜ ᱞᱟᱠᱪᱟᱨ ᱩᱠᱩ ᱢᱮᱱᱟᱜᱼᱟ, ᱟᱹᱰᱤ ᱠᱤᱥᱟᱹᱬ, ᱟᱹᱰᱤ ᱢᱟᱨᱮ᱾ ᱪᱮᱫ ᱞᱮᱠᱟᱨᱮ? ᱥᱤᱸᱫᱩᱨ ᱫᱚ ᱱᱚᱝᱠᱟ ᱠᱟᱱᱟ, ᱩᱱᱠᱩᱣᱟᱜ ᱨᱮ ᱵᱟᱝ ᱧᱟᱢ ᱞᱮᱱᱟ, ᱦᱚᱲᱟᱜ ᱠᱟᱹᱦᱱᱤ ᱨᱮ ᱢᱮᱱᱟᱜᱼᱟ᱾ ᱡᱟᱦᱟᱸᱭ ᱠᱚ ᱥᱮᱫᱟᱭ ᱨᱮᱱ ᱠᱟᱱᱟ ᱯᱮ, ᱡᱟᱦᱟᱸᱭ ᱠᱚᱯᱮ ᱟᱸᱡᱚᱢ ᱵᱟᱲᱟ ᱟᱠᱟᱫᱟ, ᱞᱟᱹᱭ ᱞᱮᱠᱷᱟᱱ ᱦᱚᱭᱛᱳ ᱯᱮ ᱫᱤᱥᱟᱹ ᱫᱚᱦᱲᱟ ᱜᱚᱫᱟ, ᱦᱮᱸ, ᱡᱮ ᱱᱚᱣᱟ ᱠᱟᱹᱦᱱᱤ ᱛᱚᱧ ᱟᱸᱡᱚᱢ ᱟᱠᱟᱫᱟ᱾ ᱠᱟᱹᱦᱱᱤ ᱨᱮ ᱢᱮᱱᱟᱜᱼᱟ ᱡᱮ ᱥᱮᱫᱟᱭ ᱯᱩᱱ ᱦᱚᱲ ᱟᱠᱚ ᱜᱟᱛᱮ ᱠᱚ ᱵᱟᱹᱱᱤᱡᱽ ᱵᱮᱯᱟᱨ ᱞᱟᱹᱜᱤᱫ ᱛᱮ ᱵᱟᱦᱨᱮ ᱠᱚ ᱪᱟᱞᱟᱜᱼᱟ, ᱵᱟᱦᱨᱮ ᱠᱚ ᱪᱟᱞᱟᱜᱼᱟ ᱵᱮᱯᱟᱨᱤ ᱞᱟᱹᱜᱤᱫ ᱛᱮ᱾ ᱟᱫᱚ ᱪᱟᱞᱟᱜ ᱪᱟᱞᱟᱜ ᱛᱮ ᱦᱚᱨ ᱨᱮᱠᱚ ᱧᱤᱫᱟᱹᱭᱮᱱᱟ᱾ ᱟᱫᱚ ᱧᱤᱫᱟᱹᱭᱮᱱ ᱠᱷᱟᱱ ᱫᱚ ᱵᱤᱨ ᱵᱩᱨᱩ ᱫᱤᱥᱚᱢ, ᱛᱟᱦᱞᱮ ᱫᱟᱨᱮ ᱵᱩᱴᱟᱹ ᱨᱮᱠᱚ ᱧᱤᱫᱟᱹ ᱠᱚ ᱟᱸᱜᱟᱭᱟ, ᱡᱤᱨᱟᱹᱜ ᱟᱠᱚ᱾ ᱚᱱᱠᱟᱱ ᱡᱚᱠᱷᱚᱱ ᱩᱱᱠᱩ ᱠᱚ ᱡᱩᱠᱛᱤ ᱠᱮᱫᱟ, ᱮᱭᱟ, ᱟᱵᱚ ᱯᱩᱱ ᱦᱚᱲ ᱢᱮᱱᱟᱜ ᱵᱚᱱᱟ, ᱛᱟᱦᱞᱮ ᱢᱤᱫ ᱦᱚᱲ ᱠᱟᱛᱮ ᱵᱚᱱ ᱵᱮᱸᱜᱮᱫᱟ, ᱯᱮ ᱦᱚᱲ ᱵᱚᱱ ᱡᱟᱹᱯᱤᱫᱟ᱾ ᱟᱨᱚ ᱢᱤᱫ ᱦᱚᱲ ᱵᱮᱨᱮᱫ ᱠᱮᱫᱟᱭ, ᱟᱨᱚ ᱢᱤᱫ ᱦᱚᱲᱮ ᱵᱮᱨᱮᱫᱮᱭᱟ, ᱩᱱᱤᱭ ᱡᱟᱹᱯᱤᱫᱟᱭ᱾ ᱱᱚᱝᱠᱟ ᱱᱚᱝᱠᱟ ᱠᱟᱛᱮ ᱠᱚ ᱞᱟᱹᱭᱫᱟ ᱡᱮ ᱢᱩᱪᱟᱹᱫ ᱫᱷᱟᱹᱵᱤᱡ ᱛᱮ ᱯᱩᱱ ᱦᱚᱲ ᱫᱷᱟᱹᱵᱤᱡ ᱛᱮᱵᱚᱱ ᱥᱮᱛᱟᱜᱟ᱾ ᱠᱟᱛᱷᱟ ᱞᱮᱠᱟᱛᱮ ᱡᱟᱦᱟᱸᱭ ᱦᱟᱸᱜ ᱮ ᱵᱮᱸᱜᱮᱫ ᱮᱫᱟᱭ, ᱯᱮ ᱦᱚᱲ ᱠᱚ ᱡᱟᱹᱯᱤᱫ ᱮᱫᱟ᱾ ᱟᱫᱚ ᱮᱠᱞᱟ ᱟᱛᱨᱟᱣ ᱠᱟᱫᱟᱭ, ᱡᱟᱹᱯᱤᱫ ᱮᱫᱟᱭ, ᱡᱟᱹᱯᱤᱫ ᱮᱫᱟ ᱠᱚ ᱮᱴᱟᱜ ᱠᱚ, ᱟᱡ ᱮ ᱫᱩᱲᱩᱵ ᱠᱟᱱᱟ ᱮᱠᱞᱟ, ᱪᱮᱫ ᱮ ᱪᱤᱠᱟᱹᱭᱟ? ᱟᱫᱚ ᱩᱱᱤ ᱫᱚ ᱠᱟᱹᱴᱤᱡ ᱵᱟᱰᱳᱦᱤ ᱞᱮᱠᱟᱱᱤᱡ ᱦᱚᱲᱮ ᱛᱟᱦᱮᱸ ᱠᱟᱱᱟ᱾ ᱢᱟᱱᱮ ᱠᱟᱴ ᱨᱮᱭᱟᱜ ᱠᱚ, ᱚᱱᱟ ᱤᱭᱟᱹ ᱠᱚ, ᱱᱟᱦᱮᱞ ᱠᱚ, ᱦᱤᱱᱟᱹ ᱱᱤᱭᱟᱹ ᱠᱚᱭ ᱵᱮᱱᱟᱣᱟ᱾ ᱟᱫᱚ ᱩᱱᱤ ᱫᱩᱲᱩᱵ ᱫᱩᱲᱩᱵ ᱛᱮ ᱟᱛᱨᱟᱣ ᱠᱟᱫᱟᱭ ᱥᱟᱦᱟᱱ, ᱛᱟᱨᱯᱚᱨᱮ ᱠᱟᱴ ᱢᱮᱱᱟᱜᱼᱟ᱾ ᱟᱫᱚ ᱴᱷᱩᱠ ᱴᱷᱩᱠ ᱵᱮᱱᱟᱣ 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 ᱛᱮ ᱢᱚᱱᱮ ᱨᱮᱱᱟᱜ ᱠᱷᱮᱭᱟᱞ ᱛᱮ ᱢᱤᱫᱴᱮᱱ ᱯᱩᱛᱞᱟᱹ ᱞᱮᱠᱟᱢ ᱦᱩᱭᱮᱱᱟ᱾ ᱟᱫᱚ ᱢᱤᱫᱴᱮᱱ ᱯᱩᱛᱞᱟᱹ, ᱢᱟᱱᱮ ᱯᱩᱛᱩᱞ ᱞᱮᱠᱟ, ᱦᱚᱲ ᱞᱮᱠᱟᱭ ᱵᱮᱱᱟᱣ ᱠᱮᱫᱟ᱾ ᱵᱮᱱᱟᱣ ᱠᱮᱫᱟ, ᱡᱟᱹᱯᱤᱫ ᱥᱟᱱᱟᱭᱮ ᱠᱟᱱᱟ, ᱛᱟᱦᱚᱞᱮ ᱠᱷᱟᱱ ᱟᱫᱚ ᱟᱨ ᱢᱤᱫ ᱦᱚᱲᱮ ᱦᱚᱦᱚ ᱵᱮᱨᱮᱫ ᱠᱮᱫᱮᱭᱟ, "ᱟᱢ ᱟᱫᱚ ᱱᱤᱛᱚᱜ ᱤᱧ ᱫᱚᱧ ᱡᱟᱹᱯᱤᱫ ᱞᱮᱜᱮ᱾" ᱡᱚᱠᱷᱚᱱ ᱟᱫᱚ ᱩᱱᱤ ᱵᱮᱨᱮᱫ ᱠᱮᱫᱮᱭᱟ, ᱟᱡ ᱫᱚᱭ ᱡᱟᱹᱯᱤᱫ ᱠᱮᱫᱟ᱾ ᱩᱱᱤ ᱦᱚᱸ ᱚᱱᱠᱟ ᱜᱮ ᱮᱠᱞᱟ ᱫᱩᱲᱩᱵ ᱫᱩᱲᱩᱵ ᱛᱮ ᱪᱮᱫ ᱮ ᱪᱤᱠᱟᱹᱭᱟ? ᱟᱫᱚ ᱠᱷᱟᱱ ᱛᱟᱦᱚᱞᱮ ᱢᱮᱱᱫᱟ, ᱛᱟᱦᱚᱞᱮ ᱩᱱᱤ ᱧᱮᱞ ᱫᱟᱭ, ᱛᱟᱦᱚᱞᱮ ᱱᱩᱭ ᱡᱩᱫᱤ ᱦᱚᱸ ᱚᱱᱠᱟ ᱯᱩᱛᱞᱟᱹᱭ ᱧᱟᱢ ᱠᱟᱫᱮᱭᱟ, ᱵᱮᱱᱟᱣ ᱴᱷᱤᱠ ᱢᱮᱱᱟᱭᱟ, ᱟᱪᱪᱷᱟ, ᱱᱩᱭ ᱡᱩᱫᱤ ᱪᱮᱫ ᱞᱮᱠᱟ ᱢᱤᱫᱴᱮᱱ ᱵᱟᱝ ᱥᱟᱡᱟᱣ ᱞᱮᱠᱷᱟᱱ ᱵᱟᱝ ᱡᱩᱛ ᱠᱚᱜᱼᱟ? ᱟᱫᱚ ᱟᱭᱟᱜ ᱢᱚᱱᱮ ᱢᱚᱱᱮ ᱛᱮᱜᱮ ᱩᱱᱤ ᱫᱚ ᱟᱫᱚ ᱚᱱᱟ ᱯᱩᱛᱞᱟᱹ ᱫᱚ ᱚᱱᱟ ᱜᱮᱸᱫᱟᱜ ᱮ ᱮᱢᱟ ᱫᱮᱭᱟ᱾ ᱟᱫᱚ ᱜᱮᱸᱫᱟᱜ ᱮᱢ ᱛᱟᱭᱚᱢ ᱟᱨᱦᱚᱸ ᱩᱱᱤ ᱫᱚ ᱟᱫᱚ ᱡᱟᱹᱯᱤᱫ ᱫᱟ᱾ ᱛᱮᱥᱟᱨᱤᱡ ᱦᱚᱲᱮ ᱦᱚᱦᱚ ᱟᱫᱮᱭᱟ, "ᱟᱢ ᱟᱫᱚ ᱵᱮᱨᱮᱫ ᱢᱮ, ᱤᱧ ᱡᱟᱹᱯᱤᱫ᱾" ᱟᱫᱚ ᱛᱮᱥᱟᱨᱤᱡ ᱦᱚᱲ ᱵᱮᱱᱟᱣ, ᱩᱱᱤ ᱵᱟᱸᱫᱮ ᱟᱱᱮᱡ ᱢᱤᱫᱴᱮᱱ ᱯᱩᱛᱞᱟᱹᱭ ᱧᱟᱢ ᱠᱟᱫᱮᱭᱟ᱾ ᱟᱫᱚ ᱩᱱᱤ ᱦᱩᱫᱤᱥ ᱠᱮᱫᱟᱭ, "ᱪᱮᱫ ᱤᱧ ᱪᱤᱠᱟᱹᱭᱟ? ᱱᱩᱭ ᱡᱩᱫᱤ ᱡᱟᱦᱟᱱᱟᱜ ᱚᱱᱟ ᱱᱟ ᱤᱭᱟᱹ ᱛᱮᱱᱟᱜ, ᱪᱩᱲᱤ ᱛᱮᱱᱟᱜ, ᱦᱤᱱᱟᱹ ᱱᱟᱜ ᱛᱮᱧ ᱵᱮᱱᱟᱣᱟᱭ ᱠᱷᱟᱱ ᱯᱟᱥᱮᱡ ᱟᱨᱚ ᱢᱚᱡᱮ ᱧᱮᱞᱚᱜᱼᱟ᱾" ᱟᱫᱚ ᱱᱚᱣᱟ ᱟᱭᱰᱟ ᱠᱟᱛᱮᱫ ᱩᱱᱤ ᱦᱚᱸ ᱚᱱᱠᱟ ᱵᱮᱱᱟᱣ ᱠᱟᱛᱮᱫ ᱟᱨᱦᱚᱸ ᱢᱤᱫ ᱦᱚᱲ, ᱢᱩᱪᱟᱹᱫ ᱨᱤᱱᱤᱡ ᱦᱚᱲᱮ ᱵᱮᱨᱮᱫ ᱠᱮᱫᱮ ᱛᱮ ᱟᱨᱮ ᱟᱡ ᱫᱚᱭ ᱡᱟᱹᱯᱤᱫ ᱠᱮᱫᱟ᱾ ᱢᱮᱱᱫᱟ, ᱟᱹᱰᱤ ᱢᱚᱡᱽ ᱢᱤᱫᱴᱮᱱ ᱯᱩᱛᱞᱟᱹ, ᱢᱟᱱᱮ ᱠᱩᱲᱤ ᱦᱚᱯᱚᱱ ᱞᱮᱠᱟ ᱥᱟᱡᱽ ᱟᱠᱟᱫᱮᱭᱟᱭ᱾ ᱟᱫᱚ ᱴᱷᱤᱠ ᱱᱩᱭ ᱟᱵᱟᱨ ᱪᱮᱫ ᱞᱮᱠᱟᱛᱮ ᱥᱟᱡᱚᱜᱼᱟᱭ, ᱪᱮᱫ ᱞᱮᱠᱟᱛᱮ ᱥᱟᱡᱚᱜᱼᱟᱭ? ᱟᱫᱚ ᱦᱩᱫᱤᱥ ᱦᱩᱫᱤᱥ ᱛᱮ ᱩᱱ ᱥᱚᱢᱚᱭ ᱩᱱᱤ ᱱᱚᱣᱟ ᱫᱷᱩᱲᱤ ᱛᱮ ᱟᱫᱚᱭ ᱢᱟᱨᱮ ᱥᱤᱸᱫᱩᱨ ᱟᱫᱮᱭᱟ᱾ ᱥᱤᱸᱫᱩᱨ ᱮᱱ ᱠᱷᱟᱱ ᱜᱮ ᱮᱠᱫᱚᱢ ᱴᱷᱟᱹᱠᱩᱨᱮ ᱦᱮᱡ ᱟᱠᱟᱱᱟ᱾ ᱴᱷᱟᱹᱠᱩᱨ ᱦᱮᱡ ᱠᱟᱛᱮ ᱩᱱᱤ ᱫᱚ ᱡᱤᱵ ᱫᱟᱱ ᱠᱟᱛᱮ ᱢᱤᱫᱴᱮᱱ ᱠᱩᱲᱤ ᱜᱮᱢ ᱛᱮᱭᱟᱨ ᱮᱱᱟ, ᱡᱤᱣᱮᱫ ᱠᱩᱲᱤ ᱜᱮᱢ ᱛᱮᱭᱟᱨ ᱮᱱᱟ᱾ ᱟᱨ ᱡᱤᱣᱮᱫ ᱛᱮᱭᱟᱨ ᱮᱱ ᱠᱷᱟᱱ ᱩᱱᱠᱩ ᱡᱟᱦᱟᱸᱭ ᱯᱮᱱᱮ ᱦᱚᱲ ᱠᱚ ᱡᱟᱹᱯᱤᱫ ᱞᱮᱫᱟ, ᱩᱱᱠᱩ ᱦᱚᱸᱠᱚ ᱵᱮᱨᱮᱫ ᱮᱱᱟ᱾ ᱟᱫᱚ ᱵᱮᱨᱮᱫ ᱮᱱ ᱠᱷᱟᱱ ᱫᱚ ᱩᱱᱠᱩ ᱫᱚᱠᱚ ᱢᱮᱱᱫᱟ, ᱩᱱᱤ ᱢᱮᱱᱟ, "ᱤᱧ ᱩᱱᱟᱹᱜ ᱪᱮᱦᱨᱟᱱ ᱢᱤᱫᱴᱮᱱ, ᱢᱟᱱᱮ ᱵᱟᱯᱞᱟ ᱠᱩᱲᱤ ᱦᱩᱭ ᱠᱟᱱᱟᱭ, ᱛᱟᱦᱞᱮ ᱤᱧᱤᱧ ᱫᱚᱦᱚᱭᱮᱭᱟ", ᱱᱩᱭ ᱢᱮᱱᱫᱟ, "ᱤᱧ ᱫᱚᱦᱚᱭᱮᱭᱟᱹᱧ", ᱩᱱᱠᱩ ᱠᱚ ᱤᱭᱟᱹ ᱦᱩᱭᱩᱜ ᱠᱟᱱᱟ᱾ ᱩᱱ ᱥᱚᱢᱚᱭ ᱴᱷᱟᱹᱠᱩᱨ ᱩᱱᱠᱩ ᱠᱚ ᱡᱚᱠᱷᱚᱱ ᱠᱚ ᱠᱷᱟᱹᱯᱟᱹᱨᱤᱜ ᱠᱟᱱᱟ, ᱴᱷᱟᱹᱠᱩᱨ ᱪᱟᱞᱟᱜ ᱠᱟᱱ ᱛᱟᱭ, "ᱮᱭᱟ, ᱪᱮᱫᱟᱜ ᱯᱮ ᱠᱷᱟᱹᱯᱟᱹᱨᱤᱜ ᱠᱟᱱᱟ? ᱟᱢ ᱡᱟᱦᱟᱸᱢ ᱞᱟᱹᱭ ᱮᱫᱟ, ᱤᱧᱤᱧ ᱵᱮᱱᱟᱣ ᱠᱟᱫᱮ, ᱤᱧ ᱜᱤᱧ, ᱩᱱᱤ ᱯᱳᱭᱞᱳ ᱡᱟᱦᱟᱸᱭ ᱠᱟᱴ ᱛᱮ ᱵᱮᱱᱟᱣ ᱠᱟᱫᱮ, ᱤᱧ ᱜᱤᱧ ᱵᱟᱯᱞᱟᱭᱮᱭᱟ, ᱟᱢ ᱫᱚ ᱵᱟᱢ ᱵᱟᱯᱞᱟ ᱫᱟᱲᱮᱭᱟᱭᱟ᱾ ᱟᱢ ᱫᱚᱢ ᱦᱩᱭᱱᱟ, ᱟᱢ ᱫᱚᱢ ᱵᱟᱵᱟ ᱞᱮᱠᱟᱭᱮᱱᱟ, ᱜᱚ ᱵᱟᱵᱟᱣᱟᱜ ᱯᱟᱴᱮᱢ ᱦᱟᱛᱟᱣ ᱠᱮᱫᱟ᱾ ᱛᱟᱯᱚᱨᱮ ᱫᱚᱥᱟᱨᱤᱡ ᱡᱟᱦᱟᱸᱭ ᱜᱮᱸᱫᱟᱜ ᱮᱢ ᱮᱢᱟᱫᱮᱭᱟ, ᱟᱢ ᱫᱚ ᱵᱟᱢ ᱵᱟᱯᱞᱟ ᱫᱟᱲᱮᱭᱟᱭᱟ, ᱪᱮᱫᱟᱜ ᱥᱮ ᱟᱢ ᱫᱚ ᱟᱡ ᱨᱮᱱ ᱵᱚᱭᱦᱟ ᱞᱮᱠᱟᱢ ᱦᱩᱭᱱᱟ᱾ ᱡᱟᱦᱟᱸᱭ ᱪᱩᱲᱤ ᱢᱟᱞᱟᱢ ᱮᱢ ᱠᱮᱫᱟ, ᱩᱱᱤ ᱢᱟ ᱢᱟᱢᱚ ᱞᱮᱠᱟᱢ ᱠᱟᱹᱢᱤ ᱠᱮᱫᱟ᱾ ᱛᱟᱦᱞᱮ ᱡᱟᱦᱟᱸᱭᱮ ᱥᱤᱸᱫᱩᱨ ᱟᱫᱮ, ᱩᱱᱤᱢ ᱧᱟᱢ ᱠᱮᱫᱟ᱾" ᱱᱚᱣᱟ ᱠᱟᱹᱦᱱᱤ ᱟᱞᱮᱭᱟᱜ ᱢᱮᱱᱟᱜᱼᱟ᱾ ᱛᱟᱦᱞᱮ ᱦᱚᱸᱜᱼᱚ ᱱᱚᱝᱠᱟ ᱫᱚ ᱦᱤᱱᱫᱩ ᱫᱷᱚᱨᱚᱢ ᱨᱮᱫᱚ ᱩᱠᱩᱨ? ᱟᱞᱮᱭᱟᱜ ᱫᱷᱚᱨᱚᱢ ᱨᱮ ᱱᱤᱛᱚᱝ ᱱᱚᱣᱟ ᱥᱤᱸᱫᱩᱨ ᱨᱮᱱᱟᱜ ᱵᱟᱵᱚᱫ ᱛᱮ ᱟᱨᱚ ᱟᱹᱰᱤ ᱟᱭᱢᱟ ᱱᱚᱡᱤᱨ ᱢᱮᱱᱟᱜᱼᱟ, ᱡᱮ ᱱᱤᱭᱟᱹ ᱴᱩᱠᱩ ᱛᱮᱜᱮ ᱵᱩᱡᱷᱟᱹᱣ ᱯᱮ ᱡᱮ ᱥᱤᱸᱫᱩᱨ ᱨᱮᱱᱟᱜ ᱵᱮᱣᱦᱟᱨ ᱫᱚ ᱥᱟᱱᱛᱟᱲ ᱠᱚ ᱮᱦᱚᱵ ᱟᱠᱟᱫᱟ᱾ ᱥᱤᱸᱫᱩᱨ ᱩᱱᱠᱩ ᱦᱚᱸᱠᱚ ᱥᱤᱸᱫᱩᱨᱚᱜᱼᱟ, ᱟᱵᱚ ᱦᱚᱸᱵᱚᱱ ᱥᱤᱸᱫᱩᱨᱚᱜᱼᱟ᱾ ᱛᱟᱦᱞᱮ ᱥᱤᱸᱫᱩᱨ ᱵᱟᱵᱚᱫ ᱛᱮ ᱟᱢ ᱦᱟᱸᱜ ᱱᱚᱝᱠᱟ ᱞᱟᱹᱭ ᱢᱮ᱾ ᱡᱩᱫᱤ ᱟᱵᱟᱨ ᱡᱩᱫᱤᱧ ᱢᱮᱱᱟ ᱥᱟᱥᱟᱝ ᱨᱮᱭᱟᱜ, ᱥᱟᱥᱟᱝ ᱨᱮᱭᱟᱜ ᱫᱚ ᱩᱱᱠᱩ ᱦᱚᱸ ᱟᱨ ᱟᱵᱚᱣᱟᱜ ᱦᱚᱸ ᱥᱟᱥᱟᱝ ᱨᱮᱱᱟᱜ ᱵᱟᱯᱞᱟ ᱨᱮ ᱟᱹᱰᱤ ᱪᱷᱚᱲᱟ ᱪᱷᱩᱲᱤ᱾ ᱜᱤᱫᱽᱨᱟᱹ ᱡᱟᱱᱟᱢ ᱞᱮᱱᱠᱷᱟᱱ ᱟᱵᱚ ᱥᱟᱥᱟᱝ ᱫᱚᱨᱠᱟᱨᱚᱜ ᱛᱟᱵᱚᱱᱟ, ᱵᱟᱯᱞᱟ ᱨᱮᱢᱟ ᱱᱮ ᱜᱮ, ᱟᱨᱚ ᱜᱩᱡᱩᱜ ᱨᱮᱦᱚᱸ ᱚᱱᱠᱟᱱᱟᱜ ᱥᱟᱥᱟᱝ ᱢᱮᱱᱟᱜᱼᱟ᱾ ᱥᱟᱥᱟᱝ ᱨᱮᱭᱟᱜ ᱫᱚ ᱪᱮᱫ ᱠᱟᱱᱟ ᱱᱚᱣᱟ? ᱦᱤᱱᱫᱩ ᱠᱚ ᱵᱷᱤᱛᱨᱤ ᱨᱮ ᱥᱟᱥᱟᱝ ᱨᱮᱱᱟᱜ ᱨᱚᱦᱚᱭ ᱵᱟᱝᱯᱮ ᱵᱟᱲᱟᱭᱟ᱾ ᱠᱟᱭᱨᱟ ᱫᱟᱨᱮ ᱨᱮᱱᱟᱜ ᱦᱚᱸ, ᱠᱟᱭᱨᱟ ᱫᱟᱨᱮ ᱨᱚᱦᱚᱭ ᱨᱮᱱᱟᱜ ᱟᱞᱮ ᱨᱮᱱ ᱦᱟᱲᱟᱢ ᱵᱩᱰᱷᱤ ᱦᱚᱲ ᱠᱚ ᱵᱟᱲᱟᱭᱟ᱾ ᱥᱟᱥᱟᱝ ᱡᱩᱫᱤ ᱞᱟᱹᱭᱟ, ᱟᱵᱚᱣᱟᱜ ᱢᱤᱫᱴᱮᱱ ᱱᱚᱝᱠᱟᱱᱟᱜ ᱢᱟᱨᱮ ᱠᱟᱹᱦᱱᱤ ᱢᱮᱱᱟᱜᱼᱟ᱾ ᱢᱤᱫᱴᱮᱱ ᱜᱩᱛᱤ ᱜᱤᱫᱽᱨᱟᱹᱭ ᱛᱟᱦᱮᱸ ᱠᱟᱱᱟ, ᱡᱟᱦᱟᱸᱭᱟᱜ ᱫᱚ ᱩᱵ ᱟᱹᱰᱤ ᱡᱮᱞᱮᱧ ᱛᱟᱦᱮᱸ ᱞᱮᱱ ᱛᱟᱭᱟ, ᱟᱹᱰᱤ ᱡᱮᱞᱮᱧ᱾ ᱟᱨ ᱩᱱᱤᱭᱟᱜ ᱛᱤᱨᱭᱳ ᱛᱟᱦᱮᱸ ᱠᱟᱱ ᱛᱟᱭᱟ, ᱥᱩᱠ ᱛᱤᱨᱭᱳ ᱟᱨ ᱫᱩᱠ ᱛᱤᱨᱭᱳ ᱛᱟᱦᱮᱸ ᱞᱮᱱᱟ᱾ ᱰᱟᱝᱨᱤᱧ ᱜᱩᱯᱤᱭᱟ᱾ ᱪᱮᱛᱟᱱ ᱥᱮᱫ ᱨᱮ ᱢᱤᱫ ᱫᱷᱟᱣ ᱛᱩᱯᱩ ᱛᱩᱯᱩ ᱛᱮ ᱟᱭᱟᱜ ᱩᱵ ᱤᱭᱟᱹ ᱞᱮᱱ ᱛᱟᱭᱟ᱾ ᱱᱚᱣᱟ ᱟᱹᱰᱤ ᱦᱚᱲ ᱯᱮ ᱵᱟᱲᱟᱭᱟ, ᱟᱯᱮ ᱟᱸᱡᱚᱢ ᱞᱮᱠᱷᱟᱱ ᱯᱮ ᱦᱟᱦᱟᱲᱟ ᱯᱮ ᱵᱩᱡᱷᱟᱹᱣᱟ, ᱱᱚᱣᱟ ᱵᱷᱤᱛᱨᱤ ᱨᱮ ᱱᱩᱱ ᱢᱟᱨᱟᱝ ᱨᱚᱦᱚᱥᱭᱚ ᱢᱮᱱᱟᱜᱼᱟ᱾ ᱟᱯᱮ ᱟᱹᱰᱤ ᱦᱚᱲ ᱯᱮ ᱵᱟᱲᱟᱭᱟ, ᱱᱚᱣᱟ ᱱᱟᱣᱟ ᱠᱟᱛᱷᱟ ᱫᱚ ᱵᱟᱹᱧ ᱞᱟᱹᱭᱫᱟ᱾ ᱩᱱᱤ ᱫᱚ ᱪᱤᱠᱟᱹ ᱠᱮᱫᱟᱭ, ᱡᱚᱠᱷᱚᱱ ᱩᱵ ᱢᱤᱫᱴᱮᱱ ᱛᱩᱫ ᱮᱱ ᱛᱟᱭᱟ, ᱩᱱᱤ ᱢᱮᱱᱫᱟᱭ ᱡᱮ ᱱᱚᱣᱟ ᱩᱵ ᱡᱩᱫᱤ ᱜᱷᱩᱴᱩ ᱨᱤᱧ ᱫᱚᱦᱚᱭᱟ, ᱛᱟᱦᱞᱮ ᱠᱷᱟᱱ ᱪᱮᱬᱮ ᱠᱚ ᱯᱷᱟᱸᱥᱤ ᱜᱩᱡᱩᱜᱼᱟ᱾ ᱱᱚᱣᱟ ᱡᱩᱫᱤ ᱫᱟᱜ ᱨᱤᱧ ᱜᱤᱰᱤᱭᱟ, ᱛᱟᱦᱞᱮ ᱦᱟᱹᱠᱩ ᱠᱚ ᱜᱩᱡᱩᱜᱼᱟ᱾ ᱦᱩᱫᱤᱥ ᱦᱩᱫᱤᱥ ᱛᱮ ᱧᱮᱞ ᱠᱮᱫᱟᱭ ᱢᱤᱫᱴᱮᱱ ᱜᱟᱰᱟ, ᱞᱚᱣᱟ ᱵᱤᱞᱤ ᱵᱳᱦᱮᱞ ᱦᱤᱡᱩᱜ ᱠᱟᱱ ᱛᱟᱦᱮᱸᱫ᱾ ᱟᱫᱚ ᱩᱱᱤ ᱟᱭᱟᱜ ᱩᱵ ᱛᱮ ᱡᱟᱦᱟᱸᱛᱮ ᱟᱞᱚ ᱠᱚ ᱤᱭᱟᱹᱜ ᱛᱮ, ᱚᱱᱟᱛᱮ ᱩᱱᱤ ᱞᱚᱣᱟ ᱵᱤᱞᱤ ᱨᱮ ᱤᱭᱟᱹ ᱠᱟᱛᱮ, ᱠᱷᱟᱹᱲ ᱠᱟᱛᱮ ᱟᱫᱚᱭ ᱵᱳᱦᱮᱞ ᱜᱚᱫ ᱠᱟᱱᱟ᱾ ᱞᱟᱛᱟᱨ ᱜᱷᱟᱹᱴᱤ ᱨᱮ ᱨᱟᱡᱽ ᱦᱚᱯᱚᱱᱮ ᱨᱟᱭ ᱛᱩᱯᱩᱱ ᱠᱟᱱ ᱛᱟᱦᱮᱸᱫ ᱟᱡ ᱨᱮᱱ ᱥᱩᱠᱷᱤ ᱠᱚ ᱟᱛᱮ, ᱜᱟᱛᱮ ᱠᱩᱲᱤ ᱟᱛᱮ᱾ ᱡᱚᱠᱷᱚᱱ ᱞᱚᱣᱟ ᱵᱤᱞᱤ ᱦᱤᱡᱩᱜ ᱠᱟᱱᱟ, ᱩᱱ ᱥᱚᱢᱚᱭ ᱢᱮᱱᱫᱟ, ᱜᱟᱛᱮ ᱠᱩᱲᱤ ᱠᱚ ᱢᱮᱛᱟ ᱠᱟᱱᱟ, ᱢᱟᱱᱮ, ᱞᱚᱣᱟ ᱵᱤᱞᱤ ᱦᱤᱡᱩᱜ ᱠᱟᱱᱟ, ᱟᱹᱜᱩᱭ ᱯᱮᱥᱮ᱾ ᱟᱫᱚ ᱞᱚᱣᱟ ᱵᱤᱞᱤ ᱠᱚ ᱟᱹᱜᱩᱭᱟ᱾ ᱞᱚᱣᱟ ᱵᱤᱞᱤ ᱟᱹᱜᱩ ᱠᱟᱛᱮ ᱡᱚᱠᱷᱚᱱᱮ ᱧᱮᱞ ᱮᱫᱟ ᱵᱷᱤᱛᱨᱤ ᱨᱮᱢᱟ ᱩᱵ, ᱟᱨ ᱚᱱᱟ ᱩᱵ ᱡᱚᱠᱷᱚᱱᱮ ᱧᱮᱞ ᱠᱮᱫᱟ, ᱱᱩᱱᱟᱹᱜ 12 ᱢᱚᱴᱟ ᱩᱵ, ᱩᱱᱨᱮ ᱩᱱᱤ ᱨᱟᱡᱽ ᱦᱚᱯᱚᱱ ᱮᱨᱟᱭ ᱟᱹᱲᱤ ᱠᱮᱫᱟᱭ ᱡᱮ, "ᱱᱚᱣᱟ ᱩᱵ ᱫᱚ ᱚᱠᱚᱭᱟᱜ ᱠᱟᱱᱟ? ᱱᱩᱭ ᱯᱤᱪᱷᱟᱹ ᱚᱰᱚᱠᱮ ᱛᱮᱜᱮ ᱛᱚ ᱦᱩᱭᱩᱜᱼᱟ᱾ ᱡᱩᱫᱤ ᱠᱩᱲᱤ ᱦᱩᱭᱩᱜᱼᱟᱭ, ᱩᱱᱤ ᱥᱚᱸᱜᱮᱧ ᱯᱷᱩᱞᱚᱜᱼᱟ, ᱟᱨ ᱡᱩᱫᱤ ᱠᱚᱲᱟ ᱦᱩᱭᱩᱜᱼᱟᱭ, ᱩᱱᱤ ᱴᱷᱮᱱᱤᱧ ᱡᱟᱶᱟᱭᱚᱜᱼᱟ᱾" ᱨᱟᱡᱽ ᱦᱚᱯᱚᱱ ᱮᱨᱟ ᱟᱡ ᱵᱟᱵᱟ ᱴᱷᱮᱱ ᱟᱹᱲᱤ ᱠᱮᱫᱟᱭ, ᱩᱱᱤ ᱯᱟᱸᱡᱟ ᱚᱰᱚᱠᱮ ᱛᱮᱜᱮ ᱦᱩᱭᱩᱜᱼᱟ᱾ ᱱᱩᱭ ᱫᱚ ᱡᱟᱦᱟᱸᱭ ᱢᱟᱦᱟᱨᱟ ᱜᱤᱫᱽᱨᱟᱹ, ᱩᱱᱤ ᱯᱤᱪᱷᱟᱹ ᱯᱤᱪᱷᱟᱹ ᱛᱮᱠᱚ ᱧᱟᱢ ᱠᱮᱫᱮᱭᱟ, ᱱᱩᱱ ᱢᱟᱨᱟᱝ ᱠᱟᱱᱟ᱾ ᱛᱟᱦᱞᱮ ᱡᱳᱨ ᱠᱟᱛᱮ ᱩᱱᱤ ᱫᱚᱠᱚ ᱛᱚᱞ ᱤᱫᱤ ᱠᱮᱫᱮᱭᱟ, ᱱᱩᱭ ᱫᱚ ᱨᱟᱡᱽ ᱦᱚᱯᱚᱱ ᱮᱨᱟ ᱟᱴᱚᱠ ᱫᱚᱦᱚᱭᱮᱭᱟ᱾ ᱢᱮᱱᱠᱷᱟᱱ ᱟᱡ ᱨᱮᱱ ᱡᱟᱦᱟᱸ ᱛᱤᱱᱟᱹᱜ ᱩᱱᱠᱩ ᱜᱟᱹᱭ ᱰᱟᱝᱨᱤ ᱠᱚ ᱛᱟᱦᱮᱸ ᱠᱟᱱᱟ, ᱩᱱᱠᱩ ᱫᱚ ᱟᱡ ᱵᱟᱝᱛᱮ ᱩᱱᱠᱩ ᱫᱚ ᱵᱟᱝ ᱠᱚ ᱟᱹᱛᱤᱧᱟ᱾ ᱵᱟᱝ ᱠᱚ ᱟᱹᱛᱤᱧ ᱛᱮ ᱨᱮᱸᱜᱮᱡ ᱛᱮ ᱵᱷᱚᱠᱨᱟ ᱵᱷᱚᱠᱨᱟ ᱛᱮᱠᱚ ᱪᱟᱞᱟᱣ ᱮᱱᱟ᱾ ᱱᱚᱝᱠᱟ ᱠᱟᱛᱮ ᱛᱟᱭᱚᱢ ᱛᱮ ᱩᱱᱠᱩ ᱠᱚ ᱵᱤᱱ ᱡᱚᱢ ᱛᱮᱠᱚ ᱜᱚᱡ ᱮᱱᱟ᱾ ᱟᱹᱰᱤ ᱫᱤᱱ ᱱᱩᱭ ᱢᱟᱦᱟᱨᱟ ᱜᱤᱫᱽᱨᱟᱹ ᱠᱚ ᱟᱴᱚᱠ ᱫᱚᱦᱚ ᱠᱮᱫᱮᱭᱟ᱾ ᱡᱚᱠᱷᱚᱱ ᱩᱱᱤ ᱠᱚ ᱟᱲᱟᱜ ᱠᱮᱫᱮᱭᱟ, ᱡᱚᱠᱷᱚᱱ ᱦᱤᱡᱩᱜ ᱟᱭ ᱡᱮ ᱤᱧ ᱨᱮᱱ ᱱᱚᱝᱠᱟᱱ ᱜᱟᱹᱭ ᱠᱚ ᱰᱟᱝᱨᱤ ᱠᱚ ᱱᱚᱝᱠᱟ ᱢᱮᱱᱟᱜ ᱠᱚᱛᱤᱧᱟ, ᱡᱚᱠᱷᱚᱱ ᱦᱮᱡ ᱠᱟᱛᱮ ᱧᱮᱞ ᱫᱟᱭ ᱮᱠᱮᱱ ᱡᱟᱝ ᱜᱮ ᱢᱮᱱᱟᱜᱼᱟ, ᱜᱚᱡ ᱟᱠᱟᱱᱟ ᱠᱚ᱾ ᱚᱱᱮ ᱩᱱ ᱡᱚᱦᱚᱜ ᱱᱩᱭ ᱢᱟᱦᱟᱨᱟ ᱜᱤᱫᱽᱨᱟᱹ ᱚᱱᱮ ᱚᱱᱟ ᱡᱟᱨᱣᱟ ᱠᱮᱫᱟᱭ, ᱤᱭᱟᱹ ᱠᱚ, ᱡᱟᱝ ᱠᱚ, ᱱᱚᱣᱟ ᱠᱚ ᱡᱟᱨᱣᱟ ᱠᱟᱛᱮ ᱩᱱᱨᱮ ᱥᱟᱥᱟᱝ ᱫᱟᱜ ᱮ ᱛᱤᱨᱯᱤ ᱞᱮᱫᱟ᱾ ᱡᱟᱦᱟᱸ ᱥᱟᱥᱟᱝ ᱫᱟᱜ ᱛᱤᱨᱯᱤ ᱠᱮᱫ ᱛᱮ ᱩᱱᱤ ᱨᱮᱱ ᱜᱟᱹᱭ ᱰᱟᱝᱨᱟ ᱡᱚᱛᱚ ᱠᱚ ᱡᱤᱣᱮᱫ ᱨᱩᱣᱟᱹᱲ ᱮᱱ ᱛᱟᱭᱟ᱾ ᱛᱚ ᱥᱟᱥᱟᱝ ᱨᱮᱭᱟᱜ ᱵᱮᱵᱚᱦᱟᱨ ᱦᱚᱸ ᱱᱚᱝᱠᱟ᱾ ᱟᱵᱚ ᱦᱚᱲ ᱦᱚᱯᱚᱱ ᱵᱷᱤᱛᱨᱤ ᱨᱮ ᱟᱹᱰᱤ ᱢᱟᱨᱮ ᱠᱟᱹᱦᱱᱤ ᱨᱮ ᱱᱚᱝᱠᱟ ᱢᱮᱱᱟᱜᱼᱟ, ᱡᱟᱦᱟᱸ ᱫᱚ ᱮᱴᱟᱜ ᱫᱷᱚᱨᱚᱢ ᱨᱮᱱ ᱦᱚᱲ ᱴᱷᱮᱱ ᱵᱟᱹᱱᱩᱜᱼᱟ᱾ ᱱᱚᱝᱠᱟᱱ ᱯᱨᱚᱛᱮᱠᱴᱤ ᱡᱤᱱᱤᱥ ᱨᱮ ᱱᱚᱜᱼᱚᱭ, ᱡᱩᱫᱤ ᱢᱟᱱᱮ ᱠᱟᱭᱨᱟ ᱫᱟᱨᱮ, ᱩᱱᱠᱩ ᱠᱟᱭᱨᱟ ᱫᱟᱨᱮ ᱛᱤᱱᱟᱹᱜ ᱢᱮᱱᱟᱜᱼᱟ? ᱦᱤᱱᱫᱩ ᱠᱚᱣᱟᱜ ᱱᱚᱵᱚᱯᱚᱛᱨᱤᱠᱟ, ᱢᱟᱱᱮ ᱡᱟᱦᱟᱸᱢ ᱞᱟᱹᱭᱟ ᱫᱩᱨᱜᱟᱹ ᱯᱩᱡᱟᱹ ᱨᱮ ᱱᱚᱴᱤ ᱥᱟᱠᱟᱢ ᱨᱮᱱᱟᱜ ᱠᱚ ᱵᱮᱵᱚᱦᱟᱨᱟ, ᱡᱚᱛᱚ ᱜᱮ ᱦᱚᱲ ᱦᱚᱯᱚᱱ ᱴᱷᱮᱱ ᱠᱷᱚᱱ ᱦᱟᱛᱟᱣ ᱢᱮ᱾ ᱮᱠᱫᱚᱢ, ᱮᱠᱫᱚᱢ, ᱮᱠᱫᱚᱢ ᱠᱷᱟᱹᱴᱤ ᱡᱚᱛᱚ ᱡᱩᱠᱛᱤ ᱮᱢ ᱠᱟᱛᱮ ᱤᱧ ᱞᱟᱹᱭᱟ᱾ ᱠᱟᱭᱨᱟ ᱫᱟᱨᱮ ᱠᱚᱞᱟ ᱵᱚᱣᱟ ᱠᱚ, ᱵᱷᱟᱸᱰᱟᱱ ᱥᱚᱢᱚᱭ ᱟᱠᱚᱣᱟᱜ ᱯᱤଣ୍ଡᱚ ᱠᱚ ᱫᱟᱱᱟ, ᱚᱱᱮ ᱚᱱᱟ ᱠᱟᱭᱨᱟ ᱫᱟᱨᱮ ᱨᱮᱱᱟᱜ ᱪᱷᱟᱞ ᱠᱚ᱾ ᱟᱨ ᱟᱵᱚ ᱠᱟᱭᱨᱟ ᱫᱟᱨᱮ, ᱠᱟᱭᱨᱟ ᱫᱟᱨᱮ ᱨᱮᱱᱟᱜ ᱨᱚᱦᱚᱭ ᱵᱟᱝ ᱠᱚ ᱨᱚᱲᱟ᱾ ᱢᱮᱱᱠᱷᱟᱱ ᱱᱤᱛᱚᱝ ᱫᱚ ᱟᱵᱚ ᱦᱚᱸ ᱛᱚ ᱵᱟᱵᱚᱱ ᱵᱮᱣᱦᱟᱨ ᱮᱫᱟ, ᱢᱟᱱᱟ ᱵᱟᱫᱷᱟ ᱵᱟᱹᱱᱩᱜ ᱛᱟᱵᱚᱱᱟ᱾ ᱢᱮᱱᱠᱷᱟᱱ ᱟᱵᱚᱨᱮᱱ ᱢᱟᱨᱮ ᱥᱮ ᱜᱚᱜᱚ ᱠᱚ, ᱵᱩᱲᱦᱤ ᱠᱚ, ᱦᱚᱲ ᱠᱚ ᱡᱚᱛᱚ ᱠᱚ ᱵᱟᱲᱟᱭᱟ, ᱦᱟᱲᱟᱢᱵᱟ ᱛᱟᱠᱚ ᱡᱚᱛᱚ ᱠᱚ ᱵᱟᱲᱟᱭᱟ ᱡᱮ ᱠᱟᱭᱨᱟ ᱫᱟᱨᱮ ᱫᱚ ᱡᱟᱦᱟᱸᱭ ᱛᱟᱦᱮᱸ ᱫᱚ ᱵᱟᱝ ᱠᱚ ᱤᱭᱟᱹᱭᱟ, ᱵᱟᱝ ᱠᱚ ᱨᱚᱦᱚᱭᱟ᱾ ᱠᱟᱭᱨᱟ ᱫᱟᱨᱮ ᱫᱚ ᱟᱵᱚ ᱫᱚ ᱱᱟᱜᱤᱱ ᱞᱮᱠᱟ ᱛᱮᱦᱚᱸ ᱵᱚᱱ ᱧᱮᱞᱮᱭᱟ᱾ ᱟᱵᱚ ᱵᱮᱡᱷᱟ ᱛᱩᱧ ᱥᱚᱢᱚᱭ ᱨᱮ ᱠᱟᱭᱨᱟ ᱫᱟᱨᱮ ᱵᱚᱱ ᱱᱟᱜᱤᱱ ᱠᱚᱣᱟ᱾ ᱪᱮᱫᱟᱜ ᱵᱚᱱ ᱱᱟᱜᱤᱱ ᱠᱚᱣᱟ? ᱚᱱᱟ ᱦᱚᱸ ᱟᱨ ᱢᱤᱫ ᱠᱟᱹᱦᱱᱤ᱾ ᱟᱵᱚ ᱦᱚᱸ ᱚᱱᱮ ᱠᱟᱭᱨᱟ ᱫᱟᱨᱮ, ᱟᱯᱮ ᱠᱩᱞᱤ ᱠᱚᱯᱮ ᱦᱟᱲᱟᱢ ᱵᱩᱲᱦᱤ ᱦᱚᱲ, ᱦᱚᱭ ᱩᱢᱮᱨᱟᱱ ᱠᱚ, ᱵᱩᱲᱦᱤ ᱦᱚᱲ ᱠᱚ, ᱦᱟᱲᱟᱢ ᱦᱚᱲ ᱠᱚ ᱨᱚᱦᱚᱭᱟ, ᱟᱨ ᱵᱟᱝᱠᱷᱟᱱ ᱡᱟᱦᱟᱸᱭ ᱨᱮᱱ ᱜᱤᱫᱟᱹᱨ ᱯᱤᱫᱟᱹᱨ ᱵᱟᱝ ᱠᱚ ᱦᱩᱭ ᱠᱟᱱᱟ ᱩᱱᱠᱩ ᱠᱚ, ᱱᱚᱝᱠᱟᱱ ᱠᱚᱫᱚ ᱵᱟᱝ ᱠᱚ ᱨᱚᱦᱚᱭᱟ᱾ ᱱᱮᱛᱟᱨ ᱫᱚ ᱦᱚᱭᱛᱳ ᱠᱟᱭᱨᱟ ᱫᱟᱨᱮ ᱵᱚᱱ ᱨᱚᱦᱚᱭᱮᱫᱟ, ᱢᱤᱫ ᱫᱤᱱ ᱟᱵᱚᱣᱟᱜ ᱥᱚᱝᱥᱠᱨᱤᱛᱤ ᱱᱚᱜᱼᱚᱭ ᱡᱮ ᱟᱵᱚ ᱱᱤᱡᱮᱨᱟᱜ ᱠᱩᱥᱤ ᱞᱮᱠᱟ ᱱᱚᱣᱟ ᱨᱮ ᱵᱷᱤᱛᱨᱤ ᱨᱮ ᱛᱤᱱᱟᱹᱜ ᱟᱵᱚᱣᱟᱜ ᱢᱟᱨᱮ ᱡᱤᱱᱤᱥ ᱠᱚ ᱩᱠᱩ ᱢᱮᱱᱟᱜᱼᱟ, ᱡᱟᱦᱟᱸ ᱠᱚᱫᱚ ᱛᱮᱦᱮᱧ ᱜᱚᱴᱟ ᱫᱩᱱᱤᱭᱟᱹ ᱨᱮ ᱨᱤᱥᱟᱨᱪᱚᱜ ᱨᱮᱱᱟᱜ ᱵᱮᱯᱟᱨ ᱠᱟᱱᱟ᱾ ᱦᱟᱦᱟᱲᱟ, ᱟᱵᱚᱣᱟᱜ ᱠᱟᱞᱪᱟᱨ, ᱱᱚᱜᱼᱚᱭ ᱡᱮ ᱟᱵᱚᱣᱟᱜ ᱡᱩᱢᱤᱫ, ᱦᱳᱭ, ᱢᱟᱹᱡᱷᱤ ᱯᱟᱨᱜᱟᱱᱟ ᱥᱤᱥᱴᱮᱢ᱾ ᱤᱧ ᱡᱚᱠᱷᱚᱱ ᱡᱟᱹᱛᱤᱭᱟᱹᱨᱤᱧ ᱞᱟᱹᱭ ᱞᱮᱫᱟ ᱯᱳᱭᱞᱳ, ᱩᱱᱠᱩ ᱠᱚ ᱦᱟᱦᱟᱲᱟ ᱠᱚ ᱵᱩᱡᱷᱟᱹᱣ ᱞᱮᱫᱟ᱾ ᱛᱟᱭᱚᱢ ᱛᱮ ᱚᱱᱟ ᱵᱟᱵᱚᱫ ᱛᱮ ᱞᱟᱹᱞᱟᱹᱭ ᱦᱩᱭ ᱞᱮᱱ ᱛᱤᱧᱟᱹ᱾ ᱤᱧ ᱞᱟᱹᱭ ᱫᱟᱹᱧ ᱡᱮ, "I have come from India, in the city of Calcutta." ᱱᱚᱝᱠᱟ ᱡᱚᱠᱷᱚᱱ ᱞᱟᱹᱭ ᱮᱫᱟ, "And I belongs to Santal tribe", ᱡᱚᱠᱷᱚᱱᱤᱧ ᱞᱟᱹᱭ ᱮᱫᱟ, ᱱᱚᱣᱟᱧ ᱞᱟᱹᱭ ᱮᱫᱟ ᱡᱮ ᱡᱟᱦᱟᱸ ᱟᱹᱛᱩ ᱠᱷᱚᱱᱤᱧ ᱦᱤᱡᱩᱜ ᱠᱟᱱᱟ, ᱡᱩᱫᱤ ᱫᱩᱠ ᱯᱟᱲᱟᱣ ᱞᱮᱱᱠᱷᱟᱱ ᱜᱚᱴᱟ ᱟᱹᱛᱩ ᱡᱟᱠᱟᱛ ᱱᱤᱥᱩᱱ ᱪᱟᱵᱟᱜᱼᱟ᱾ ᱟᱞᱮ ᱟᱹᱛᱩ ᱨᱮ ᱡᱚᱠᱷᱚᱱ ᱠᱚ ᱨᱟᱹᱥᱠᱟᱹᱭᱟ, 10 ᱠᱤᱞᱳᱢᱤᱴᱟᱨ ᱠᱷᱚᱱ ᱥᱟᱺᱜᱤᱧ ᱦᱚᱲ ᱠᱚ ᱵᱩᱡᱷᱟᱹᱣᱟ ᱡᱮ ᱱᱩᱠᱩ ᱫᱚᱠᱚ ᱨᱟᱹᱥᱠᱟᱹᱭᱮᱫᱟ, ᱱᱚᱣᱟ ᱥᱳᱥᱟᱭᱴᱤ ᱨᱮᱱ ᱦᱚᱲ ᱠᱟᱱᱟ᱾ ᱤᱧ ᱱᱚᱣᱟ ᱥᱳᱥᱟᱭᱴᱤ ᱨᱮᱱ ᱦᱚᱲ ᱠᱟᱹᱱᱟᱹᱧ, ᱡᱟᱦᱟᱸ ᱴᱷᱮᱱ ᱫᱚ ᱟᱞᱮᱭᱟᱜ ᱱᱚᱣᱟ ᱵᱷᱤᱞᱮᱡᱽ ᱠᱟᱣᱩᱱᱥᱤᱞ ᱢᱮᱱᱟᱜ ᱛᱟᱞᱮᱭᱟ, ᱟᱞᱮ ᱨᱮᱱ ᱵᱷᱤᱞᱮᱡᱽ ᱦᱮᱰᱢᱮᱱ ᱢᱟᱹᱡᱷᱤ ᱢᱮᱱᱟᱭ ᱛᱟᱞᱮᱭᱟ᱾ ᱟᱞᱮ ᱱᱤᱛᱚᱝ ᱦᱚᱸ ᱥᱮᱸᱫᱽᱨᱟ ᱨᱮᱱᱟᱜ ᱠᱟᱛᱷᱟ ᱡᱚᱠᱷᱚᱱ ᱞᱤᱧ ᱞᱟᱹᱭᱫᱟ, ᱦᱟᱦᱟᱲᱟ ᱜᱚᱫᱚᱜ ᱟᱠᱚ᱾ ᱥᱮᱸᱫᱽᱨᱟ ᱨᱮ ᱪᱟᱞᱟᱣ ᱠᱟᱛᱮ ᱱᱚᱝᱠᱟ ᱠᱟᱛᱮ ᱟᱵᱚ ᱡᱚᱛᱚ ᱵᱚᱱ ᱵᱟᱲᱟᱭᱟ, ᱥᱮᱸᱫᱽᱨᱟ ᱵᱚᱱ ᱪᱟᱞᱟᱜᱼᱟ, ᱥᱮᱸᱫᱽᱨᱟ ᱡᱤᱞ ᱪᱮᱫ ᱞᱮᱠᱟ ᱵᱚᱱ ᱥᱮᱸᱫᱽᱨᱟᱭᱟ, ᱡᱚᱛᱚ ᱠᱚ ᱵᱟᱲᱟᱭᱟ᱾ ᱢᱮᱱᱠᱷᱟᱱ ᱱᱚᱣᱟ ᱵᱷᱤᱛᱨᱤ ᱨᱮ ᱛᱤᱱᱟᱹᱜ ᱠᱚᱢᱤᱭᱩᱱᱤᱡᱚᱢ, ᱛᱤᱱᱟᱹᱜ ᱥᱳᱥᱟᱞ ᱡᱮ ᱩᱠᱩ ᱢᱮᱱᱟᱜᱼᱟ, ᱡᱟᱦᱟᱸ ᱫᱚ ᱫᱷᱟᱹᱨᱛᱤ ᱨᱮᱱ ᱦᱚᱲ ᱴᱷᱮᱱ ᱥᱤᱠᱷᱱᱟᱹᱛ ᱞᱮᱠᱟᱱᱟᱜ ᱵᱮᱯᱟᱨ ᱢᱮᱱᱟᱜᱼᱟ᱾ ᱦᱟᱦᱟᱲᱟᱜ ᱠᱟᱱᱟ ᱠᱚ᱾ ᱟᱨ ᱡᱚᱠᱷᱚᱱ ᱛᱮᱦᱮᱧ ᱤᱧ ᱵᱷᱟᱨᱚᱛ ᱫᱤᱥᱚᱢ ᱨᱮ ᱦᱮᱡ ᱠᱟᱛᱮ ᱟᱹᱛᱩ ᱫᱤᱥᱚᱢ ᱨᱮ ᱡᱚᱠᱷᱚᱱᱤᱧ ᱪᱟᱞᱟᱜᱼᱟ, ᱛᱮᱦᱮᱧ ᱥᱮᱸᱫᱽᱨᱟ ᱵᱟᱝ ᱠᱚ ᱦᱩᱭ ᱦᱚᱪᱚᱣᱟᱜ ᱠᱟᱱᱟ᱾ ᱟᱵᱚᱨᱮᱱ ᱢᱟᱹᱡᱷᱤ ᱯᱟᱨᱜᱟᱱᱟ ᱛᱮᱦᱮᱧ ᱠᱚ ᱢᱟᱹᱱ ᱢᱟᱱᱚᱛ ᱵᱟᱹᱱᱩᱜ ᱛᱟᱠᱚᱣᱟ᱾ ᱤᱧ ᱦᱟᱸᱰᱮ ᱤᱧᱟᱹᱜ ᱦᱚᱭᱛᱳ 50 ᱵᱚᱪᱷᱚᱨ, 100 ᱵᱚᱪᱷᱚᱨ ᱤᱧᱟᱹᱜ ᱚᱞ ᱨᱮ ᱛᱟᱦᱮᱱᱟ, ᱢᱟᱹᱡᱷᱤ ᱯᱟᱨᱜᱟᱱᱟ ᱥᱤᱥᱴᱮᱢ ᱱᱚᱝᱠᱟ ᱠᱟᱱᱟ᱾ ᱟᱞᱮ ᱥᱮᱸᱫᱽᱨᱟ ᱨᱮ ᱪᱟᱞᱟᱣ ᱠᱟᱛᱮ ᱡᱚᱠᱷᱚᱱ ᱞᱮ ᱥᱮᱸᱫᱽᱨᱟᱭᱟ, ᱯᱳᱭᱞᱳ ᱛᱮᱜᱮ ᱚᱱᱮ ᱚᱱᱟ ᱠᱟᱛᱷᱟ ᱠᱚ ᱚᱞ ᱢᱮᱱᱟᱜᱼᱟ, ᱡᱟᱦᱟᱸ ᱠᱚ ᱱᱟᱣᱟ ᱠᱟᱛᱷᱟ ᱫᱚ ᱵᱟᱝ, ᱟᱯᱮᱭᱟᱜ ᱠᱟᱛᱷᱟ, ᱥᱟᱱᱟᱢ ᱠᱚᱣᱟᱜ ᱠᱟᱛᱷᱟ ᱜᱮ ᱢᱮᱱᱟᱜᱼᱟ᱾ ᱢᱮᱱᱠᱷᱟᱱ ᱤᱧᱟᱹᱜ ᱚᱞ ᱢᱮᱱᱟᱜᱼᱟ, ᱯᱳᱭᱞᱳ ᱨᱮ ᱡᱚᱠᱷᱚᱱ ᱠᱚ ᱥᱮᱸᱫᱽᱨᱟ ᱨᱮ ᱡᱟᱦᱟᱸᱭ ᱠᱚ ᱜᱚᱡ ᱠᱮᱫᱮᱭᱟ, ᱩᱱᱤ ᱜᱮ ᱦᱟᱛᱟᱣᱮᱭᱟ, ᱱᱚᱝᱠᱟ ᱫᱚ ᱵᱟᱝ᱾ ᱥᱩᱨ ᱨᱮᱱ ᱡᱟᱦᱟᱸᱭ ᱠᱚ ᱮᱴᱟᱜ ᱟᱹᱛᱩ ᱨᱮ ᱥᱮᱸᱫᱽᱨᱟ ᱜᱚᱲᱚ ᱞᱮᱠᱟᱛᱮ ᱠᱚ ᱦᱮᱡ ᱠᱟᱱᱟ, ᱫᱩᱨᱮ ᱢᱟᱨᱮ ᱪᱟᱞᱟᱣ ᱠᱟᱛᱮ ᱞᱟᱦᱟ ᱥᱮᱫ ᱯᱟᱹᱦᱤᱞ ᱯᱷᱟᱹᱲᱤ ᱠᱚ ᱪᱟᱜᱟᱞᱟ᱾ ᱡᱚᱛᱚ ᱦᱚᱲ ᱠᱚ ᱵᱟᱲᱟᱭᱟ᱾ ᱱᱚᱜᱼᱚ ᱱᱟ ᱯᱷᱟᱹᱲᱤ ᱪᱟᱜᱟᱞ ᱞᱟᱹᱜᱤᱫ ᱛᱮ ᱠᱳᱱᱳ ᱠᱟᱹᱭᱡᱟᱹ ᱠᱷᱟᱹᱯᱟᱹᱨᱤ ᱵᱟᱝ ᱦᱩᱭᱩᱜᱼᱟ, ᱵᱷᱤᱥᱚᱱ ᱰᱤᱥᱤᱯᱞᱤᱱ᱾ ᱱᱚᱣᱟ ᱰᱤᱥᱤᱯᱞᱤᱱ ᱟᱠᱚ, ᱡᱚᱠᱷᱚᱱ ᱧᱮᱞ ᱟᱠᱚ ᱚᱱᱟ ᱪᱟᱜᱟᱜ ᱠᱟᱱᱟ, ᱮᱴᱟᱜ ᱟᱹᱛᱩ ᱨᱮᱱ ᱦᱮᱡ ᱠᱟᱛᱮ ᱦᱚᱸ ᱟᱫᱚ ᱡᱟᱦᱟᱱ ᱡᱷᱟᱢᱮᱞᱟ ᱵᱟᱝ ᱦᱩᱭᱩᱜᱼᱟ᱾ ᱛᱤᱥ ᱦᱚᱸ ᱱᱚᱣᱟ ᱵᱟᱝ ᱦᱩᱭ ᱠᱟᱱᱟ, ᱡᱚᱛᱚ ᱯᱮ ᱵᱟᱲᱟᱭᱟ᱾ ᱢᱮᱱᱠᱷᱟᱱ ᱡᱚᱠᱷᱚᱱ ᱱᱚᱝᱠᱟᱱᱟᱜ ᱥᱤᱥᱴᱮᱢ ᱛᱟᱭᱚᱢ ᱛᱮ ᱡᱚᱠᱷᱚᱱ ᱥᱤᱢ ᱛᱟᱢ, ᱥᱩᱠᱨᱤ ᱛᱟᱢ, ᱠᱩᱞᱟᱹᱭ ᱛᱟᱢ, ᱦᱚᱨᱤᱱ ᱛᱟᱢ, ᱡᱟᱦᱟᱸ ᱠᱚᱜᱮ ᱵᱚᱱ ᱟᱹᱜᱩ ᱠᱮᱫ ᱠᱚᱣᱟ, ᱥᱟᱱᱟᱢ ᱠᱚᱯᱮ ᱵᱟᱲᱟᱭᱟ, ᱟᱹᱛᱩ ᱨᱮᱱᱟᱜ ᱥᱩᱨ ᱨᱮ ᱡᱚᱠᱷᱚᱱ ᱵᱚᱱ ᱦᱟᱹᱴᱤᱧ ᱦᱟᱹᱴᱤᱧ ᱠᱚᱣᱟ, ᱡᱚᱛᱚ ᱵᱚᱱ ᱦᱟᱹᱴᱤᱧ ᱡᱚᱝᱟ᱾ ᱠᱷᱟᱹᱞᱤ ᱦᱚᱲ ᱫᱚ ᱵᱟᱝ, ᱥᱤᱠᱟᱹᱨᱤᱭᱟᱹ ᱥᱮᱛᱟ ᱦᱚᱸᱵᱚᱱ ᱦᱟᱹᱴᱤᱧ ᱡᱚᱝᱟ᱾ ᱤᱱᱟᱹ ᱥᱩᱢᱩᱝ ᱫᱚ ᱵᱟᱝ, ᱡᱟᱦᱟᱸᱭ ᱠᱚ ᱨᱟᱺᱰᱤ ᱦᱚᱲ ᱢᱮᱱᱟᱜ ᱠᱚᱣᱟ, ᱡᱟᱦᱟᱸᱭ ᱨᱮᱱ ᱟᱡ ᱨᱮᱱ ᱵᱟᱠᱚ, ᱥᱮᱸᱫᱽᱨᱟᱭ ᱞᱮᱠᱟᱱ ᱠᱚ ᱵᱟᱹᱱᱩᱜ ᱠᱚ ᱛᱟᱭᱟ, ᱩᱱᱤ ᱨᱟᱺᱰᱤ ᱜᱚᱜᱚ ᱞᱟᱹᱜᱤᱫ ᱦᱚᱸ ᱢᱤᱫᱴᱮᱱ ᱡᱩᱲᱩ ᱵᱚᱱ ᱫᱚᱦᱚᱭᱟ᱾ ᱟᱨᱦᱚᱸ ᱟᱹᱛᱩ ᱨᱮ ᱡᱩᱫᱤ ᱢᱩᱬᱩᱫ ᱟᱡᱟᱨ ᱨᱮᱱ ᱢᱮᱱᱟᱜ ᱠᱚᱣᱟ, ᱡᱟᱦᱟᱸᱭ ᱫᱚ ᱠᱩᱞᱦᱤ ᱢᱩᱪᱟᱹᱫ ᱨᱮᱢ ᱚᱲᱟᱜ ᱠᱟᱭᱟ, ᱥᱟᱱᱟᱢ ᱠᱚᱴᱷᱮᱱ ᱞᱟᱹᱭ ᱦᱩᱭᱩᱜᱼᱟ ᱡᱮ ᱟᱯᱮ ᱫᱚ ᱡᱟᱦᱟᱸᱭ ᱜᱮ ᱡᱟᱦᱟᱸ ᱞᱮᱠᱟ ᱯᱮ ᱤᱥᱤᱱᱟᱯᱮ, ᱯᱤᱴᱷᱟᱹᱭᱟᱯᱮ, ᱞᱟᱴᱷᱟᱭᱟᱯᱮ, ᱥᱟᱱᱟᱢ ᱜᱮ ᱢᱤᱫ ᱫᱷᱟᱣ ᱫᱟᱜ ᱛᱟᱢ, ᱥᱩᱱᱩᱢ ᱛᱟᱢ, ᱥᱟᱱᱟᱢ ᱜᱮ ᱮᱢᱚᱜ ᱯᱮ᱾ ᱚᱱᱠᱟᱱ ᱢᱤᱫᱴᱮᱱ ᱥᱤᱥᱴᱮᱢ᱾ ᱦᱟᱦᱟᱲᱟᱜ ᱱᱚᱝᱠᱟᱱ, ᱢᱟᱱᱮ ᱱᱚᱣᱟ ᱦᱚᱸ ᱱᱤᱛᱚᱜ ᱢᱮᱱᱟᱜ ᱛᱟᱯᱮᱭᱟ, ᱦᱮᱸ? ᱚᱞ ᱨᱮ ᱵᱟᱝ, ᱵᱤᱱ ᱚᱞ ᱛᱮ ᱦᱟᱱᱮ ᱛᱤᱱ ᱡᱩᱜᱽ ᱠᱷᱚᱱ ᱦᱤᱡᱩᱜ ᱠᱟᱱᱟ, ᱠᱳᱱᱳ ᱰᱤᱥᱴᱟᱨᱵᱮᱱᱥ ᱵᱟᱝ ᱦᱩᱭᱩᱜᱼᱟ᱾ ᱢᱮᱱᱠᱷᱟᱱ ᱛᱮᱦᱮᱧ ᱟᱡᱚᱫᱤᱭᱟᱹ ᱥᱮᱸᱫᱽᱨᱟ ᱵᱟᱝᱠᱚ ᱵᱚᱞᱚ ᱦᱚᱪᱚᱣᱟᱜ ᱠᱟᱱᱟ᱾ ᱚᱱᱟ ᱵᱟᱫᱟᱞ ᱛᱮ ᱞᱟᱹᱭ ᱮᱫᱟ ᱠᱚ ᱠᱤᱪᱷᱩ ᱠᱤᱪᱷᱩ ᱥᱟᱱᱛᱟᱲ, ᱟᱵᱚ ᱵᱚᱱ ᱦᱚᱭᱛᱳ ᱮᱜᱽᱨᱤᱜ ᱠᱟᱱᱟ ᱵᱚᱱ ᱡᱮ 1 ᱠᱩᱭᱤᱱᱴᱟᱞ ᱥᱩᱠᱨᱤ ᱞᱮ ᱮᱢᱟ ᱯᱮᱭᱟ, ᱡᱤᱞ ᱯᱮ ᱡᱚᱢ ᱞᱟᱹᱜᱤᱫᱚᱜ ᱠᱟᱱᱟ ᱛᱚ, ᱛᱚ ᱡᱤᱞ ᱠᱷᱟᱱ ᱫᱚ ᱢᱟ ᱡᱤᱞ ᱦᱟᱛᱟᱣ ᱯᱮ, 1 ᱠᱩᱭᱤᱱᱴᱟᱞ ᱞᱮᱠᱟ ᱥᱮᱸᱫᱽᱨᱟ ᱫᱚ ᱟᱞᱚᱯᱮ ᱵᱚᱞᱚᱜ ᱠᱚᱣᱟ, ᱟᱨ ᱠᱩᱞᱟᱹᱭ ᱠᱚ, ᱥᱩᱠᱨᱤ ᱠᱚ, ᱢᱟᱨᱟᱜ ᱠᱚ ᱟᱞᱚᱯᱮ ᱜᱚᱡ ᱠᱚᱣᱟ᱾ ᱟᱞᱮ ᱨᱮᱱ ᱡᱤᱞ ᱡᱚᱢ ᱞᱟᱹᱜᱤᱫ ᱛᱮᱫᱚ ᱵᱟᱝ ᱠᱚ ᱥᱮᱸᱫᱽᱨᱟᱭᱟ᱾ ᱱᱚᱣᱟ ᱛᱟᱞᱟᱛᱮ ᱟᱞᱮᱭᱟᱜ ᱢᱤᱫᱴᱮᱱ ᱥᱤᱥᱴᱮᱢ ᱠᱚ ᱢᱮᱱᱟᱜᱼᱟ, ᱡᱟᱦᱟᱸ ᱫᱚ ᱟᱵᱚ ᱫᱤᱥᱟᱹᱭ ᱦᱩᱭᱩᱜ ᱛᱟᱵᱚᱱᱟ᱾ ᱪᱮᱫ ᱥᱤᱥᱴᱮᱢ? ᱛᱮᱦᱮᱧ ᱱᱚᱣᱟ ᱥᱮᱸᱫᱽᱨᱟ ᱛᱟᱞᱟᱛᱮ ᱡᱚᱛᱚ ᱦᱚᱲ ᱢᱤᱫ ᱥᱟᱶᱛᱮ ᱥᱮᱸᱫᱽᱨᱟ ᱨᱮᱭᱟᱜ ᱡᱮᱢᱚᱱ ᱮᱠᱤᱱ ᱢᱮᱱᱟᱜᱼᱟ, ᱢᱤᱫ ᱥᱟᱶᱛᱮ ᱦᱟᱹᱴᱤᱧ ᱡᱚᱢ ᱨᱮᱱᱟᱜ ᱢᱟᱱᱚᱥᱤᱠᱚᱛᱟ ᱢᱮᱱᱟᱜᱼᱟ᱾ ᱱᱚᱣᱟ ᱡᱩᱜᱽ ᱡᱩᱜᱽ ᱤᱧᱟᱹᱜ ᱢᱟᱭᱟᱝ ᱨᱮ ᱦᱤᱡᱩᱜ ᱠᱟᱱᱟ ᱱᱚᱣᱟ ᱦᱟᱱᱴᱤᱝ ᱥᱤᱥᱴᱮᱢ᱾ ᱡᱟᱦᱟᱸ ᱚᱱᱟ ᱥᱤᱥᱴᱮᱢ ᱨᱮ, ᱱᱚᱣᱟ ᱦᱟᱱᱴᱤᱝ ᱥᱤᱥᱴᱮᱢ ᱡᱩᱫᱤᱢ ᱪᱟᱵᱟᱭᱟ, ᱛᱟᱦᱚᱞᱮ ᱠᱷᱟᱱ ᱟᱞᱮ ᱠᱚ ᱵᱷᱤᱛᱨᱤ ᱨᱮ ᱟᱨ ᱡᱩᱢᱤᱫᱚᱜ ᱨᱮᱱᱟᱜ ᱢᱟᱱᱚᱥᱤᱠᱚᱛᱟ ᱵᱟᱝ ᱛᱟᱦᱮᱱᱟ, ᱟᱞᱮ ᱢᱤᱫ ᱛᱮ ᱠᱟᱹᱢᱤ ᱨᱮᱭᱟᱜ ᱢᱟᱱᱚᱥᱤᱠᱚᱛᱟ ᱵᱟᱝ ᱛᱟᱦᱮᱱᱟ᱾ ᱱᱚᱝᱠᱟᱱ ᱟᱭᱢᱟ ᱡᱤᱱᱤᱥ ᱢᱮᱱᱟᱜᱼᱟ, ᱱᱚᱣᱟ ᱠᱚ ᱱᱚᱣᱟ ᱥᱠᱨᱤᱯᱴ ᱨᱮ ᱢᱮᱱᱛᱮ ᱢᱮᱱᱟᱜᱼᱟ᱾ ᱢᱩᱪᱟᱹᱫ ᱨᱮ ᱤᱧ ᱢᱟᱱᱮ ᱠᱷᱟᱴᱚᱧ, ᱟᱹᱰᱤ ᱜᱟᱱ ᱟᱭᱢᱟ ᱢᱮᱱᱟᱜᱼᱟ᱾ ᱛᱮᱦᱮᱧ ᱟᱵᱚᱨᱮᱱ ᱯᱟᱨᱜᱟᱱᱟ ᱵᱟᱵᱟ ᱛᱟᱠᱚ ᱠᱚ ᱦᱮᱡ ᱠᱟᱱᱟ, ᱩᱱᱠᱩ ᱴᱷᱮᱱ ᱟᱹᱰᱤ ᱟᱹᱰᱤ ᱜᱩᱱ ᱢᱟᱱᱟᱣ ᱠᱟᱛᱮ ᱤᱧᱟᱹᱜ ᱠᱤᱪᱷᱩ ᱱᱮᱦᱚᱨ ᱢᱮᱱᱟᱜ ᱛᱤᱧᱟᱹ᱾ ᱱᱚᱣᱟ ᱱᱮᱦᱚᱨ ᱫᱚ ᱱᱤᱭᱟᱹ ᱠᱟᱱᱟ, ᱟᱹᱛᱩ ᱫᱤᱥᱚᱢ ᱛᱮᱦᱮᱧ ᱢᱟᱱᱮ ᱫᱷᱚᱨᱚᱢ ᱠᱷᱟᱹᱛᱤᱨ ᱞᱟᱹᱭ ᱢᱮ, ᱡᱟᱦᱟᱸ ᱞᱟᱹᱜᱤᱫ ᱵᱚᱱ ᱦᱮᱡ ᱠᱟᱱᱟ᱾ ᱟᱞᱮ ᱚᱱᱟ ᱠᱚᱨᱮ ᱛᱮᱦᱮᱧ ᱩᱱᱠᱩ ᱥᱟᱨᱱᱟ ᱫᱷᱚᱨᱚᱢ ᱦᱚᱲ ᱫᱚᱠᱚ ᱮᱠᱫᱚᱢ ᱠᱚ ᱵᱚᱭᱠᱚᱴ ᱪᱟᱵᱟ ᱟᱠᱟᱫ ᱠᱚᱣᱟ, ᱵᱟᱲ ᱟᱠᱟᱫ ᱠᱚᱣᱟ ᱠᱚ, ᱵᱟᱝ ᱠᱚ ᱜᱟᱛᱮ ᱠᱚᱣᱟ᱾ ᱱᱤᱛᱚᱝ ᱫᱚ ᱟᱡ ᱟᱡ ᱛᱮᱠᱚ ᱢᱮᱥᱟᱜ ᱠᱟᱱᱟ᱾ ᱥᱟᱨᱱᱟ ᱫᱷᱚᱨᱚᱢ ᱫᱚ ᱥᱟᱹᱨᱤ ᱫᱷᱚᱨᱚᱢ ᱨᱮᱱ ᱡᱟᱦᱟᱸᱭ ᱥᱟᱹᱨᱤ ᱫᱷᱚᱨᱚᱢ ᱵᱮᱜᱚᱨ ᱠᱟᱱᱟᱭ, ᱩᱱᱤ ᱫᱚ ᱤᱥᱟᱹᱭ ᱫᱷᱚᱨᱚᱢ, ᱦᱤᱱᱫᱩ ᱫᱷᱚᱨᱚᱢ ᱞᱮᱠᱟ ᱠᱚ ᱢᱚᱱᱮᱭᱟ᱾ ᱡᱟᱦᱟᱱ ᱠᱷᱟᱹᱛᱤᱨ ᱛᱮᱜᱮ ᱩᱱᱠᱩ ᱵᱩᱡᱽ ᱠᱟᱛᱮ ᱵᱟᱝ ᱵᱩᱡᱽ ᱠᱟᱛᱮ ᱠᱚ ᱥᱟᱨᱱᱟ ᱜᱚᱜ ᱠᱟᱱᱟ, ᱫᱟᱜ ᱠᱚ ᱫᱩᱞ ᱮᱫᱟ, ᱪᱮᱫ ᱠᱚᱪᱚᱝ ᱠᱚ ᱪᱤᱠᱟᱹᱭᱮᱫᱟ, ᱩᱱᱠᱩ ᱫᱚ ᱩᱞᱴᱟᱹ ᱠᱚ ᱠᱟᱹᱢᱤᱭᱟ᱾ ᱟᱞᱮ ᱥᱮᱫ ᱡᱟᱦᱟᱸᱭ ᱠᱚ ᱥᱟᱨᱱᱟᱜ ᱠᱟᱱᱟ, ᱩᱱᱠᱩ ᱫᱚ ᱩᱞᱴᱟᱹ ᱠᱚ ᱠᱟᱹᱢᱤᱭᱟ, ᱡᱟᱦᱮᱨ ᱨᱮ ᱵᱟᱝ ᱠᱚ ᱪᱟᱞᱟᱜᱼᱟ᱾ ᱡᱟᱦᱟᱸ ᱦᱚᱛᱮᱡ ᱛᱮ ᱫᱟᱞ ᱫᱟᱯᱟᱞ, ᱟᱵᱚᱨᱮᱱ ᱨᱚᱛᱚᱱ ᱵᱟᱹᱵᱩ ᱯᱟᱨᱜᱟᱱᱟ ᱢᱮᱱᱟᱭ, ᱩᱱᱠᱩ ᱫᱚ ᱟᱨᱚ ᱵᱷᱟᱹᱜᱤ ᱴᱷᱤᱠ ᱠᱚ ᱵᱟᱲᱟᱭᱟ, ᱚᱱᱟ ᱮᱞᱟᱠᱟ ᱠᱚᱨᱮ ᱦᱩᱭ ᱠᱟᱱᱟ᱾ ᱢᱮᱱᱠᱷᱟᱱ ᱠᱟᱛᱷᱟ ᱫᱚ ᱪᱮᱫ ᱠᱟᱱᱟ? ᱱᱚᱣᱟ ᱦᱚᱜᱼᱱᱟ ᱞᱟᱹᱜᱤᱫ ᱛᱮ ᱤᱧᱟᱹᱜ ᱱᱮᱦᱚᱨ ᱫᱚ ᱱᱚᱣᱟ ᱠᱟᱱᱟ ᱡᱮ ᱛᱮᱦᱮᱧ ᱟᱵᱚᱣᱟᱜ ᱢᱟᱹᱡᱷᱤ ᱥᱤᱥᱴᱮᱢ ᱨᱮ ᱫᱚᱞᱟᱫᱚᱞᱤ ᱦᱮᱡ ᱠᱟᱱᱟ᱾ ᱢᱟᱹᱡᱷᱤ ᱥᱤᱥᱴᱮᱢ ᱨᱮ ᱢᱟᱹᱡᱷᱤ ᱠᱚᱣᱟᱜ ᱢᱟᱹᱱ ᱢᱟᱱᱚᱛ ᱵᱟᱹᱱᱩᱜᱼᱟ, ᱟᱵᱚ ᱠᱚ ᱵᱷᱤᱛᱤᱨ ᱨᱮ ᱡᱩᱢᱤᱫ ᱵᱟᱹᱱᱩᱜᱼᱟ᱾ ᱱᱤᱛᱚᱝ ᱥᱟᱨᱡᱚᱢ ᱜᱤᱨᱟᱹ ᱨᱮᱱᱟᱜ ᱢᱟᱹᱱ ᱤᱡᱽᱡᱚᱛ ᱢᱟ ᱪᱟᱵᱟᱣ ᱠᱟᱱᱟ᱾ ᱚᱛᱷᱚᱪᱚ ᱤᱧ ᱡᱚᱠᱷᱚᱱ ᱥᱴᱩᱰᱮᱱᱴ ᱤᱧ ᱛᱟᱦᱮᱸᱱᱟ, ᱟᱞᱮ ᱡᱚᱠᱷᱚᱱ ᱥᱟᱨᱡᱚᱢ ᱜᱤᱨᱟᱹ ᱠᱟᱫᱟᱞᱮ, ᱛᱚ ᱥᱟᱨᱡᱚᱢ ᱜᱤᱨᱟᱹ 1 ᱜᱷᱚᱱᱴᱟ ᱵᱷᱤᱛᱨᱤ ᱛᱮ ᱦᱚᱲ ᱦᱩᱫᱟᱹ ᱦᱩᱫᱟᱹ ᱦᱟᱡᱟᱨ ᱦᱟᱡᱟᱨ ᱦᱚᱲ ᱠᱚ ᱦᱮᱡ ᱠᱟᱱᱟ᱾ ᱠᱩᱲᱤ ᱦᱚᱯᱚᱱ, ᱠᱚᱲᱟ ᱦᱚᱯᱚᱱ, ᱜᱤᱫᱟᱹᱨ ᱯᱤᱫᱟᱹᱨ, ᱦᱟᱲᱟᱢ ᱫᱩᱲᱩᱢ ᱪᱷᱩᱨᱤ ᱵᱤᱱᱴᱷᱤ ᱟᱛᱮ ᱠᱚ ᱦᱮᱡ ᱠᱟᱱᱟ᱾ ᱛᱤᱨᱮᱠᱚ ᱥᱟᱨᱡᱚᱢ ᱠᱚ ᱜᱤᱨᱟᱹᱭᱟ? ᱚᱠᱟ ᱥᱚᱢᱚᱭ ᱟᱵᱚᱨᱮᱱ ᱜᱚᱜᱚ ᱦᱚᱲ ᱠᱚ, ᱟᱵᱚᱨᱮᱱ ᱛᱤᱨᱞᱟᱹ ᱠᱚ, ᱢᱤᱥᱨᱟ ᱠᱚ ᱪᱮᱛᱟᱱ ᱡᱚᱠᱷᱚᱱ ᱪᱷᱟᱹᱛᱤᱠ ᱡᱟᱹᱛᱤ ᱵᱟᱹᱲᱤᱡ ᱠᱚ ᱤᱭᱟᱹ ᱠᱟᱫᱟ, ᱥᱟᱨᱡᱚᱢ ᱜᱤᱨᱟᱹ᱾ ᱢᱮᱱᱠᱷᱟᱱ ᱱᱤᱛᱚᱜ ᱥᱟᱨᱡᱚᱢ ᱜᱤᱨᱟᱹ ᱞᱮᱠᱷᱟᱱ ᱦᱚᱲ ᱠᱚ ᱦᱤᱡᱩᱜᱼᱟ? ᱵᱟᱝ ᱠᱚ ᱦᱤᱡᱩᱜ ᱠᱟᱱᱟ᱾ ᱪᱮᱫᱟᱜ? ᱪᱮᱫ ᱠᱟᱱᱟ? ᱦᱟᱞᱮ ᱦᱟᱞᱮ ᱟᱨ ᱢᱤᱫᱴᱮᱱ ᱡᱷᱟᱢᱮᱞᱟ ᱦᱩᱭᱩᱜ ᱠᱟᱱᱟ᱾ ᱪᱮᱫ ᱡᱷᱟᱢᱮᱞᱟ ᱦᱩᱭᱩᱜ ᱠᱟᱱᱟ? ᱱᱤᱛᱚᱜ ᱯᱨᱚᱛᱛᱮᱠ ᱯᱚᱪᱷᱤᱢ ᱵᱟᱝᱞᱟ ᱨᱮᱱᱟᱜ ᱵᱤᱵᱷᱤᱱᱱᱚ ᱡᱟᱭᱜᱟ ᱨᱮ ᱨᱤᱥᱮᱱᱴ ᱦᱩᱭᱩᱜ ᱠᱟᱱᱟ᱾ ᱤᱧ ᱴᱷᱮᱱ ᱟᱹᱰᱤ ᱟᱹᱰᱤ ᱜᱟᱱ ᱯᱷᱳᱱ ᱦᱮᱡ ᱠᱟᱱᱟ᱾ ᱤᱵᱷᱮᱱ ᱢᱤᱫᱴᱮᱱ ᱥᱮᱠᱨᱮᱴᱟᱨᱤ ᱞᱮᱵᱮᱞ ᱨᱮᱱ, ᱥᱯᱮᱥᱟᱞ ᱥᱮᱠᱨᱮᱴᱟᱨᱤ ᱠᱟᱱᱟᱭ ᱢᱟᱞᱫᱟ ᱨᱮᱱ, ᱩᱱᱤ ᱞᱟᱹᱭ ᱮᱫᱟᱭ, ᱟᱞᱮ ᱥᱮᱫ BLRO ᱠᱚ ᱠᱷᱩᱵ ᱡᱷᱟᱢᱮᱞᱟ ᱠᱚ ᱥᱨᱤᱥᱴᱤᱭᱮᱫᱟ ᱳᱣᱟᱨᱤᱥ ᱥᱟᱨᱴᱤᱯᱷᱤᱠᱮᱴ᱾ ᱢᱟᱱᱚᱛᱟᱱ ᱯᱟᱨᱜᱟᱱᱟ ᱢᱟᱹᱡᱷᱤ ᱵᱟᱵᱟ ᱠᱚ ᱡᱟᱦᱟᱸᱭ ᱠᱚ ᱢᱮᱱᱟᱜ ᱯᱮᱭᱟ, ᱱᱚᱣᱟ ᱫᱚ ᱢᱮᱫ ᱞᱩᱛᱩᱨᱟᱜ ᱯᱮ᱾ ᱱᱤᱛᱚᱝ ᱣᱟᱨᱤᱥ ᱥᱟᱨᱴᱤᱯᱷᱤᱠᱮᱴ ᱨᱮ ᱟᱵᱚᱨᱮᱱ ᱠᱩᱲᱤ ᱜᱤᱫᱽᱨᱟᱹ ᱠᱚᱦᱚᱸ ᱠᱚ ᱢᱮᱥᱟ ᱠᱟᱛᱮ ᱠᱚ ᱣᱟᱨᱤᱥ ᱥᱟᱨᱴᱤᱯᱷᱤᱠᱮᱴ ᱠᱚ ᱮᱢ ᱮᱫᱟ᱾ ᱢᱤᱭᱩᱴᱮᱥᱚᱱ ᱥᱚᱢᱚᱭ ᱡᱟᱦᱟᱸ ᱫᱚ ᱵᱟᱵᱟᱣᱟᱜ ᱡᱟᱭᱜᱟ ᱱᱤᱛᱚᱝ ᱟᱵᱚᱨᱮᱱ ᱠᱩᱲᱤ ᱜᱤᱫᱽᱨᱟᱹ ᱦᱚᱸ ᱥᱚᱢᱟᱱ ᱠᱚ ᱧᱟᱢᱟ᱾ ᱢᱮᱱᱠᱷᱟᱱ ᱟᱵᱚ ᱫᱚᱵᱚᱱ ᱞᱟᱹᱭ ᱮᱫᱟ ᱡᱮ ᱟᱵᱚᱨᱮᱱ ᱠᱩᱲᱤ ᱜᱤᱫᱽᱨᱟᱹ ᱠᱚᱫᱚ ᱵᱟᱝ ᱠᱚ ᱧᱟᱢᱟ᱾ ᱦᱚᱸ, ᱚᱱᱟ ᱢᱤᱫᱴᱮᱱ ᱠᱚᱱᱯᱷᱤᱭᱩᱡᱽ ᱛᱮᱭᱟᱨᱚᱜ ᱠᱟᱱᱟ᱾ ᱩᱱᱠᱩ ᱠᱚᱫᱚ ᱦᱤᱱᱫᱩ ᱥᱟᱠᱥᱮᱥᱚᱱ ᱮᱠᱴ ᱞᱮᱠᱟᱛᱮ ᱩᱱᱠᱩ ᱫᱚ ᱡᱚᱛᱚ ᱠᱚ ᱞᱟᱹᱭᱟ᱾ ᱟᱵᱚᱣᱟᱜ ᱠᱟᱛᱷᱟ ᱥᱮ ᱤᱧᱟᱹᱜ ᱠᱟᱛᱷᱟ ᱫᱚ ᱠᱟᱱᱟ, ᱟᱵᱚᱨᱮᱱ ᱠᱩᱲᱤ ᱜᱤᱫᱽᱨᱟᱹ ᱠᱚ ᱧᱟᱢ ᱞᱮᱠᱷᱟᱱ ᱟᱵᱚᱨᱮᱱ ᱵᱟᱹᱦᱩ ᱠᱚᱦᱚᱸ ᱠᱚ ᱧᱟᱢᱟ᱾ ᱥᱚᱢᱚᱥᱥᱟ ᱠᱟᱱᱟ ᱠᱤ ᱡᱟᱦᱟᱱᱟᱜ? ᱟᱯᱮ ᱡᱟᱦᱟᱸᱭ ᱠᱚᱯᱮ ᱞᱟᱹᱭ ᱮᱫᱟ ᱠᱩᱲᱤ ᱜᱤᱫᱽᱨᱟᱹ ᱠᱚ ᱵᱟᱝ ᱠᱚ ᱧᱟᱢᱟ, ᱵᱟᱝ, ᱩᱱᱠᱩ ᱫᱚ ᱵᱟᱞᱮ ᱮᱢᱟ ᱠᱚᱣᱟ᱾ ᱡᱩᱫᱤ ᱠᱚ ᱮᱢᱟ ᱠᱚᱣᱟ ᱵᱚᱱ, ᱛᱟᱦᱞᱮ ᱟᱵᱚᱨᱮᱱ ᱵᱟᱹᱦᱩ ᱠᱚᱢ ᱵᱚᱱ ᱧᱟᱢᱟ᱾ ᱥᱚᱢᱚᱥᱥᱟ ᱚᱠᱟᱨᱮ? ᱱᱚᱣᱟ ᱥᱚᱢᱚᱥᱥᱟ ᱥᱚᱢᱮᱛ ᱞᱟᱹᱲᱦᱟᱹᱭ ᱦᱩᱭᱩᱜ ᱛᱟᱵᱚᱱᱟ ᱢᱟᱹᱡᱷᱤ ᱯᱟᱨᱜᱟᱱᱟ ᱠᱚ᱾ BLRO ᱴᱷᱮᱱ ᱞᱟᱹᱭ ᱦᱩᱭᱩᱜᱼᱟ, ᱱᱚᱣᱟ ᱠᱚᱨᱮᱱᱟᱜ ᱪᱮᱫ ᱫᱟᱲᱮ ᱠᱟᱱᱟ ᱤᱧ ᱴᱷᱮᱱ ᱢᱮᱱᱟᱜᱼᱟ, ᱮᱠᱴ ᱢᱮᱱᱟᱜᱼᱟ᱾ ᱱᱚᱣᱟ ᱟᱵᱚᱨᱮᱱ ᱪᱚᱱᱰᱤ ᱵᱟᱹᱵᱩ ᱦᱚᱸᱭ ᱟᱹᱜᱩ ᱠᱟᱫᱟ ᱤᱧ ᱴᱷᱮᱱ, ᱩᱱᱤ ᱟᱹᱛᱩ ᱨᱮᱱ ᱠᱚ ᱵᱷᱟᱲᱟ ᱠᱟᱛᱮ ᱤᱧ ᱴᱷᱮᱱ ᱠᱚ ᱪᱟᱞᱟᱣ ᱞᱮᱱᱟ, ᱱᱚᱣᱟ ᱮᱠᱴ ᱱᱤᱭᱮ᱾ ᱟᱥᱚᱞ ᱨᱮ ᱡᱟᱦᱟᱸᱭ ᱠᱚ ᱟᱵᱚ ᱵᱚᱱ ᱱᱚᱝᱠᱟ ᱞᱟᱹᱜᱤᱫᱚᱜ ᱠᱟᱱᱟ, ᱵᱟᱝ ᱵᱚᱱ ᱯᱟᱲᱦᱟᱣ ᱮᱫᱟ᱾ ᱥᱟᱹᱨᱤ ᱠᱟᱛᱷᱟ ᱱᱚᱣᱟ ᱠᱟᱱᱟ, ᱞᱟᱡᱟᱣ ᱨᱮᱭᱟᱜ ᱪᱮᱫ ᱦᱚᱸ ᱵᱟᱹᱱᱩᱜᱼᱟ᱾ ᱟᱵᱚᱣᱟᱜ ᱡᱚᱛᱚ ᱜᱮ ᱢᱮᱱᱟᱜᱼᱟ, ᱟᱵᱚ ᱴᱷᱮᱱ ᱫᱟᱲᱮ ᱢᱮᱱᱟᱜᱼᱟ, ᱠᱟᱥᱴᱚᱢᱟᱨᱤ ᱞᱚ ᱢᱮᱱᱟᱜᱼᱟ, ᱴᱨᱟᱭᱵᱟᱞ ᱞᱚ ᱮᱱᱰ ᱡᱟᱥᱴᱤᱥ ᱤᱧ ᱴᱷᱮᱱ ᱱᱤᱛᱚᱝ ᱫᱚ ᱮᱵᱷᱮᱞᱮᱵᱮᱞ ᱠᱟᱱᱟ᱾ ᱡᱟᱦᱟᱸ ᱥᱚᱢᱚᱭ ᱵᱳᱭ ᱵᱟᱝ ᱧᱟᱢᱚᱜ ᱠᱟᱱ ᱛᱟᱦᱮᱸᱫ, 2003 ᱨᱮ ᱤᱧ ᱡᱮᱨᱚᱠᱥ ᱠᱟᱛᱮᱧ ᱟᱹᱜᱩ ᱞᱮᱫᱟ᱾ ᱱᱤᱛᱚᱝ ᱫᱚ ᱵᱳᱭ ᱯᱨᱤᱱᱴ ᱠᱟᱱᱟ, ᱡᱮ ᱴᱨᱟᱭᱵᱟᱞ ᱞᱚ ᱮᱱᱰ ᱡᱟᱥᱴᱤᱥ, ᱚᱱᱟᱨᱮ ᱯᱚᱨᱤᱥᱠᱟᱨ ᱩᱱᱤ WJ ᱟᱨᱪᱟᱨᱟᱜ ᱚᱞ ᱢᱮᱱᱟᱜᱼᱟ᱾ ᱵᱟᱵᱚᱱ ᱯᱟᱲᱦᱟᱣ ᱮᱫᱟ᱾ ᱠᱟᱥᱴᱚᱢᱟᱨᱤ ᱞᱚ, ᱠᱷᱮᱨᱣᱟᱞ ᱠᱟᱥᱴᱚᱢᱟᱨᱤ ᱞᱚ, ᱥᱟᱹᱠᱷᱞᱟᱹ ᱥᱚᱨᱮᱱ ᱠᱤᱪᱷᱩ ᱚᱞ ᱟᱠᱟᱫᱟᱭ᱾ ᱟᱨ ᱦᱤᱱᱫᱩ ᱥᱟᱠᱥᱮᱥᱚᱱ ᱮᱠᱴ, ᱱᱚᱰᱮ ᱱᱚᱣᱟ ᱵᱳᱭ ᱦᱚᱸ ᱤᱧ ᱴᱷᱮᱱ ᱢᱮᱱᱟᱜᱼᱟ᱾ ᱱᱚᱣᱟ ᱫᱚ ᱦᱤᱱᱫᱩ ᱠᱚᱣᱟᱜ ᱠᱟᱱᱟ᱾ ᱢᱮᱱᱠᱷᱟᱱ ᱦᱤᱱᱫᱩ ᱠᱚᱣᱟᱜ ᱞᱮᱠᱟᱛᱮ ᱡᱮ ᱟᱵᱚᱣᱟᱜ ᱣᱟᱨᱤᱥ ᱵᱟᱝ ᱦᱩᱭᱩᱜᱼᱟ, ᱱᱚᱣᱟ ᱟᱭᱤᱱ ᱨᱮᱜᱮ ᱚᱞ ᱢᱮᱱᱟᱜᱼᱟ᱾ ᱪᱚᱱᱰᱤ ᱵᱟᱹᱵᱩ ᱟᱹᱜᱩ ᱟᱠᱟᱫᱟ, ᱤᱧ ᱱᱚᱰᱮ ᱥᱮᱠᱥᱚᱱ 2/2 ᱨᱮ ᱮᱠᱫᱚᱢ ᱥᱟᱯᱷᱟ ᱛᱮ ᱚᱞ ᱢᱮᱱᱟᱜᱼᱟ᱾ ᱪᱮᱫ ᱚᱞ ᱢᱮᱱᱟᱜᱼᱟ ᱱᱚᱰᱮ? ᱱᱚᱝᱠᱟ ᱚᱞ ᱢᱮᱱᱟᱜᱼᱟ, ᱟᱨ ᱡᱟᱦᱟᱸ ᱛᱮᱫᱚ ᱩᱱᱠᱩ ᱫᱚ ᱱᱚᱣᱟ ᱣᱟᱨᱤᱥ ᱥᱟᱨᱴᱤᱯᱷᱤᱠᱮᱴ ᱵᱟᱵᱚᱫ ᱛᱮ ᱦᱤᱱᱫᱩ ᱞᱮᱠᱟ ᱫᱚ ᱵᱟᱝ ᱠᱚ ᱤᱭᱟᱹ ᱫᱟᱲᱮᱭᱟᱜᱼᱟ᱾ ᱟᱨ ᱱᱚᱣᱟ ᱪᱮᱫᱟᱜ? ᱤᱧ ᱢᱮᱱᱟ ᱟᱵᱚᱨᱮᱱ ᱠᱩᱲᱤ ᱜᱤᱫᱽᱨᱟᱹ ᱠᱚ ᱵᱟᱝ ᱠᱚ ᱧᱟᱢᱟ, ᱦᱤᱱᱫᱩ ᱠᱚᱨᱮᱱ ᱠᱚ ᱧᱟᱢᱟ᱾ ᱟᱪᱪᱷᱟ, ᱦᱤᱱᱫᱩ ᱠᱚᱣᱟᱜ ᱡᱚᱠᱷᱚᱱ ᱠᱩᱲᱤ ᱜᱤᱫᱽᱨᱟᱹ ᱠᱚ ᱡᱟᱶᱟᱭ ᱠᱚ ᱛᱤᱥ ᱠᱚ ᱱᱮᱣᱛᱟ ᱠᱚᱣᱟ? ᱵᱷᱟᱭᱯᱷᱳᱴᱟ ᱥᱚᱢᱚᱭ᱾ ᱵᱷᱟᱭᱯᱷᱳᱴᱟ ᱥᱚᱢᱚᱭ ᱦᱤᱱᱫᱩ ᱠᱚᱨᱮᱱ ᱠᱩᱲᱤ ᱜᱤᱫᱽᱨᱟᱹ, ᱠᱚᱲᱟ ᱡᱟᱶᱟᱭ ᱜᱤᱫᱽᱨᱟᱹ ᱠᱚᱠᱚ ᱦᱮᱡ ᱞᱮᱱᱠᱷᱟᱱ ᱚᱠᱚᱭ ᱠᱚ ᱡᱟᱢᱟ ᱯᱮᱱ ᱠᱚ ᱮᱢᱚᱜᱼᱟ? ᱩᱱᱠᱩ ᱠᱩᱲᱤ ᱜᱤᱫᱽᱨᱟᱹ ᱡᱟᱶᱟᱭ ᱜᱤᱫᱽᱨᱟᱹ ᱠᱚ ᱮᱢᱚᱜᱼᱟ, ᱟᱡᱨᱮᱱ ᱵᱟᱦᱧᱟᱨ ᱛᱮᱫ, ᱤᱨᱤᱞ ᱛᱮᱫ, ᱠᱚᱲᱟ ᱛᱟᱠᱚ, ᱩᱱᱠᱩ ᱡᱚᱛᱚ ᱠᱚ ᱡᱟᱢᱟ ᱯᱮᱱ ᱠᱚ ᱮᱢᱟ ᱠᱚᱣᱟ᱾ ᱟᱨ ᱟᱵᱚ ᱥᱚᱦᱨᱟᱭ ᱨᱮᱵᱚᱱ ᱱᱮᱣᱛᱟ ᱞᱮᱠᱷᱟᱱ ᱚᱠᱚᱭ ᱜᱮᱸᱫᱟᱜ ᱠᱚ ᱮᱢᱚᱜᱼᱟ? ᱚᱠᱚᱭ ᱜᱮᱸᱫᱟᱜ ᱠᱚ ᱮᱢᱚᱜᱼᱟ? ᱟᱯᱟᱵᱟᱨᱮ ᱠᱚ ᱮᱢᱚᱜᱼᱟ᱾ ᱟᱯᱟᱵᱟᱨᱮᱭᱟᱜ ᱫᱟᱭᱤᱛᱛᱚ ᱡᱮ ᱤᱧᱨᱮᱱ ᱢᱤᱥᱨᱟ ᱟᱢ ᱱᱮᱣᱛᱟᱭ ᱦᱩᱭᱩᱜ ᱛᱟᱢᱟ᱾ ᱱᱚᱣᱟ ᱞᱟᱹᱜᱤᱫ ᱛᱮ ᱥᱮᱫᱟᱭ ᱫᱚ, ᱥᱮᱫᱟᱭ ᱫᱚ ᱵᱟᱝ, ᱠᱤᱪᱷᱩ ᱥᱮᱨᱢᱟ ᱢᱟᱲᱟᱝ ᱦᱚᱸ ᱫᱚᱢᱮ ᱱᱮᱣᱛᱟ ᱵᱚᱱ ᱪᱟᱞᱟᱜᱼᱟ᱾ ᱥᱚᱦᱨᱟᱭ ᱫᱮᱞᱟ ᱫᱮᱞᱤ ᱨᱮ ᱱᱮᱣᱛᱟ ᱱᱮᱣᱛᱟ ᱦᱚᱲ ᱠᱚ ᱧᱟᱢᱟ, ᱟᱨᱮ ᱤᱧ ᱫᱚ ᱦᱟᱯᱮ ᱟᱹᱣᱨᱤᱧ ᱱᱮᱣᱛᱟ ᱯᱩᱨᱟᱹᱣ ᱠᱚᱣᱟ, ᱦᱟᱯᱮ ᱦᱟᱱᱠᱩ ᱢᱟᱨᱟᱝ ᱫᱟᱹᱭ ᱴᱷᱮᱱ ᱫᱚ ᱟᱹᱣᱨᱤᱧ ᱥᱮᱴᱮᱨᱚᱜᱼᱟ, ᱥᱮ ᱤᱧ ᱦᱟᱛᱚᱢ ᱴᱷᱮᱱ ᱵᱟᱹᱧ ᱪᱟᱞᱟᱜᱼᱟ᱾ ᱪᱮᱫ ᱟᱞᱳᱲᱚᱱ, ᱪᱮᱫ ᱨᱟᱹᱥᱠᱟᱹ᱾ ᱱᱚᱣᱟ ᱥᱚᱝᱥᱠᱨᱤᱛᱤ ᱠᱟᱱ ᱛᱟᱵᱚᱱᱟ᱾ ᱩᱱᱠᱩ ᱦᱚᱸ ᱵᱟᱢ ᱱᱮᱣᱛᱟ ᱞᱮᱠᱷᱟᱱ ᱛᱤᱥ ᱪᱚᱝ ᱤᱧ ᱨᱮᱱ ᱵᱚᱭᱦᱟᱭ ᱦᱤᱡᱩᱜᱼᱟ, ᱱᱟᱹᱠᱤ ᱠᱚᱨᱮᱱ ᱫᱚᱠᱚ ᱱᱮᱣᱛᱟ ᱠᱮᱫ ᱠᱚᱣᱟ, ᱤᱧ ᱵᱚᱭᱦᱟ ᱫᱚ ᱮᱠᱷᱚᱱ ᱟᱹᱣᱨᱤ ᱦᱤᱡᱩᱜᱼᱟ᱾ ᱱᱚᱜᱼᱚᱭ ᱡᱮ ᱱᱚᱝᱠᱟᱱ ᱢᱤᱫᱴᱮᱱ ᱟᱞᱳᱲᱚᱱ, ᱚᱱᱟ ᱞᱟᱹᱜᱤᱫ ᱛᱮ ᱩᱱᱠᱩᱣᱟᱜ ᱫᱟᱭ ᱠᱟᱱᱟ᱾ ᱵᱟᱦᱟ ᱨᱮ, ᱥᱚᱦᱨᱟᱭ ᱨᱮ ᱟᱵᱚᱨᱮᱱ ᱦᱚᱯᱚᱱ ᱮᱨᱟ, ᱢᱤᱥᱨᱟ, ᱱᱚᱝᱠᱟᱱ ᱥᱮ ᱡᱷᱤ ᱛᱟᱠᱚ, ᱠᱩᱢᱟᱹᱝ ᱛᱟᱠᱚ ᱱᱮᱣᱛᱟ ᱦᱩᱭᱩᱜᱼᱟ᱾ ᱱᱚᱣᱟ ᱫᱟᱭ ᱥᱟᱢᱟᱡᱤᱠ ᱠᱟᱱᱟ᱾ ᱡᱩᱫᱤ ᱵᱟᱝ ᱦᱩᱭᱩᱜᱼᱟ, ᱡᱩᱫᱤ ᱡᱟᱶᱟᱭ ᱠᱚ ᱧᱟᱢᱟ, ᱡᱩᱫᱤ ᱡᱚᱢᱤ ᱥᱚᱢᱟᱱ ᱵᱷᱟᱜᱽ ᱠᱚ ᱧᱟᱢᱟ, ᱛᱟᱦᱞᱮ ᱩᱱᱠᱩ ᱵᱚᱭᱦᱟ ᱜᱮᱠᱚ ᱞᱟᱹᱭᱟ ᱡᱮ ᱤᱧ ᱫᱚ ᱟᱨ ᱤᱧ ᱜᱚ ᱵᱟᱵᱟ ᱵᱟᱹᱧ ᱧᱮᱞ ᱠᱚᱣᱟ, ᱤᱧ ᱫᱚ ᱟᱨ ᱟᱯᱮ ᱫᱚ ᱵᱟᱹᱧ ᱱᱮᱣᱛᱟ ᱯᱮᱭᱟ᱾ ᱱᱚᱣᱟ ᱠᱚ ᱞᱟᱹᱭ ᱫᱟᱲᱮᱭᱟᱜᱼᱟ᱾ ᱛᱟᱦᱞᱮ ᱤᱧᱟᱹᱜ ᱥᱚᱝᱥᱠᱨᱤᱛᱤᱢ ᱫᱷᱚᱝᱥᱚᱭᱮᱫᱟ ᱱᱚᱣᱟ ᱛᱟᱞᱟᱛᱮ, ᱤᱧᱟᱹᱜ ᱥᱚᱝᱥᱠᱨᱤᱛᱤᱢ ᱫᱷᱚᱝᱥᱚᱭᱮᱫᱟ᱾ ᱤᱧ ᱨᱮᱱ ᱢᱤᱥᱨᱟ ᱡᱩᱫᱤ ᱡᱚᱢᱤ ᱦᱟᱛᱟᱣ ᱠᱷᱟᱱ ᱤᱧᱟᱹᱜ ᱟᱯᱚᱛᱛᱤ ᱦᱚᱸ ᱵᱟᱹᱱᱩᱜᱼᱟ, ᱤᱧ ᱵᱟᱹᱦᱩ ᱦᱚᱸᱭ ᱧᱟᱢᱟ, ᱱᱚᱣᱟ ᱫᱚ ᱯᱨᱚᱵᱞᱮᱢ ᱵᱟᱝ ᱠᱟᱱᱟ᱾ ᱯᱨᱚᱵᱞᱮᱢ ᱫᱚ ᱱᱚᱣᱟ ᱠᱟᱱᱟ ᱡᱮ ᱛᱮᱦᱮᱧ ᱱᱚᱜᱼᱚ ᱱᱟ ᱥᱤᱥᱴᱮᱢ, ᱟᱢ ᱛᱮᱦᱮᱧ ᱣᱟᱨᱤᱥ ᱥᱟᱨᱴᱤᱯᱷᱤᱠᱮᱴ ᱟᱢ ᱡᱚᱛᱚ ᱦᱚᱲᱟᱜ ᱧᱩᱛᱩᱢ ᱮᱢ ᱠᱷᱟᱹᱛᱤᱨ ᱛᱮ ᱤᱧᱮᱢ ᱰᱮᱥᱴᱨᱚᱭ ᱮᱫᱟ᱾ ᱢᱮᱱᱠᱷᱟᱱ ᱵᱷᱟᱨᱚᱛ ᱥᱚᱨᱠᱟᱨ, ᱵᱷᱟᱨᱚᱛ ᱨᱟᱥᱴᱨᱚ, ᱯᱚᱪᱷᱤᱢ ᱵᱟᱝᱞᱟ ᱥᱚᱨᱠᱟᱨ, BLRO ᱢᱤᱫᱴᱮᱱ ᱥᱟᱢᱟᱱᱱᱚ DM, ᱥᱟᱢᱟᱱᱱᱚ ᱦᱚᱲ, ᱢᱮᱛᱟᱢ ᱠᱟᱱ ᱵᱷᱟᱨᱚᱛ ᱥᱚᱨᱠᱟᱨ ᱦᱚᱸ ᱟᱢᱟᱜ ᱢᱤᱫᱴᱮᱱ ᱥᱚᱝᱥᱠᱨᱤᱛᱤ ᱱᱚᱥᱴᱚᱜ ᱢᱟ, ᱱᱚᱣᱟ ᱫᱚ ᱵᱟᱭ ᱫᱟᱲᱮᱭᱟᱜᱼᱟ᱾ ᱱᱚᱣᱟ ᱫᱚ ᱟᱵᱚᱣᱟᱜ ᱥᱚᱝᱵᱤᱫᱷᱟᱱ ᱨᱮᱱᱟᱜ ᱨᱟᱭᱤᱴ ᱠᱟᱱ ᱛᱟᱵᱚᱱᱟ᱾ ᱱᱚᱣᱟ ᱟᱵᱚᱨᱮᱱ ᱢᱟᱹᱡᱷᱤ ᱠᱚ, ᱯᱟᱨᱜᱟᱱᱟ ᱠᱚ ᱞᱟᱹᱞᱟᱹᱭ ᱦᱩᱭᱩᱜ ᱛᱟᱵᱚᱱᱟ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱞᱟᱹᱭ ᱥᱮ ᱟᱵᱚᱨᱮᱱ ᱯᱚᱪᱷᱤᱢ ᱵᱟᱝᱞᱟ ᱨᱮᱱ ᱱᱚᱰᱮ ᱟᱹᱰᱤ ᱜᱟᱱ ᱜᱮ ᱢᱮᱱᱟᱜ ᱠᱚᱣᱟ, ᱩᱱᱠᱩ ᱠᱚ ᱞᱟᱹᱞᱟᱹᱭ ᱦᱩᱭᱩᱜ ᱛᱟᱵᱚᱱᱟ᱾ ᱚᱱᱟ ᱰᱚᱠᱩᱢᱮᱱᱴ ᱟᱛᱮ ᱞᱟᱹᱞᱟᱹᱭ ᱦᱩᱭᱩᱜ ᱛᱟᱵᱚᱱᱟ, ᱱᱚᱣᱟ ᱥᱤᱥᱴᱮᱢ ᱮᱢ ᱮᱦᱚᱵ ᱞᱮᱠᱷᱟᱱ ᱟᱞᱮᱭᱟᱜ ᱥᱚᱝᱥᱠᱨᱤᱛᱤᱢ ᱰᱮᱥᱴᱨᱚᱭᱟ᱾ ᱟᱞᱮᱭᱟᱜ ᱥᱚᱝᱥᱠᱨᱤᱛᱤ ᱨᱮ ᱢᱮᱱᱟᱜᱼᱟ, ᱡᱚᱠᱷᱚᱱ ᱤᱧ ᱨᱮᱱ ᱢᱤᱥᱨᱟ ᱥᱮ ᱢᱤᱥᱨᱟᱧ ᱡᱟᱶᱟᱭ ᱵᱟᱹᱲᱤᱡ ᱞᱮᱱᱠᱷᱟᱱᱮ, ᱡᱚᱠᱷᱚᱱ ᱜᱷᱟᱴ ᱨᱟᱠᱟᱵ ᱦᱩᱭᱩᱜᱼᱟ, ᱩᱱ ᱥᱚᱢᱚᱭ ᱡᱚᱛᱚ ᱟᱹᱛᱩ ᱨᱮᱜᱮ ᱯᱮ ᱵᱟᱲᱟᱭᱟ ᱡᱮ ᱯᱳᱭᱞᱳ ᱛᱮ ᱜᱷᱟᱴ ᱨᱟᱠᱟᱵ ᱞᱟᱹᱜᱤᱫ ᱛᱮ ᱚᱠᱚᱭ ᱠᱚ ᱢᱟᱢᱚ ᱠᱚ ᱢᱮᱱᱟᱜ ᱯᱮᱭᱟ᱾ ᱞᱟᱹᱭᱟᱵᱚᱱ ᱥᱮ ᱵᱟᱝ? ᱢᱮᱱᱟᱜ ᱥᱮ ᱥᱤᱥᱴᱮᱢ ᱫᱚ? ᱤᱧ ᱠᱤ ᱵᱷᱩᱞᱤᱧ ᱞᱟᱹᱭ ᱮᱫᱟ? ᱜᱷᱟᱴ ᱨᱟᱠᱟᱵ ᱥᱚᱢᱚᱭ ᱢᱟᱢᱚ ᱠᱚ ᱦᱚᱦᱚ ᱟᱠᱚᱣᱟ᱾ ᱛᱟᱦᱞᱮ ᱛᱮᱦᱮᱧ ᱢᱟᱢᱚ ᱠᱚ ᱡᱟᱦᱟᱸ ᱠᱚ ᱦᱚᱦᱚ ᱟᱠᱚᱣᱟ, ᱩᱱᱠᱩ ᱠᱚ ᱡᱟᱦᱟᱸ ᱛᱤᱱᱟᱹᱜ ᱠᱟᱱ ᱜᱮᱭᱟ ᱠᱚ, ᱟᱡ ᱨᱮᱱ ᱵᱷᱟᱹᱜᱽᱱᱟᱹ ᱛᱮᱫ ᱛᱟᱠᱚ, ᱡᱚᱛᱚ ᱠᱚ ᱜᱮᱸᱫᱟᱜ ᱠᱟᱛᱮ ᱠᱚ ᱜᱷᱟᱴ ᱨᱮᱠᱚ ᱨᱟᱠᱟᱵ ᱠᱚᱣᱟ᱾ ᱛᱟᱦᱞᱮ ᱛᱮᱦᱮᱧ ᱟᱢ ᱡᱚᱢᱤ ᱡᱚᱢᱟ ᱥᱚᱢᱟᱱ ᱦᱚᱠ ᱮᱢ ᱮᱢ ᱞᱮᱠᱷᱟᱱ ᱢᱟᱢᱚ ᱛᱮᱫ ᱛᱟᱠᱚᱣᱟᱜ ᱫᱟᱭ ᱵᱟᱝ ᱛᱟᱦᱮᱱᱟ ᱢᱤᱫ ᱫᱤᱱ᱾ ᱥᱮᱥ ᱯᱚᱨᱡᱚᱱᱛᱚ ᱤᱧᱟᱹᱜ ᱥᱟᱱᱛᱟᱲ ᱥᱚᱢᱟᱡᱽ ᱠᱷᱚᱱ ᱱᱚᱝᱠᱟᱱᱟᱜ ᱢᱤᱫᱴᱮᱱ ᱥᱚᱝᱥᱠᱨᱤᱛᱤ ᱪᱟᱵᱟᱜᱼᱟ᱾ ᱡᱟᱦᱟᱸ ᱥᱤᱥᱴᱮᱢ ᱯᱮ ᱮᱦᱚᱵ ᱮᱫᱟ, ᱱᱚᱰᱮ ᱫᱚ ᱯᱚᱨᱤᱥᱠᱟᱨ ᱚᱞ ᱢᱮᱱᱟᱜᱼᱟ ᱛᱚ, ᱡᱮ ᱥᱮᱠᱥᱚᱱ ᱡᱟᱦᱟᱸ 1 ᱨᱮ ᱡᱟᱦᱟᱸ ᱠᱚ ᱮᱯᱞᱤᱠᱮᱵᱮᱞ, ᱱᱚᱣᱟ ᱦᱤᱱᱫᱩ ᱥᱟᱠᱥᱮᱥᱚᱱ ᱮᱠᱴ ᱨᱮ, ᱡᱮ ᱱᱚᱣᱟ ᱨᱮ ᱚᱠᱟᱨᱮ ᱮᱯᱞᱤᱠᱮᱵᱮᱞ ᱠᱟᱱᱟ, ᱚᱠᱟᱨᱮ ᱮᱯᱞᱟᱭᱚᱜᱼᱟ, ᱚᱸᱰᱮ ᱱᱚᱣᱟ ᱨᱮ ᱯᱚᱨᱤᱥᱠᱟᱨ ᱚᱞ ᱢᱮᱱᱟᱜᱼᱟ, "This contain shall not be applied, nothing contained be applied to the Scheduled Tribe community within the meaning of clause 25 of 366 of Indian Constitution. ᱡᱟᱦᱟᱸ ᱤᱱᱰᱤᱭᱟᱱ ᱠᱚᱱᱥᱴᱤᱴᱤᱭᱩᱥᱚᱱ ᱨᱮ ᱡᱟᱦᱟᱸᱭ ᱠᱚ ᱱᱩᱠᱩ ᱥᱤᱰᱩᱞ ᱴᱨᱟᱭᱤᱵᱽ ᱠᱟᱱᱟ ᱠᱚ, ᱩᱱᱠᱩ ᱠᱚᱫᱚ ᱦᱚᱸᱜᱼᱚ ᱱᱟ ᱞᱚ ᱯᱨᱚᱡᱳᱡᱽᱡᱚ ᱵᱟᱝ ᱦᱩᱭᱩᱜᱼᱟ᱾ ᱱᱚᱣᱟ ᱤᱫᱤ ᱛᱮ ᱟᱢ ᱡᱩᱫᱤ ᱥᱟᱠᱥᱮᱥᱚᱱ ᱮᱠᱴ ᱞᱮᱠᱟᱛᱮ ᱣᱟᱨᱤᱥ ᱞᱟᱹᱜᱤᱫ ᱛᱮ ᱡᱚᱛᱚ ᱦᱚᱲᱮᱢ ᱚᱞᱮᱫ ᱠᱚᱣᱟ ᱪᱤᱠᱟᱹᱛᱮ? ᱢᱮᱱᱠᱷᱟᱱ ᱢᱤᱫᱴᱮᱱ ᱵᱷᱟᱭᱴᱟᱞ ᱨᱳᱞ ᱢᱮᱱᱟᱜᱼᱟ᱾ ᱵᱷᱟᱭᱴᱟᱞ ᱨᱳᱞ ᱫᱚ ᱱᱚᱣᱟ ᱠᱟᱱᱟ, ᱣᱟᱨᱤᱥ ᱥᱟᱨᱴᱤᱯᱷᱤᱠᱮᱴ ᱨᱮ ᱟᱛᱳ ᱨᱮᱱ ᱵᱷᱤᱞᱮᱡᱽ ᱠᱟᱣᱩᱱᱥᱤᱞ ᱮᱵᱚᱝ ᱵᱷᱤᱞᱮᱡᱽ ᱦᱮᱰᱢᱮᱱ ᱟᱜ ᱵᱤᱥᱟᱞ ᱢᱤᱫᱴᱮᱱ ᱫᱟᱭᱤᱛᱛᱚ ᱢᱮᱱᱟᱜᱼᱟ ᱠᱟᱥᱴᱚᱢᱟᱨᱤ ᱞᱚ ᱨᱮ᱾ ᱢᱮᱱᱫᱚ ᱟᱵᱚᱨᱮᱱ ᱢᱟᱹᱡᱷᱤ ᱦᱟᱲᱟᱢ ᱥᱮ ᱟᱛᱳ ᱨᱮᱱ ᱦᱚᱲ ᱠᱚᱣᱟᱜ ᱢᱤᱫᱴᱮᱱ ᱟᱹᱰᱤ ᱢᱟᱨᱟᱝ ᱫᱟᱭᱤᱛᱛᱚ ᱢᱮᱱᱟᱜᱼᱟ᱾ ᱡᱩᱫᱤ ᱟᱛᱳ ᱨᱮᱱ ᱦᱚᱲ ᱜᱮ ᱥᱮ ᱢᱟᱹᱡᱷᱤ ᱜᱮ ᱡᱩᱫᱤ ᱞᱟᱹᱭᱟᱭ ᱡᱮ ᱩᱱᱠᱩ ᱠᱚ ᱧᱟᱢᱟ, ᱟᱡᱨᱮᱱ ᱤᱭᱟᱹ ᱠᱚ ᱢᱤᱥᱨᱟ ᱠᱚ ᱱᱩᱱᱟᱹᱜ ᱢᱮᱱᱟᱜ ᱠᱚᱣᱟ, ᱵᱚᱭᱦᱟ ᱠᱚ ᱢᱮᱱᱟᱜᱼᱟ, ᱛᱚ ᱚᱠᱚᱭᱟᱜ ᱪᱮᱫ ᱪᱤᱠᱟᱹ ᱨᱮᱭᱟᱜ ᱢᱮᱱᱟᱜᱼᱟ? ᱛᱚ ᱟᱵᱚ ᱫᱚ ᱠᱚᱱᱥᱟᱥᱚᱜ ᱦᱩᱭᱩᱜ ᱛᱟᱵᱚᱱᱟ᱾ ᱡᱩᱫᱤ ᱟᱵᱚ ᱱᱚᱣᱟ ᱵᱚᱱ ᱚᱞᱟ, ᱟᱵᱚᱨᱮᱱ ᱢᱟᱹᱡᱷᱤ ᱠᱚ ᱡᱮ ᱥᱮ ᱟᱛᱳ ᱦᱚᱲ ᱱᱚᱣᱟ ᱥᱟᱹᱠᱷᱤ ᱵᱚᱱ ᱮᱢᱟ, ᱫᱟᱭᱟ ᱨᱮᱱᱟᱜ ᱥᱮ ᱩᱱᱤ ᱧᱟᱢ ᱦᱚᱪᱚ, ᱩᱱᱤ ᱵᱟᱝ ᱵᱚᱱ ᱵᱚᱧᱪᱚᱱᱟᱭᱟ, ᱱᱚᱣᱟ ᱫᱚ ᱡᱩᱫᱟᱹ ᱠᱟᱛᱷᱟ᱾ ᱢᱮᱱᱠᱷᱟᱱ ᱱᱚᱣᱟ ᱥᱟᱶ ᱥᱟᱶᱛᱮ ᱟᱢᱟᱜ ᱢᱤᱫᱴᱮᱱ ᱥᱚᱝᱥᱠᱨᱤᱛᱤ ᱫᱚᱦᱚ ᱩᱛᱟᱹᱨ ᱛᱟᱢᱟ᱾ ᱚᱵᱚᱥᱥᱳᱭ ᱡᱟᱦᱟᱸᱭ ᱨᱮᱱ ᱵᱚᱭᱦᱟ ᱵᱟᱹᱱᱩᱜ ᱠᱚᱣᱟ, ᱩᱱᱤ ᱢᱟ ᱠᱩᱲᱤ ᱜᱤᱫᱽᱨᱟᱹ ᱠᱚ ᱧᱟᱢ, ᱱᱚᱣᱟ ᱢᱟ ᱩᱛᱛᱚᱨᱟᱫᱷᱤᱠᱟᱨ ᱛᱮᱜᱮ ᱧᱟᱢᱟ᱾ ᱢᱮᱱᱠᱷᱟᱱ ᱵᱚᱭᱦᱟ ᱠᱚ ᱛᱟᱦᱮᱸ ᱞᱮᱱᱠᱷᱟᱱ ᱠᱩᱲᱤ ᱜᱤᱫᱽᱨᱟᱹ ᱵᱟᱝ ᱠᱚ ᱧᱟᱢᱟ᱾ ᱱᱚᱜᱼᱚ ᱱᱟ ᱟᱵᱚᱨᱮᱱ ᱟᱹᱛᱩ ᱦᱚᱲ, ᱢᱟᱹᱡᱷᱤ ᱠᱚ ᱮᱵᱚᱝ ᱯᱟᱨᱜᱟᱱᱟ ᱠᱚ ᱛᱮᱦᱮᱧ ᱚᱵᱚᱥᱥᱳᱭ ᱵᱤᱭᱟᱞᱟᱨ ᱠᱚ ᱱᱚᱣᱟ ᱠᱚ ᱢᱮᱛᱟ ᱠᱚ᱾ ᱜᱚᱴᱟ ᱯᱚᱪᱷᱤᱢ ᱵᱟᱝᱞᱟ ᱱᱚᱣᱟ ᱡᱷᱟᱢᱮᱞᱟ ᱪᱟᱞᱟᱜ ᱠᱟᱱᱟ᱾ ᱤᱧ ᱠᱷᱚᱵᱚᱨᱤᱧ ᱧᱟᱢ ᱮᱫᱟ, ᱟᱹᱰᱤ ᱦᱚᱲ ᱠᱚ ᱱᱚᱣᱟ ᱡᱮᱨᱚᱠᱥ ᱠᱟᱛᱮ ᱠᱚ ᱮᱢ ᱮᱫᱟ, ᱚᱠᱚᱭ ᱫᱚᱠᱚ ᱢᱤᱛᱟᱹᱧ ᱠᱟᱱᱟ ᱦᱳᱣᱟᱴᱥᱮᱯ ᱛᱮ ᱠᱩᱞ ᱟᱞᱮ ᱢᱮ, ᱱᱚᱣᱟᱛᱮ ᱠᱟᱹᱢᱤ ᱦᱩᱭᱩᱜ ᱠᱟᱱᱟ᱾ ᱠᱟᱹᱢᱤ ᱦᱩᱭᱩᱜᱼᱟ᱾ ᱥᱤᱠᱠᱷᱤᱛᱚ ᱦᱚᱲ ᱠᱟᱱᱟᱢ, ᱵᱤᱭᱟᱞᱟᱨ ᱦᱚᱲ ᱠᱟᱱᱟᱢ, ᱟᱢ ᱵᱟᱢ ᱞᱟᱹᱭ ᱫᱟᱲᱮᱭᱟᱜᱼᱟ, ᱵᱟᱢ ᱠᱞᱮᱢ ᱫᱟᱲᱮᱭᱟᱜᱼᱟ, ᱟᱢ ᱪᱤᱠᱟᱹ ᱠᱟᱛᱮ ᱡᱳᱨ ᱠᱟᱛᱮᱢ ᱦᱤᱱᱫᱩ ᱠᱟᱱᱟ? ᱱᱚᱣᱟ ᱮᱠᱴ ᱨᱮᱜᱮ ᱚᱞ ᱢᱮᱱᱟᱜᱼᱟ, ᱱᱩᱠᱩ ᱫᱚ ᱵᱟᱝ ᱠᱚ, ᱱᱚᱣᱟ ᱟᱭᱤᱱ ᱫᱚ ᱵᱟᱝ ᱯᱨᱚᱡᱳᱡᱽᱡᱚᱜᱼᱟ ᱮᱠᱴ ᱨᱮ᱾ ᱛᱚ ᱱᱚᱝᱠᱟᱱ ᱟᱭᱢᱟ ᱡᱤᱱᱤᱥ ᱢᱮᱱᱟᱜᱼᱟ, ᱟᱨᱚ ᱟᱭᱢᱟ ᱠᱚ ᱞᱟᱹᱭ ᱠᱚ ᱢᱮᱱᱟᱜ ᱠᱚ ᱛᱟᱵᱚᱱᱟ᱾ ᱤᱧ ᱟᱥᱚᱜ ᱟᱹᱧ ᱤᱧᱟᱹᱜ ᱠᱷᱟᱴᱚ ᱢᱟᱪᱷᱟ ᱞᱟᱹᱭ ᱛᱟᱞᱟᱛᱮ ᱠᱤᱪᱷᱩ ᱠᱤᱪᱷᱩ ᱡᱤᱱᱤᱥ, ᱟᱹᱰᱤ ᱠᱤᱪᱷᱩ ᱡᱤᱱᱤᱥ ᱡᱟᱦᱟᱸ ᱛᱟᱦᱮᱸᱭᱮᱱᱟ, ᱡᱟᱦᱟᱸ ᱫᱚ ᱵᱟᱦᱨᱮ ᱫᱤᱥᱚᱢ ᱨᱮᱱᱟᱜ ᱴᱳᱠᱤᱭᱳ ᱤᱭᱩᱱᱤᱵᱷᱟᱨᱥᱤᱴᱤ ᱞᱟᱹᱭ ᱢᱮ, ᱠᱤᱭᱳᱴᱳ ᱤᱭᱩᱱᱤᱵᱷᱟᱨᱥᱤᱴᱤ ᱞᱟᱹᱭ ᱢᱮ, ᱪᱤᱱ ᱨᱮᱭᱟᱜ ᱠᱩᱱᱢᱤᱝ ᱤᱭᱩᱱᱤᱵᱷᱟᱨᱥᱤᱴᱤ ᱞᱟᱹᱭ ᱢᱮ, ᱵᱟᱝᱞᱟᱫᱮᱥ ᱨᱮᱱᱟᱜ, ᱱᱩᱠᱩ ᱠᱚᱴᱷᱮᱱ ᱪᱟᱞᱟᱣ ᱠᱟᱹᱱᱟᱹᱧ, ᱟᱹᱛᱩ ᱟᱹᱛᱩᱧ ᱫᱟᱬᱟ ᱟᱠᱟᱫᱟ᱾ ᱟᱹᱰᱤ ᱜᱩᱱ ᱢᱟᱱᱟᱣ ᱥᱟᱨᱦᱟᱣ ᱢᱩᱪᱟᱹᱫ ᱨᱤᱧ ᱵᱟᱲᱟᱭ ᱦᱚᱪᱚᱭᱮᱫ ᱠᱚᱣᱟ, ᱡᱟᱦᱟᱸᱭ ᱱᱮᱯᱟᱞ ᱠᱷᱚᱱ ᱠᱤᱱ ᱦᱮᱡ ᱟᱠᱟᱱᱟ, ᱱᱩᱠᱩ ᱟᱹᱰᱤ ᱠᱚ ᱜᱚᱲᱚ ᱥᱚᱯᱚᱦᱚᱫ ᱠᱟᱫᱤᱧᱟ᱾ ᱡᱚᱠᱷᱚᱱ ᱚᱱᱟ ᱟᱹᱛᱩ ᱨᱤᱧ ᱪᱟᱞᱟᱜ ᱠᱟᱱᱟ, ᱟᱹᱛᱩ ᱟᱹᱛᱩ ᱪᱟᱞᱟᱣ ᱞᱟᱹᱜᱤᱫ ᱛᱮᱠᱚ ᱜᱚᱲᱚ ᱠᱟᱫᱤᱧᱟ᱾ ᱦᱟᱲᱟᱢ ᱦᱚᱲ ᱠᱚᱴᱷᱮᱱ ᱩᱱᱠᱩ ᱠᱚᱣᱟᱜ ᱵᱤᱦᱟᱹ ᱵᱟᱯᱞᱟ ᱵᱟᱲᱟᱭ ᱞᱟᱹᱜᱤᱫ ᱛᱤᱧ ᱪᱟᱞᱟᱣ ᱠᱟᱱᱟ, ᱩᱱᱠᱩ ᱠᱚᱣᱟᱜ ᱵᱟᱯᱞᱟ ᱨᱤᱧ ᱪᱟᱞᱟᱣ ᱠᱟᱱᱟ, ᱟᱨᱚ ᱦᱟᱞᱮ ᱜᱤᱧ ᱪᱟᱞᱟᱜᱼᱟ, ᱱᱤᱭᱟᱹ ᱥᱩᱨ ᱥᱩᱨ ᱜᱮ ᱟᱨ ᱱᱮᱣᱛᱟ ᱨᱮ ᱢᱤᱱᱟᱹᱧᱟ, ᱪᱟᱞᱟᱜ ᱤᱧ, ᱟᱨᱚ 7 ᱫᱤᱱ ᱱᱮᱯᱟᱞ ᱫᱤᱥᱚᱢ ᱨᱤᱧ ᱛᱟᱦᱮᱱᱟ, ᱱᱚᱣᱟ ᱠᱚ ᱵᱟᱲᱟᱭ ᱞᱟᱹᱜᱤᱫ ᱛᱮ᱾ ᱟᱨ ᱤᱧᱟᱹᱜ ᱦᱚᱦᱚ ᱛᱮ ᱛᱮᱦᱮᱧ ᱟᱵᱮᱱ ᱵᱮᱱ ᱦᱮᱡ ᱠᱟᱱᱟ, ᱚᱱᱟᱛᱮ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱟᱞᱮᱭᱟᱜ ᱱᱚᱣᱟ ᱤᱱᱴᱟᱨᱱᱮᱥᱱᱟᱞ ᱢᱮᱱᱢᱮ, ᱟᱞᱮᱭᱟᱜ ᱱᱚᱣᱟ ᱥᱮᱢᱤᱱᱟᱨ ᱨᱮ᱾ ᱢᱟ ᱮᱱᱠᱷᱟᱱ ᱟᱯᱮ ᱠᱚᱦᱚᱸ ᱥᱟᱶᱛᱮ ᱡᱚᱛᱚ ᱠᱚ ᱤᱧᱟᱹᱜ ᱜᱩᱱ ᱢᱟᱱᱟᱣ ᱡᱚᱦᱟᱨ ᱟᱨ ᱫᱩᱞᱟᱹᱲ ᱫᱚᱦᱚ ᱠᱟᱛᱮ ᱤᱧ ᱢᱩᱪᱟᱹᱫ ᱠᱮᱫᱟ᱾